ᱮᱛᱚᱦᱚᱵ ᱟᱵᱚᱱ᱾ ᱛᱮᱦᱮᱧᱟᱜ ᱱᱚᱣᱟ ᱥᱤᱸᱜᱟᱹᱲ ᱵᱮᱲᱟ ᱨᱮᱭᱟᱜ ᱜᱩᱜᱩᱞ ᱢᱤᱴ ᱨᱮ ᱥᱮᱴᱮᱨ ᱟᱠᱟᱱ ᱥᱟᱱᱟᱢ ᱚᱱᱚᱬᱦᱤᱭᱟᱹ ᱠᱚ, ᱥᱮᱨᱮᱧ ᱠᱟᱹᱨᱤᱜᱚᱞ ᱠᱚ, ᱯᱟᱹᱨᱥᱤ ᱥᱟᱶᱦᱮᱫ ᱫᱩᱞᱟᱹᱲᱤᱭᱟᱹ ᱠᱚ, ᱥᱟᱱᱟᱢ ᱠᱚᱜᱮ ᱱᱚᱣᱟ ᱥᱤᱸᱜᱟᱹᱲ ᱵᱮᱲᱟ ᱨᱮᱭᱟᱜ ᱥᱤᱵᱤᱞ ᱡᱚᱦᱟᱨ, ᱫᱩᱞᱟᱹᱲ ᱟᱨ ᱥᱟᱨᱦᱟᱣ᱾ ᱟᱨ ᱛᱮᱦᱮᱧ ᱟᱵᱚ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱭᱟᱜ ᱛᱮᱦᱮᱧᱟᱜ ᱡᱟᱦᱟᱸ ᱟᱠᱷᱲᱟ, ᱡᱟᱦᱟᱸ ᱫᱚ ᱯᱩᱨᱟᱹ ᱥᱩᱨ ᱨᱮᱱᱟᱜ ᱟᱠᱷᱲᱟ ᱛᱟᱵᱚ, ᱱᱚᱣᱟ ᱟᱠᱷᱲᱟ ᱮᱛᱚᱦᱚᱵ ᱞᱟᱹᱜᱤᱫᱚᱜ ᱠᱟᱱᱟ᱾ ᱟᱨ ᱛᱮᱦᱮᱧᱟᱜ ᱱᱚᱣᱟ ᱟᱠᱷᱲᱟ ᱨᱮᱱ ᱟᱠᱷᱲᱟ ᱪᱟᱪᱟᱞᱟᱣᱤᱡ ᱟᱵᱚ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱡᱚᱜᱚ ᱥᱩᱛᱨᱮᱛ ᱢᱟᱱᱚᱛᱤᱭᱟᱹ ᱪᱤᱱᱢᱚᱭᱤ ᱢᱟᱨᱟᱱᱰᱤ, ᱱᱮᱦᱚᱨᱟᱭᱟᱹᱧ ᱫᱮᱱ ᱛᱮᱦᱮᱧᱟᱜ ᱱᱚᱣᱟ ᱟᱠᱷᱲᱟ ᱮᱛᱚᱦᱚᱵ ᱛᱟᱵᱚᱱ ᱢᱮ᱾ ᱢᱟᱱᱚᱛᱤᱭᱟᱹ ᱪᱤᱱᱢᱚᱭᱤ ᱦᱟᱸᱥᱫᱟ ᱢᱟᱨᱟᱱᱰᱤ᱾ ᱥᱟᱱᱟᱢ ᱠᱚ ᱡᱚᱦᱟᱨ᱾ ᱛᱮᱦᱮᱧ ᱟᱵᱚ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱵᱚᱱ ᱦᱮᱡ ᱥᱮᱴᱮᱨ ᱟᱠᱟᱱᱟ᱾ ᱱᱚᱰᱮ ᱦᱮᱡ ᱥᱮᱴᱮᱨ ᱟᱠᱟᱱ ᱥᱟᱱᱟᱢ ᱚᱱᱚᱬᱦᱤᱭᱟᱹ, ᱚᱱᱚᱞᱤᱭᱟᱹ, ᱯᱟᱹᱨᱥᱤ ᱥᱟᱶᱦᱮᱫ ᱫᱩᱞᱟᱹᱲᱤᱭᱟᱹ ᱥᱟᱶᱛᱮ ᱟᱵᱚᱣᱟᱜ ᱱᱚᱣᱟ ᱯᱨᱳᱜᱨᱟᱢ ᱨᱮ ᱛᱮᱦᱮᱧ ᱟᱸᱡᱚᱢᱤᱭᱟᱹ, ᱧᱮᱧᱮᱞᱤᱭᱟᱹ ᱥᱟᱱᱟᱢ ᱜᱚᱢᱠᱮ ᱠᱚ ᱤᱧ ᱯᱟᱦᱴᱟ ᱠᱷᱚᱱ ᱜᱩᱱ ᱢᱟᱱᱟᱣ ᱢᱟᱱᱚᱛ ᱜᱚᱰ ᱡᱚᱦᱟᱨ ᱥᱟᱶᱛᱮ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱯᱟᱦᱴᱟ ᱠᱷᱚᱱ ᱞᱟᱥᱟᱲᱦᱮᱫ ᱥᱟᱨᱦᱟᱣ ᱤᱧ ᱪᱟᱞ ᱟᱵᱚᱱ ᱠᱟᱱᱟ᱾ ᱛᱮᱦᱮᱧ ᱱᱚᱰᱮ ᱵᱟᱝ ᱵᱟᱝᱛᱮ 25 ᱦᱚᱲ ᱵᱚᱱ ᱥᱮᱞᱮᱫ ᱟᱠᱟᱱᱟ᱾ ᱟᱨ ᱩᱱᱠᱩ ᱫᱚ ᱡᱚᱛᱚ ᱧᱩᱢ ᱩᱨᱩᱢ ᱚᱱᱚᱞᱤᱭᱟᱹ ᱠᱟᱱᱟ ᱵᱚᱱ᱾ ᱟᱨ ᱟᱠᱷᱲᱟ ᱨᱮ ᱛᱮᱦᱮᱧ ᱡᱟᱦᱟᱸᱭ ᱮᱛᱚᱦᱚᱵ ᱠᱟᱛᱷᱟᱭ ᱞᱟᱹᱭ ᱟᱸᱡᱚᱢ ᱟᱵᱚᱱᱟ, ᱩᱱᱤ ᱫᱚ ᱦᱩᱭᱩᱜ ᱠᱟᱱᱟ ᱫᱤᱡᱚᱯᱚᱫᱚ ᱦᱟᱸᱥᱫᱟ, ᱮᱛᱚᱦᱚᱵ ᱥᱮᱨᱮᱧ ᱨᱮ ᱡᱟᱱᱚᱠᱤᱱᱟᱛᱷ ᱦᱟᱸᱥᱫᱟ, ᱟᱨ ᱥᱟᱨᱦᱟᱣ ᱪᱟᱞ ᱨᱮ ᱟᱵᱚᱭᱤᱡ ᱢᱮᱱᱟᱭᱟ ᱥᱩᱠᱫᱮᱵ ᱦᱮᱢᱵᱨᱚᱢ᱾ ᱚᱱᱟ ᱥᱟᱶᱛᱮ ᱟᱵᱚᱭᱤᱡ ᱡᱟᱦᱟᱸᱭ ᱫᱤᱥᱟᱹ ᱩᱫᱩᱜᱤᱭᱟᱹ ᱥᱟᱶᱛᱮ ᱡᱟᱦᱟᱸᱭ ᱱᱚᱣᱟ ᱟᱠᱷᱲᱟ ᱮᱛᱚᱦᱚᱵ ᱨᱤᱱᱤᱡ ᱯᱟᱨᱥᱮᱛ ᱜᱚᱢᱠᱮ ᱠᱟᱱᱟᱭ, ᱟᱵᱚᱭᱤᱡ ᱥᱟᱹᱨᱤ ᱫᱷᱚᱨᱚᱢ ᱦᱟᱸᱥᱫᱟ, ᱩᱱᱤ ᱦᱚᱸ ᱟᱹᱰᱤ ᱟᱹᱰᱤ ᱥᱟᱨᱦᱟᱣ᱾ ᱛᱮᱦᱮᱧ ᱢᱤᱫᱴᱟᱝ ᱩᱪᱷᱟᱹᱱ ᱛᱟᱦᱮᱱ ᱠᱟᱱᱟ, ᱟᱹᱰᱤ ᱜᱮᱵᱚᱱ ᱥᱟᱸᱜᱮᱭᱟ ᱟᱨ ᱚᱠᱛᱚ ᱫᱚ ᱠᱷᱟᱴᱚ ᱜᱮ ᱛᱟᱵᱚᱱᱟ᱾ ᱚᱱᱟᱛᱮ ᱡᱚᱛᱚ ᱦᱚᱲ ᱴᱷᱮᱱ ᱱᱮᱦᱚᱨ ᱫᱚᱦᱚ ᱦᱩᱭᱩᱜ ᱠᱟᱱᱟ, ᱟᱵᱚᱣᱟᱜ ᱚᱱᱚᱬᱦᱮ ᱜᱮᱵᱚᱱ ᱞᱟᱹᱭᱟ, ᱮᱱᱠᱷᱟᱱ ᱚᱠᱛᱚ ᱨᱮᱱᱟᱜ ᱢᱤᱫᱴᱟᱝ ᱴᱷᱤᱠ ᱴᱷᱟᱠ ᱡᱟᱭᱜᱟ ᱨᱮᱵᱚᱱ ᱥᱮᱴᱮᱨᱚᱜᱼᱟ ᱟᱨ ᱱᱟᱯᱟᱭ ᱛᱮᱜᱮ ᱟᱵᱚᱣᱟᱜ ᱠᱟᱹᱢᱤ ᱵᱚᱱ ᱥᱩᱜᱩᱲᱟ᱾ ᱪᱮᱫᱟᱜ ᱥᱮ ᱛᱮᱦᱮᱧ ᱱᱚᱰᱮ ᱡᱟᱦᱟᱸᱭ ᱢᱮᱱᱟᱭ ᱛᱟᱵᱚᱱᱟ ᱜᱚᱱᱮᱥ ᱵᱟᱹᱵᱩ, ᱩᱱᱤ ᱟᱵᱚᱣᱟᱜ ᱱᱚᱣᱟ ᱯᱨᱳᱜᱨᱟᱢ ᱥᱳᱥᱤᱭᱟᱞ ᱢᱤᱰᱤᱭᱟ ᱨᱮ ᱟᱹᱜᱩ ᱥᱮᱴᱮᱨᱮᱫ ᱛᱟᱵᱚᱱᱟᱭ ᱟᱨ ᱩᱱᱤ ᱦᱚᱸ ᱟᱹᱰᱤ ᱟᱹᱰᱤ ᱥᱟᱨᱦᱟᱣ᱾ ᱢᱟ ᱮᱱᱠᱷᱟᱱ ᱮᱛᱚᱦᱚᱵ ᱨᱮᱱᱟᱜ ᱮᱛᱚᱦᱚᱵ ᱠᱟᱛᱷᱟ ᱟᱵᱚᱭᱤᱡ ᱜᱚᱢᱠᱮ ᱫᱤᱡᱚᱯᱚᱫᱚ ᱦᱟᱸᱥᱫᱟ, ᱡᱟᱦᱟᱸᱭ ᱠᱤ ᱱᱚᱣᱟ ᱟᱠᱷᱲᱟ ᱨᱤᱱᱤᱡ ᱥᱮᱠᱨᱮᱴᱟᱨᱤ ᱦᱚᱸ ᱠᱟᱱᱟᱭ᱾ ᱢᱟ ᱮᱱᱠᱷᱟᱱ ᱜᱚᱢᱠᱮ ᱫᱤᱡᱚᱯᱚᱫᱚ ᱦᱟᱸᱥᱫᱟ, ᱟᱢᱟᱜ ᱮᱛᱚᱦᱚᱵ ᱠᱟᱛᱷᱟ ᱞᱟᱹᱭ ᱥᱚᱫᱚᱨ ᱟᱵᱚᱱ ᱢᱮ᱾ ᱟᱹᱰᱤ ᱟᱹᱰᱤ ᱥᱟᱨᱦᱟᱣ ᱫᱟᱹᱭ᱾ ᱤᱧ ᱡᱩᱫᱤ ᱥᱚᱫᱚᱨᱮᱫ ᱛᱟᱵᱚᱣᱟ, ᱤᱧ ᱵᱟᱨᱦᱮ ᱨᱮ ᱢᱮᱱᱟᱜ ᱟᱠᱟᱫᱤᱧᱟ, ᱟᱫᱚ ᱚᱱᱟᱛᱮ ᱠᱮᱢᱮᱨᱟ ᱵᱟᱹᱧ ᱚᱱᱮᱫ ᱛᱟᱵᱚᱣᱟ᱾ ᱫᱟᱱᱟᱝ ᱠᱷᱚᱡ ᱜᱤᱧ ᱨᱚᱲ ᱠᱟᱱᱟ᱾ ᱟᱨ ᱟᱹᱰᱤ ᱦᱚᱨᱚᱵᱚᱨᱚ ᱛᱟᱞᱟᱛᱮ ᱱᱚᱣᱟ ᱟᱠᱷᱲᱟ ᱠᱚᱨᱟᱣ ᱞᱟᱜᱟᱣᱮᱫ ᱵᱚᱱᱟ᱾ ᱦᱚᱞᱟ ᱦᱩᱭᱩᱜ ᱠᱟᱛᱷᱟ ᱛᱟᱦᱮᱸ ᱠᱟᱱᱟ, ᱢᱮᱱᱠᱷᱟᱱ ᱵᱟᱵᱚᱱ ᱴᱷᱤᱠᱟᱹ ᱫᱟᱲᱮ ᱟᱠᱟᱫᱟ᱾ ᱮᱱ ᱨᱮᱦᱚᱸ ᱨᱤᱠᱟᱹ ᱱᱚᱣᱟ ᱟᱠᱷᱲᱟ ᱵᱚᱱ ᱦᱩᱭ ᱤᱫᱤ ᱦᱚᱪᱚᱭᱟ, ᱡᱟᱦᱟᱸ ᱛᱤᱱᱟᱹᱜ ᱮᱴᱠᱮᱴᱚᱬᱮ ᱜᱮ ᱵᱟᱝ ᱦᱩᱭᱮᱱ, ᱟᱵᱚ ᱱᱚᱣᱟ ᱟᱠᱷᱲᱟ ᱡᱟᱣᱜᱮ ᱱᱚᱝᱠᱟ ᱞᱤᱪᱟᱹᱲ ᱵᱚᱱ ᱫᱚᱦᱚᱭᱟ᱾ ᱟᱨ ᱱᱚᱣᱟ ᱟᱠᱷᱲᱟ ᱨᱮ ᱱᱚᱣᱟ ᱡᱟᱣᱜᱮ ᱯᱮ ᱥᱮᱞᱮᱫ ᱦᱤᱡᱩᱜ ᱠᱟᱱ ᱛᱟᱵᱚ ᱥᱟᱱᱟᱢ ᱚᱱᱚᱬᱦᱤᱭᱟᱹ ᱠᱚ, ᱛᱮᱦᱮᱧ ᱤᱧ ᱱᱚᱣᱟ ᱡᱷᱟᱲᱜᱨᱟᱢ ᱚᱱᱚᱬᱦᱮ ᱯᱟᱲᱦᱟᱣ ᱟᱠᱷᱲᱟ ᱯᱟᱦᱴᱟ ᱠᱷᱚᱱ ᱟᱯᱮ ᱥᱟᱱᱟᱢ ᱠᱚ ᱢᱟᱹᱱ ᱢᱟᱱᱚᱛ ᱡᱚᱦᱟᱨ ᱫᱩᱞᱟᱹᱲᱤᱧ ᱵᱟᱲᱟᱭ ᱠᱮᱫ ᱯᱮ ᱛᱟᱵᱚᱱᱟ᱾ ᱟᱨ ᱟᱹᱰᱤ ᱨᱟᱹᱥᱠᱟᱹ ᱥᱟᱛᱞᱟᱜ ᱥᱟᱱᱟᱢ ᱚᱱᱚᱬᱦᱤᱭᱟᱹ ᱠᱚ, ᱥᱮᱨᱮᱧ ᱠᱟᱹᱨᱤᱜᱚᱞ ᱠᱚᱧ ᱟᱛᱟᱝ ᱫᱟᱨᱟᱢ ᱯᱮ ᱛᱟᱵᱚᱣᱟ᱾ ᱛᱮᱦᱮᱧ ᱟᱵᱚ ᱱᱚᱜᱼᱚᱭ ᱛᱮᱦᱮᱧ ᱡᱟᱦᱟᱸ 46 ᱨᱮᱱᱟᱜ ᱟᱠᱷᱲᱟ ᱛᱟᱵᱚ, ᱱᱚᱣᱟ ᱟᱠᱷᱲᱟ ᱨᱮ ᱡᱟᱦᱟᱸᱭ ᱪᱟᱞᱟᱣᱮᱫ ᱛᱟᱵᱚ, ᱛᱮᱦᱮᱧᱟᱜ ᱱᱚᱣᱟ ᱟᱠᱷᱲᱟ ᱨᱮᱱ ᱡᱟᱦᱟᱸᱭ ᱫᱚ ᱯᱟᱨᱥᱮᱛ ᱞᱮᱠᱟᱛᱮ ᱵᱚ ᱧᱟᱢ ᱠᱟᱫᱮ ᱢᱟᱞᱚᱛᱤ ᱪᱤᱱᱢᱚᱭᱤ ᱢᱟᱨᱟᱱᱰᱤ, ᱟᱨ ᱱᱩᱭ ᱦᱚᱸ ᱟᱹᱰᱤ ᱵᱤᱡᱤ ᱜᱮᱛᱟ ᱵᱚᱱᱟᱭ, ᱵᱟᱰᱟᱭ ᱜᱮᱭᱟᱵᱚᱱ ᱟᱵᱚ ᱱᱚᱣᱟ ᱡᱷᱟᱲᱜᱨᱟᱢ ᱡᱮᱞᱟ ᱨᱮᱱ ᱱᱤᱛᱚᱜ ᱫᱚ ᱡᱮᱞᱟ ᱥᱚᱵᱷᱟᱫᱷᱤᱯᱚᱛᱤ ᱠᱟᱱ ᱛᱟᱵᱚᱱᱟᱭ᱾ ᱮᱱ ᱨᱮᱦᱚᱸ ᱱᱚᱣᱟ ᱟᱠᱷᱲᱟ ᱨᱮ ᱦᱟᱱᱮ ᱮᱛᱚᱦᱚᱵ ᱠᱷᱚᱱ ᱜᱮ ᱡᱩᱲᱟᱹᱣ ᱢᱮᱱᱟᱭᱟ᱾ ᱱᱚᱣᱟ ᱟᱠᱷᱲᱟ ᱪᱮᱛᱟᱱ ᱜᱚᱨᱚᱡᱽ ᱢᱮᱱᱟᱜ ᱛᱮ ᱛᱮᱦᱮᱧ ᱱᱚᱰᱮ ᱚᱠᱛᱚᱭ ᱮᱢ ᱟᱠᱟᱫ ᱵᱚᱱᱟ᱾ ᱟᱹᱰᱤ ᱱᱚᱝᱠᱟ ᱟᱭᱢᱟ ᱦᱚᱲ ᱜᱮ ᱱᱚᱣᱟ ᱟᱡᱷᱟᱴ ᱮᱴᱠᱮᱴᱚᱬᱮ ᱛᱟᱞᱟ ᱛᱮᱜᱮ ᱛᱮᱦᱮᱧᱟᱜ ᱱᱚᱣᱟ ᱟᱠᱷᱲᱟ ᱵᱚᱱ ᱪᱟᱞᱟᱣ ᱟᱹᱜᱩᱭᱮᱫ ᱛᱟᱵᱚᱱᱟ᱾ ᱟᱨ ᱵᱤᱥᱮᱥ ᱠᱚᱨᱮ ᱡᱟᱦᱟᱸᱭ ᱠᱚ ᱚᱱᱚᱬᱦᱤᱭᱟᱹ ᱠᱚᱯᱮ ᱥᱮᱞᱮᱫᱚᱜ ᱠᱟᱱ ᱛᱟᱵᱚᱣᱟ, ᱟᱯᱮᱭᱟᱜ ᱚᱥᱟᱢᱵᱷᱮᱲ ᱜᱚᱲᱚ ᱛᱮᱜᱮ ᱛᱮᱦᱮᱧ ᱱᱚᱣᱟ ᱟᱠᱷᱲᱟ ᱱᱩᱱ ᱥᱟᱺᱜᱤᱧ ᱯᱟᱹᱣᱲᱤ ᱞᱟᱦᱟ ᱜᱚᱫ ᱟᱠᱟᱫᱟ᱾ ᱚᱱᱟᱛᱮ ᱟᱯᱮ ᱟᱨ ᱢᱤᱫ ᱫᱷᱟᱣ ᱤᱧ ᱯᱟᱦᱴᱟ ᱠᱷᱚᱱ, ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱯᱟᱦᱴᱟ ᱠᱷᱚᱱ ᱟᱨᱦᱚᱸ ᱫᱚᱥᱨᱟ ᱛᱮ ᱥᱟᱨᱦᱟᱣ ᱟᱨ ᱡᱚᱦᱟᱨᱤᱧ ᱪᱟᱞ ᱟᱯᱮ ᱠᱟᱱ ᱛᱟᱵᱚᱣᱟ᱾ ᱟᱨ ᱟᱥᱤᱧ ᱫᱚᱦᱚᱭᱟ ᱟᱯᱮᱭᱟᱜ ᱱᱚᱣᱟ ᱚᱥᱟᱢᱵᱷᱮᱲ ᱜᱚᱲᱚ ᱡᱟᱣᱜᱮ ᱡᱤᱭᱟᱹᱲ ᱛᱟᱦᱮᱱᱟ᱾ ᱟᱨ ᱢᱤᱫᱴᱤᱱ ᱠᱟᱛᱷᱟ ᱩᱪᱷᱟᱹᱱᱮᱫ ᱛᱟᱵᱚᱣᱟ, ᱱᱚᱜᱼᱚᱭ ᱦᱟᱸᱜ ᱟᱵᱚᱣᱟᱜ ᱫᱟᱨᱟᱭ ᱠᱟᱱ 26-27 ᱚᱠᱴᱳᱵᱚᱨ, ᱡᱟᱦᱟᱸ ᱫᱚ ᱚᱱᱚᱞᱤᱭᱟᱹ ᱦᱮᱞᱢᱮᱞ ᱦᱩᱭᱩᱜᱼᱟ ᱵᱚᱞᱚᱨᱟᱢᱯᱩᱨ ᱨᱮ, ᱚᱸᱰᱮ ᱡᱟᱦᱟᱸᱭ ᱠᱚᱯᱮ ᱧᱟᱯᱟᱢ ᱛᱟᱵᱚᱱᱟ, ᱧᱟᱯᱟᱢ ᱠᱟᱛᱮ ᱦᱚᱸᱯᱮ ᱮᱢ ᱫᱟᱲᱮᱭᱟᱜᱼᱟ, ᱟᱨ ᱵᱟᱝᱠᱷᱟᱱ ᱱᱚᱣᱟ ᱵᱟᱭ ᱯᱳᱥᱴ ᱛᱟᱞᱟᱛᱮ ᱛᱮᱦᱮᱧ ᱫᱷᱟᱹᱵᱤᱡ ᱛᱮ ᱡᱟᱦᱟᱸ ᱚᱱᱚᱬᱦᱮ ᱵᱚᱱ ᱯᱟᱲᱦᱟᱣ ᱟᱠᱟᱫᱟ, ᱚᱱᱟ ᱨᱮᱭᱟᱜ ᱥᱚᱨᱮᱥ ᱵᱟᱨᱭᱟ ᱚᱱᱚᱬᱦᱮ ᱟᱯᱮ ᱥᱟᱱᱟᱢ ᱠᱚᱧ ᱱᱮᱦᱚᱨ ᱯᱮ ᱠᱟᱱ ᱛᱟᱵᱚᱣᱟ, ᱵᱷᱮᱡᱟᱭ ᱛᱟᱵᱚᱱ ᱯᱮ᱾ ᱡᱟᱦᱟᱸ ᱫᱚ ᱱᱚᱣᱟ ᱟᱠᱷᱲᱟ ᱨᱮᱱᱟᱜ 50 ᱨᱮᱱᱟᱜ ᱡᱟᱦᱟᱸ ᱟᱠᱷᱲᱟ ᱦᱩᱭᱩᱜᱼᱟ, ᱚᱱᱟ ᱫᱚ ᱦᱟᱸᱜ ᱯᱷᱤᱡᱤᱠᱮᱞ ᱦᱩᱭᱩᱜᱼᱟ᱾ ᱟᱨ ᱱᱚᱣᱟ ᱟᱠᱷᱲᱟ ᱠᱷᱚᱱ ᱡᱟᱦᱟᱸ ᱚᱱᱚᱬᱦᱮ ᱠᱚᱵᱚᱱ ᱯᱟᱲᱦᱟᱣ ᱟᱹᱜᱩᱭᱮᱫ, ᱚᱱᱟ ᱢᱤᱫᱴᱤᱡ ᱯᱩᱛᱷᱤ ᱞᱮᱠᱟᱛᱮ ᱮᱱ ᱦᱤᱞᱳᱜ ᱩᱪᱷᱟᱹᱱᱚᱜ ᱛᱟᱵᱚᱱᱟ᱾ ᱚᱱᱟᱛᱮ ᱥᱟᱱᱟᱢ ᱠᱚ ᱴᱷᱮᱱᱤᱧ ᱱᱮᱦᱚᱨᱚᱜ ᱠᱟᱱᱟ, ᱟᱯᱮ ᱦᱮᱱᱰ ᱴᱩ ᱦᱮᱱᱰ ᱦᱚᱸᱯᱮ ᱮᱢ ᱫᱟᱲᱮᱭᱟᱹᱧᱟᱹ ᱮᱱ ᱦᱤᱞᱳᱜ ᱚᱸᱰᱮᱱᱟᱜ ᱡᱟᱦᱟᱸᱭ ᱠᱚᱯᱮ ᱥᱮᱴᱮᱨᱚᱜ ᱠᱟᱱ ᱛᱟᱵᱚᱱᱟ ᱱᱚᱣᱟ ᱚᱱᱚᱞᱤᱭᱟᱹ ᱜᱟᱶᱛᱟ ᱡᱟᱦᱟᱸ ᱯᱚᱪᱷᱤᱢ ᱵᱟᱝᱞᱟ ᱯᱚᱱᱚᱛᱟᱜ ᱥᱮᱱᱮᱞᱮᱫ ᱦᱩᱭᱩᱜ ᱠᱟᱱᱟ, 26-27 ᱚᱠᱴᱳᱵᱚᱨ ᱵᱚᱞᱚᱨᱟᱢᱯᱩᱨ ᱨᱮᱭᱟᱜ ᱯᱷᱩᱞᱪᱟᱸᱫᱽ ᱦᱟᱭ ᱥᱠᱩᱞ ᱨᱮ᱾ ᱚᱸᱰᱮ ᱦᱚᱸᱧ ᱱᱮᱣᱛᱟᱭᱮᱫ ᱯᱮ ᱛᱟᱵᱚᱣᱟ᱾ ᱟᱨ ᱱᱚᱨᱛᱷ ᱵᱮᱝᱜᱚᱞ ᱠᱷᱚᱱ ᱡᱟᱦᱟᱸᱭ ᱠᱚᱯᱮ ᱥᱮᱞᱮᱫᱚᱜ ᱠᱟᱱ ᱛᱟᱵᱚᱣᱟ, ᱫᱟᱨᱟᱭ ᱠᱟᱱ 6 ᱛᱟᱹᱨᱤᱠᱷ, ᱡᱟᱦᱟᱸ ᱫᱚ ᱱᱚᱨᱛᱷ ᱵᱮᱝᱜᱚᱞ ᱡᱳᱱ ᱨᱮᱱᱟᱝ ᱮᱱᱩᱣᱟᱞ ᱠᱚᱱᱯᱷᱟᱨᱮᱱᱥ ᱢᱮᱱᱟᱜᱼᱟ, ᱚᱸᱰᱮ ᱦᱚᱸᱧ ᱪᱟᱞᱟᱜ ᱠᱟᱱᱟ᱾ ᱚᱸᱰᱮ ᱱᱚᱨᱛᱷ ᱵᱮᱝᱜᱚᱞ ᱠᱷᱚᱱ ᱡᱟᱦᱟᱸᱭ ᱠᱚᱯᱮ ᱥᱮᱞᱮᱫᱚᱜ ᱠᱟᱱ ᱛᱟᱵᱚᱣᱟ, ᱟᱯᱮ ᱦᱚᱸ ᱚᱸᱰᱮ ᱚᱱᱟ ᱦᱟᱨᱰ ᱠᱚᱯᱤ ᱯᱮ ᱮᱢᱟᱣᱟᱹᱧ ᱛᱟᱵᱚᱣᱟ᱾ ᱟᱨ ᱟᱵᱚᱣᱟᱜ ᱱᱚᱣᱟ ᱚᱱᱚᱬᱦᱮ ᱯᱟᱲᱦᱟᱣ ᱟᱠᱷᱲᱟ ᱨᱮᱭᱟᱜ ᱡᱟᱦᱟᱸ ᱚᱱᱚᱬᱦᱮ ᱵᱟᱸᱫᱟ ᱧᱩᱛᱩᱢᱟᱱ ᱢᱤᱫ ᱯᱩᱛᱷᱤ ᱥᱟᱯᱲᱟᱜ ᱠᱟᱱᱟ, ISBN ᱠᱚ ᱧᱟᱢ ᱠᱟᱱᱟ᱾ ᱚᱱᱟ ᱯᱩᱛᱷᱤ ᱥᱟᱯᱲᱟᱣ ᱨᱮ ᱟᱯᱮ ᱜᱚᱲᱚ ᱯᱮ ᱪᱟᱞ ᱛᱟᱵᱚᱱᱟ, ᱱᱚᱣᱟ ᱤᱧ ᱟᱥᱤᱧ ᱫᱚᱦᱚᱭᱮᱫᱟ᱾ ᱟᱨ ᱱᱚᱝᱠᱟ ᱜᱮ ᱡᱟᱣᱜᱮ ᱥᱮᱞᱮᱫᱚᱜ ᱛᱟᱵᱚᱣᱟᱯᱮ ᱟᱨ ᱱᱚᱣᱟ ᱟᱠᱷᱲᱟ ᱯᱮ ᱡᱤᱭᱟᱹᱲ ᱫᱚᱦᱚᱭᱟ᱾ ᱱᱚᱣᱟ ᱠᱚ ᱟᱥ ᱫᱚᱦᱚ ᱠᱟᱛᱮ ᱜᱮ ᱤᱧᱟᱹᱜ ᱠᱟᱛᱷᱟ ᱫᱚᱧ ᱢᱩᱪᱟᱹᱫ ᱠᱮᱫᱟ᱾ ᱱᱟᱭᱛᱮ ᱱᱟᱯᱟᱭ ᱛᱮ ᱥᱟᱱᱟᱢ ᱠᱚ ᱛᱟᱦᱮᱱ ᱛᱟᱵᱚᱱ ᱯᱮ᱾ ᱢᱟ ᱮᱱᱠᱷᱟᱱ ᱥᱟᱱᱟᱢ ᱠᱚ ᱟᱨ ᱢᱤᱫ ᱫᱷᱟᱣ ᱡᱚᱦᱟᱨ᱾ ᱥᱟᱨᱦᱟᱣ ᱜᱮ ᱵᱟᱹᱵᱩ, ᱟᱹᱰᱤ ᱟᱹᱰᱤ ᱥᱟᱨᱦᱟᱣ᱾ ᱟᱹᱰᱤ ᱱᱟᱯᱟᱭ ᱢᱤᱫᱴᱟᱝ ᱵᱮᱣᱨᱟᱭ ᱮᱢ ᱪᱟᱞᱟᱫ ᱵᱚᱱᱟ᱾ ᱚᱱᱟ ᱠᱷᱟᱹᱛᱤᱨ ᱵᱟᱹᱵᱩ ᱫᱤᱡᱚᱯᱚᱫᱚ ᱦᱟᱸᱥᱫᱟ, ᱟᱹᱰᱤ ᱟᱹᱰᱤ ᱥᱟᱨᱦᱟᱣ᱾ ᱛᱮᱦᱮᱧᱟᱜ ᱟᱠᱷᱲᱟ ᱫᱚ 46 ᱟᱱᱟᱜ ᱟᱠᱷᱲᱟ ᱠᱟᱱᱟ᱾ ᱢᱤᱫᱴᱟᱝ ᱫᱩᱠ ᱨᱮᱱᱟᱜ ᱵᱮᱣᱨᱟ ᱠᱤᱪᱷᱩ ᱫᱤᱱ ᱢᱟᱲᱟᱝ ᱨᱮᱜᱮ ᱜᱷᱚᱴᱟᱣ ᱟᱠᱟᱱᱟ᱾ ᱩᱱᱤ ᱫᱚᱭ ᱦᱩᱭᱩᱜ ᱠᱟᱱᱟ ᱟᱵᱚᱭᱤᱡ All India Santali Writers Association ᱨᱤᱱᱤᱡ ᱡᱟᱦᱟᱸᱭ ᱯᱩᱭᱞᱩ ᱛᱮ ᱯᱨᱮᱥᱤᱰᱮᱱᱴ ᱮ ᱛᱟᱦᱮᱸ ᱠᱟᱱ ᱛᱟᱵᱚᱱᱟ, ᱢᱟᱹᱱ ᱜᱚᱢᱠᱮ ᱨᱩᱯᱪᱟᱸᱫᱽ ᱦᱟᱸᱥᱫᱟ, ᱩᱱᱤ ᱵᱚᱸᱜᱟ ᱛᱟᱞᱟ ᱟᱠᱟᱱᱟᱭ᱾ ᱟᱫᱚ ᱚᱱᱟ ᱠᱚᱦᱚᱸ ᱩᱭᱦᱟᱹᱨ ᱦᱤᱡᱩᱜ ᱠᱟᱱ ᱜᱮᱭᱟ᱾ ᱡᱟᱣ ᱫᱤᱱ ᱞᱮᱠᱟᱜᱮ ᱩᱱᱤᱭᱟᱜ ᱡᱟᱦᱟᱸ ᱟᱹᱭᱩᱨ ᱥᱩᱛᱩᱜ ᱠᱚ ᱛᱟᱦᱮᱸ ᱠᱟᱱᱟ, ᱚᱱᱟ ᱠᱷᱟᱹᱛᱤᱨ ᱛᱤᱱᱟᱹᱜ ᱦᱚᱲ ᱫᱚ ᱦᱚᱭᱛᱚ ᱵᱚᱱ ᱞᱟᱦᱟ ᱤᱫᱤ ᱠᱟᱱᱟ᱾ ᱟᱫᱚ ᱚᱱᱟ ᱦᱚᱸᱵᱚᱱ ᱩᱭᱦᱟᱹᱨᱟ᱾ ᱚᱱᱟ ᱥᱟᱶ ᱥᱟᱶᱛᱮ ᱛᱮᱦᱮᱧ ᱫᱟᱫᱟ ᱮᱛᱚᱦᱚᱵ ᱥᱮᱨᱮᱧ ᱡᱟᱱᱚᱠᱤᱱᱟᱛᱷ ᱦᱟᱸᱥᱫᱟ ᱟᱵᱚᱭ ᱥᱮᱨᱮᱧ ᱟᱸᱡᱚᱢ ᱟᱵᱚᱱᱟ᱾ ᱢᱟ ᱮᱱᱠᱷᱟᱱ ᱥᱟᱱᱟᱢ ᱠᱚᱜᱮ ᱵᱚᱱ ᱟᱸᱡᱚᱢ ᱥᱟᱸᱜᱮᱭᱟ᱾ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱱᱚᱣᱟ 46 ᱟᱱᱟᱜ, ᱱᱚᱣᱟ ᱨᱮ ᱟᱵᱚᱨᱮᱱ ᱥᱟᱱᱟᱢ ᱵᱚᱸᱜᱟ ᱵᱩᱨᱩ ᱠᱚᱴᱷᱮᱱ ᱜᱚᱴ ᱠᱟᱛᱮ ᱵᱚᱸᱜᱟ ᱛᱟᱞᱟ ᱟᱠᱟᱱ ᱦᱟᱞᱮ ᱜᱮ ᱟᱵᱚᱨᱮᱱ ᱜᱟᱹᱠᱷᱩᱲᱤᱭᱟᱹ ᱠᱤᱱ ᱠᱩᱱᱟᱹᱨ ᱦᱮᱢᱵᱨᱚᱢ ᱟᱨ ᱨᱩᱯᱪᱟᱸᱫᱽ ᱦᱟᱸᱥᱫᱟ ᱜᱚᱢᱠᱮ ᱛᱟᱹᱠᱤᱱᱟᱜ ᱡᱟᱸᱜᱟ ᱯᱚᱨᱟᱭᱱᱤ ᱨᱮ ᱜᱚᱴ ᱠᱟᱛᱮ ᱥᱮᱞᱮᱫ ᱟᱠᱟᱱ ᱥᱟᱱᱟᱢ ᱠᱚᱜᱮ ᱞᱟᱥᱟᱲᱦᱮᱫ ᱡᱚᱦᱟᱨ ᱪᱟᱞ ᱠᱟᱛᱮ ᱤᱧᱟᱝ ᱜᱟᱵᱟᱱ ᱢᱤᱫᱴᱟᱝ ᱮᱛᱚᱦᱚᱵ ᱥᱮᱨᱮᱧ ᱤᱧ ᱥᱮᱨᱮᱧ ᱟᱵᱚᱱ ᱠᱟᱱᱟ᱾ ᱟᱢ ᱫᱚ ᱛᱚᱵᱮ ᱪᱮᱫᱟᱜ ᱵᱟᱝᱟ ᱫᱟᱹᱣᱲᱟᱹ ᱪᱮᱛᱟᱱ ᱫᱚ? ᱟᱢ ᱫᱚ ᱛᱚᱵᱮ ᱪᱮᱫᱟᱜ ᱵᱟᱝᱟ ᱫᱟᱹᱣᱲᱟᱹ ᱪᱮᱛᱟᱱ ᱫᱚ? ᱟᱹᱨᱤ ᱫᱚᱵᱚᱱ ᱟᱹᱨᱩᱭᱟ, ᱢᱟᱱ ᱫᱚᱵᱚᱱ ᱥᱚᱢᱟᱱᱟ᱾ ᱛᱚᱵᱮ ᱨᱮᱥᱮ ᱥᱟᱶᱛᱟ ᱛᱟᱵᱚ ᱢᱟᱹᱱ ᱫᱚ ᱧᱟᱢᱟ᱾ ᱛᱚᱵᱮ ᱨᱮᱥᱮ ᱥᱟᱶᱛᱟ ᱛᱟᱵᱚ ᱢᱟᱹᱱ ᱫᱚ ᱧᱟᱢᱟ᱾ ᱟᱢᱜᱮ ᱟᱭᱳ ᱛᱤᱨᱞᱟᱹ ᱛᱟᱦᱮᱸ ᱠᱟᱱᱟᱢ ᱱᱤᱨᱞᱟᱹ᱾ ᱡᱩᱨᱤ ᱡᱚᱛᱟ ᱵᱤᱡᱚᱲ ᱞᱮᱱ ᱱᱟᱢ ᱫᱚ ᱵᱟᱨᱚ ᱵᱩᱞᱟᱹᱭᱟᱹ᱾ ᱡᱩᱨᱤ ᱡᱚᱛᱟ ᱵᱤᱡᱚᱲ ᱞᱮᱱ ᱱᱟᱢ ᱫᱚ ᱵᱟᱨᱚ ᱵᱩᱞᱟᱹᱭᱟᱹ᱾ ᱡᱩᱨᱤ ᱡᱚᱛᱟ ᱵᱤᱡᱚᱲ ᱞᱮᱱ ᱦᱚᱸ ᱥᱟᱫᱚᱢ ᱪᱮᱛᱟᱱ ᱜᱚᱲᱟ ᱫᱚ᱾ ᱟᱢ ᱫᱚ ᱛᱚᱵᱮ ᱪᱮᱫᱟᱜ ᱵᱟᱝᱟ ᱫᱟᱹᱣᱲᱟᱹ ᱪᱮᱛᱟᱱ ᱫᱚ? ᱟᱢ ᱫᱚ ᱛᱚᱵᱮ ᱪᱮᱫᱟᱜ ᱵᱟᱝᱟ ᱫᱟᱹᱣᱲᱟᱹ ᱪᱮᱛᱟᱱ ᱫᱚ? ᱟᱹᱨᱤ ᱫᱮᱵᱚᱱ ᱟᱹᱨᱩᱭᱟ, ᱢᱟᱹᱨ ᱫᱮᱵᱚᱱ ᱥᱚᱢᱟᱱᱟ᱾ ᱛᱚᱵᱮ ᱨᱮᱥᱮ ᱥᱟᱶᱛᱟ ᱛᱟᱵᱚ ᱢᱟᱹᱱ ᱫᱚᱦᱚᱭ ᱧᱟᱢᱟ᱾ ᱛᱚᱵᱮ ᱨᱮᱥᱮ ᱥᱟᱶᱛᱟ ᱛᱟᱵᱚ ᱢᱟᱹᱱ ᱫᱚᱦᱚ ᱧᱟᱢᱟ᱾ ᱛᱚᱵᱮ ᱨᱮᱥᱮ ᱥᱟᱶᱛᱟ ᱛᱟᱵᱚ ᱢᱟᱹᱱ ᱫᱚᱦᱚ ᱧᱟᱢᱟ᱾ ᱡᱚᱦᱟᱨ ᱜᱮ᱾ ᱠᱷᱟᱴᱚ ᱢᱟᱪᱷᱟ ᱤᱧᱟᱹᱜ ᱜᱟᱵᱟᱱ ᱥᱮᱨᱮᱧ ᱱᱚᱰᱮ ᱜᱤᱧ ᱢᱩᱪᱟᱹᱫ ᱠᱮᱫᱟ᱾ ᱢᱟ ᱥᱟᱱᱟᱢ ᱠᱚ ᱟᱨ ᱢᱤᱫ ᱫᱷᱟᱣ ᱞᱟᱥᱟᱲᱦᱮᱫ ᱡᱚᱦᱟᱨ᱾ ᱦᱮᱞᱳ, ᱪᱤᱱᱢᱚᱭ ᱫᱤ᱾ ᱦᱮᱸ, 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 ᱦᱟᱯᱮ᱾ ᱢᱤᱫ ᱰᱚᱸᱰᱮᱠ ᱛᱤᱧ ᱤᱭᱟᱹ ᱜᱚᱫ ᱞᱮᱱᱟ, ᱚᱰᱚᱠ ᱜᱚᱫ ᱞᱮᱱ ᱛᱟᱦᱮᱸᱫ᱾ ᱥᱟᱨᱦᱟᱣ ᱜᱮ ᱫᱟᱫᱟ, ᱟᱹᱰᱤ ᱱᱟᱯᱟᱭ ᱢᱤᱫᱴᱟᱝ ᱥᱮᱨᱮᱧ ᱵᱚᱱ ᱟᱸᱡᱚᱢ ᱠᱮᱜᱼᱟ᱾ ᱟᱡᱟᱜ ᱡᱟᱦᱟᱸ ᱜᱟᱵᱟᱱ ᱥᱟᱹᱨᱤ ᱛᱮᱜᱮ ᱟᱹᱰᱤ ᱱᱟᱯᱟᱭᱟ᱾ ᱟᱨ ᱟᱵᱚᱣᱟᱜ ᱱᱚᱣᱟ ᱟᱠᱷᱲᱟ ᱯᱟᱹᱨᱥᱤ ᱥᱟᱶᱦᱮᱫ ᱥᱟᱶ ᱥᱟᱶᱛᱮ ᱱᱚᱣᱟ ᱥᱮᱨᱮᱧ ᱫᱩᱨᱟᱹᱝ ᱨᱮᱱᱟᱜ ᱨᱟᱦᱟ ᱦᱚᱸᱭ ᱟᱹᱲᱛᱤ ᱟᱵᱚᱱᱟ᱾ ᱟᱨ ᱫᱟᱫᱟ, ᱟᱹᱰᱤ ᱟᱹᱰᱤ ᱥᱟᱨᱦᱟᱣ, ᱟᱹᱰᱤ ᱱᱟᱯᱟᱭ᱾ ᱟᱫᱚ ᱱᱤᱛᱚᱜ ᱫᱚ ᱟᱵᱚ ᱫᱚ ᱚᱱᱚᱬᱦᱮ ᱯᱟᱲᱦᱟᱣ ᱟᱠᱷᱲᱟ ᱥᱮᱱ ᱜᱮᱵᱚᱱ ᱵᱚᱞᱚ ᱞᱮᱱ ᱜᱮ᱾ ᱮᱛᱚᱦᱚᱵ ᱨᱮ ᱛᱮᱦᱮᱧ ᱡᱟᱦᱟᱸᱭᱟᱜ ᱧᱩᱛᱩᱢ ᱩᱪᱷᱟᱹᱱᱚᱜ ᱠᱟᱱᱟ, ᱨᱟᱢᱞᱟᱞ ᱴᱩᱰᱩ, ᱵᱟᱸᱠᱩᱲᱟ, ᱣᱮᱥᱴ ᱵᱮᱝᱜᱚᱞ ᱠᱷᱚᱱᱮ ᱦᱮᱡ ᱥᱮᱴᱮᱨ ᱟᱠᱟᱱ ᱛᱟᱵᱚᱱᱟ᱾ ᱢᱟᱹᱱ ᱜᱚᱢᱠᱮᱭᱟᱜ ᱡᱟᱦᱟᱸ ᱛᱮᱦᱮᱧᱟᱜ ᱚᱞ ᱚᱱᱚᱬᱦᱮ ᱠᱟᱱᱟ, ᱚᱱᱟ ᱫᱚ ᱦᱩᱭᱩᱜ ᱠᱟᱱᱟ ᱦᱚᱭ ᱫᱟᱜ ᱡᱟᱹᱯᱩᱫ᱾ ᱟᱨ ᱚᱱᱟ ᱛᱟᱭᱚᱢ ᱥᱟᱯᱲᱟᱣ ᱨᱮᱵᱚᱱ ᱛᱟᱦᱮᱱᱟ ᱵᱳᱭᱫᱚᱱᱟᱛᱷ ᱦᱮᱢᱵᱨᱚᱢ᱾ ᱢᱟ ᱮᱱᱠᱷᱟᱱ ᱱᱤᱛᱚᱜ ᱫᱚ ᱨᱟᱢᱞᱟᱞ ᱴᱩᱰᱩ ᱜᱚᱢᱠᱮᱭᱟᱜ ᱦᱚᱭ ᱫᱟᱜ ᱡᱟᱹᱯᱩᱫ᱾ ᱡᱚᱦᱟᱨ᱾ ᱛᱮᱦᱮᱧᱟᱜ ᱟᱠᱷᱲᱟ ᱨᱮ ᱥᱮᱞᱮᱫ ᱟᱠᱟᱱ ᱟᱭᱢᱟ ᱚᱱᱚᱞᱤᱭᱟᱹ, ᱚᱱᱚᱬᱦᱤᱭᱟᱹ ᱥᱟᱶᱛᱮ ᱥᱮᱨᱮᱧ ᱨᱩᱥᱤᱠᱤᱭᱟᱹ ᱠᱚ, ᱢᱟᱨᱟᱝ ᱠᱚᱫᱚ ᱥᱟᱺᱜᱤᱧ ᱠᱷᱚᱱ ᱜᱮ ᱜᱚᱰ ᱡᱚᱦᱟᱨ, ᱟᱨ ᱤᱧ ᱠᱷᱚᱱ ᱦᱩᱰᱤᱧ ᱠᱚᱫᱚ ᱫᱩᱞᱟᱹᱲ ᱟᱥᱤᱥ ᱵᱟᱰᱟᱭ ᱦᱚᱪᱚ ᱠᱟᱛᱮ ᱤᱧ ᱟᱹᱲᱛᱤᱭᱮᱫ ᱛᱟᱵᱚᱱᱟ᱾ ᱦᱟᱞᱮ ᱜᱮ ᱦᱩᱞᱩᱭ ᱦᱩᱞᱩᱭ ᱦᱚᱭ ᱟᱛᱮ ᱡᱟᱦᱟᱸᱭ ᱡᱟᱹᱯᱩᱫ ᱠᱮᱫ, ᱚᱱᱟ ᱫᱤᱥᱟᱹᱛᱮ ᱢᱤᱫᱴᱮᱡ ᱦᱩᱰᱤᱧ ᱚᱱᱚᱬᱦᱮ ᱜᱟᱵᱟᱱ᱾ ᱚᱱᱚᱬᱦᱮ ᱨᱮᱭᱟᱜ ᱧᱩᱛᱩᱢ ᱦᱚᱭ ᱫᱟᱜ ᱡᱟᱹᱯᱩᱫ᱾ ᱯᱮ ᱫᱤᱱ ᱛᱟᱭᱚᱢ ᱯᱷᱟᱸᱠ ᱟᱠᱟᱫᱟᱭ ᱡᱟᱹᱯᱩᱫ ᱦᱚᱭ ᱫᱟᱜ, ᱱᱟᱥᱮ ᱥᱤᱛᱩᱝ ᱥᱟᱠᱟᱢ ᱪᱮᱛᱟᱱ ᱡᱤᱸᱲᱤᱫᱚᱜ ᱠᱟᱱ ᱫᱟᱜ᱾ ᱫᱟᱨᱮ ᱥᱟᱠᱟᱢ ᱠᱚ ᱦᱤᱯᱤᱲ ᱦᱤᱯᱤᱲ, ᱞᱚᱴᱚᱯᱚᱴᱚ ᱛᱤᱱᱟᱹᱜ ᱡᱤᱱᱛᱤ ᱯᱤᱯᱤᱲ, ᱦᱚᱨ ᱫᱷᱟᱨᱮ ᱫᱟᱨᱮ ᱟᱭᱢᱟ ᱪᱮᱬᱮ ᱠᱚ ᱪᱮᱨᱚ ᱵᱮᱨᱚᱭ, ᱵᱤᱫᱟᱹᱭᱮᱱ ᱡᱟᱹᱯᱩᱫ ᱵᱷᱳᱨ ᱛᱮᱜᱮ ᱵᱟᱹᱭ ᱟᱠᱟᱱ ᱦᱚᱭ᱾ ᱨᱟᱹᱯᱩᱫ ᱠᱮᱫᱟᱭ ᱦᱚᱨ, ᱫᱟᱨᱮ, ᱜᱟᱰᱟ ᱠᱚᱨᱮᱱᱟᱜ ᱟᱲᱮ, ᱥᱟᱹᱢᱩᱫ ᱫᱟᱜ ᱟᱨ ᱱᱟᱹᱭ ᱜᱟᱰᱟ ᱛᱟᱞᱟ ᱵᱟᱹᱱᱩᱜ ᱜᱮ ᱟᱲᱮ᱾ ᱵᱚᱦᱮᱞᱮᱱ ᱚᱲᱟᱜ, ᱪᱟᱯᱮᱭᱮᱱ ᱡᱚᱢᱟᱜ, ᱟᱹᱛᱩᱭᱮᱱ ᱡᱟᱦᱟᱸ ᱛᱟᱦᱮᱸ ᱠᱟᱱ ᱡᱚᱢᱟᱜ᱾ ᱜᱟᱹᱭ, ᱠᱟᱰᱟ, ᱢᱤᱦᱩ, ᱰᱟᱝᱨᱟ, ᱢᱮᱨᱚᱢ ᱟᱹᱛᱩᱭᱮᱱ ᱠᱚ, ᱩᱠᱩᱞ ᱰᱩᱵᱩᱞ ᱚᱜᱚᱢ ᱫᱚᱨᱭᱟ ᱨᱮ ᱵᱚᱦᱮᱞᱮᱱ ᱠᱚ᱾ ᱛᱤᱢᱤᱱ ᱥᱟᱺᱜᱤᱧ ᱢᱮᱫ ᱪᱟᱞᱟᱜ ᱛᱟᱢ, ᱮᱠᱮᱱ ᱜᱮ ᱫᱟᱜ᱾ ᱡᱚᱛᱚ ᱟᱫ ᱡᱟᱞᱟ ᱡᱤᱣᱤ ᱵᱤᱠᱚᱞᱤ ᱟᱸᱡᱚᱢᱚᱜᱼᱟ ᱨᱟᱜ᱾ ᱟᱭᱢᱟ ᱜᱮ ᱦᱚᱲ ᱩᱯᱟᱹᱭ ᱵᱟᱝ ᱨᱮ ᱥᱚᱨᱠᱟᱨ ᱨᱟᱠᱷᱟ ᱫᱚᱦᱚ ᱴᱷᱟᱶ ᱠᱚᱨᱮ ᱮᱦᱮᱨ ᱡᱤᱠᱤ ᱢᱤᱫ ᱜᱮᱸᱫᱟᱜ ᱛᱮ ᱮᱨᱟ ᱜᱤᱫᱟᱹᱨ ᱟᱛᱮ ᱵᱟᱵᱟᱨ ᱵᱮᱲᱟ ᱵᱟᱨ ᱪᱩᱯᱩᱫ ᱡᱚᱢᱟᱜ ᱧᱟᱢᱚᱜ ᱟᱥᱛᱮ᱾ ᱟᱭᱢᱟ ᱦᱚᱲ ᱠᱚ ᱥᱩᱨ ᱥᱮᱴᱮᱨᱮᱱ ᱨᱚᱦᱚᱲ ᱡᱚᱢ ᱟᱛᱮ, ᱰᱟᱠᱛᱚᱨ ᱦᱚᱸᱛᱚ ᱠᱚ ᱥᱮᱴᱮᱨᱮᱱ ᱨᱟᱱ ᱢᱩᱨᱜᱟᱹᱱ ᱟᱛᱮ᱾ ᱚᱠᱚᱭ ᱠᱚ ᱧᱟᱢ ᱡᱚᱢ ᱟᱨ ᱧᱩᱭ ᱫᱟᱜ, ᱟᱫᱚᱢ ᱫᱚ ᱪᱮᱫ ᱦᱚᱸ ᱵᱟᱝ ᱛᱮ ᱢᱮᱫ ᱫᱟᱜ᱾ ᱦᱤᱰᱤᱨ ᱦᱤᱰᱤᱨ ᱞᱤᱸᱜᱤ ᱟᱬᱜᱚᱱ ᱡᱚᱦᱟ ᱪᱮᱛᱟᱱ, ᱚᱱᱟ ᱢᱮᱫ ᱫᱟᱜ ᱥᱟᱹᱢᱩᱫ ᱫᱟᱜ ᱠᱷᱚᱱ ᱦᱚᱸ ᱨᱟᱦᱟᱢ ᱟᱠᱟᱱ᱾ ᱦᱚᱭ ᱫᱟᱜ ᱛᱟᱭᱚᱢ ᱟᱯᱟᱱ ᱟᱹᱯᱤᱱ ᱨᱩᱣᱟᱹᱲ ᱚᱲᱟᱜ, ᱩᱥᱟᱹᱨᱟ ᱛᱮ ᱛᱚᱞᱟᱥ ᱞᱮᱜᱟᱭ ᱡᱩᱫᱤ ᱧᱟᱢᱚᱜᱚᱜ ᱛᱷᱚᱲᱟ, ᱢᱮᱱᱠᱷᱟᱱ ᱵᱟᱝ, ᱵᱚᱠᱚᱞ ᱵᱚᱰᱮ ᱨᱮ ᱞᱚᱥᱚᱫ ᱵᱮᱜᱚᱨ ᱩᱠᱩᱨ ᱚᱠᱟᱨᱮ ᱪᱮᱫ ᱪᱤᱱᱦᱟᱹ ᱦᱚᱸ ᱵᱟᱝ ᱧᱮᱞᱚᱜ ᱠᱟᱱ ᱚᱱᱟ ᱴᱷᱟᱶ ᱨᱮ᱾ ᱡᱟᱹᱯᱩᱫ ᱞᱮᱠᱟᱜᱮ ᱥᱤᱛᱤᱧᱚᱜ ᱢᱮᱫ ᱫᱟᱜ ᱨᱚᱦᱚᱲ ᱢᱮᱫ ᱨᱮ᱾ ᱚᱴᱟᱝ ᱠᱮᱫᱟᱭ, ᱱᱟᱥᱟᱣ ᱠᱮᱫᱟᱭ ᱡᱟᱹᱯᱩᱫ ᱦᱚᱭ ᱫᱟᱜ, ᱟᱭᱢᱟ ᱜᱮ ᱦᱚᱲᱟᱜ ᱥᱟᱹᱠᱤᱛ ᱠᱮᱫᱟᱭ ᱢᱮᱫ ᱨᱮᱭᱟᱜ ᱫᱟᱜ᱾ ᱟᱹᱰᱤ ᱜᱮ ᱵᱚᱛᱚᱨ ᱟᱢᱟᱜ ᱦᱮᱞᱠᱟᱣ, ᱵᱚᱛᱚᱨᱟᱱ ᱨᱩᱯ ᱛᱟᱢ ᱡᱷᱟᱞᱠᱟᱣ᱾ ᱡᱚᱦᱟᱨᱟᱢ ᱠᱟᱱ, ᱟᱞᱚ ᱥᱮᱢ ᱦᱤᱡᱩᱜ ᱟᱫᱚ ᱫᱚᱦᱲᱟ, ᱧᱮᱞ ᱟᱠᱟᱫᱟᱞᱮ, ᱫᱤᱥᱟᱹ ᱫᱚᱦᱚᱭᱟᱞᱮ ᱟᱢᱟᱜ ᱢᱚᱦᱰᱟ᱾ ᱡᱚᱦᱟᱨ᱾ ᱡᱚᱦᱟᱨ ᱜᱮ ᱫᱟ, ᱟᱹᱰᱤ ᱟᱹᱰᱤ ᱥᱟᱨᱦᱟᱣ᱾ ᱟᱹᱰᱤ ᱱᱟᱯᱟᱭ ᱚᱱᱚᱬᱦᱮ᱾ ᱱᱚᱝᱠᱟ ᱜᱮ ᱟᱨᱦᱚᱸ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮ ᱟᱹᱵᱤᱱ ᱫᱩ ᱫᱮᱞᱟ ᱵᱤᱱ ᱛᱟᱦᱮᱱᱟ᱾ ᱢᱟ ᱮᱱᱠᱷᱟᱱ ᱟᱹᱰᱤ ᱟᱹᱰᱤ ᱥᱟᱨᱦᱟᱣ᱾ ᱫᱚᱥᱟᱨ ᱨᱮᱫᱚ ᱦᱩᱭᱩᱜ ᱠᱟᱱᱟ ᱵᱳᱭᱫᱚᱱᱟᱛᱷ ᱦᱮᱢᱵᱨᱚᱢ, ᱡᱟᱦᱟᱸᱭ ᱟᱵᱚ ᱠᱚ ᱛᱟᱞᱟᱨᱮ ᱥᱮᱴᱮᱨᱚᱜ ᱠᱟᱱᱟᱭ ᱯᱚᱥᱪᱤᱢ ᱢᱮᱫᱽᱱᱤᱯᱩᱨ, ᱳᱭᱮᱥᱴ ᱵᱮᱝᱜᱚᱞ ᱠᱷᱚᱱ᱾ ᱟᱨ ᱩᱱᱤᱭᱟᱜ ᱚᱱᱚᱬᱦᱮ ᱫᱚ ᱦᱩᱭᱩᱜ ᱠᱟᱱᱟ ᱠᱩᱠᱞᱤ᱾ ᱟᱨ ᱚᱱᱟ ᱛᱟᱭᱚᱢ ᱥᱟᱯᱲᱟᱣ ᱨᱮ ᱛᱟᱦᱮᱱᱟᱭ ᱜᱚᱢᱠᱮ ᱦᱩᱯᱮᱱ ᱦᱮᱢᱵᱨᱚᱢ᱾ ᱢᱟ ᱮᱱᱠᱷᱟᱱ ᱱᱤᱛᱚᱜ ᱫᱚᱵᱚᱱ ᱟᱸᱡᱚᱢ ᱥᱟᱸᱜᱮᱭᱟ ᱵᱳᱭᱫᱚᱱᱟᱛᱷ ᱦᱮᱢᱵᱨᱚᱢᱟᱜ ᱠᱩᱠᱞᱤ᱾ ᱡᱟᱹᱱᱤᱡ ᱟᱹᱣᱨᱤ ᱚᱯᱥᱚᱨᱚᱜ ᱛᱟᱵᱚᱱᱟᱭ᱾ ᱡᱟᱦᱟᱸᱭ ᱠᱚ ᱱᱟᱦᱟᱜ ᱵᱟᱵᱚᱱ ᱦᱮᱡ ᱥᱮᱴᱮᱨ ᱫᱟᱲᱮ ᱠᱟᱣᱫᱟ ᱥᱚᱢᱚᱭ ᱨᱮ, ᱚᱠᱛᱚ ᱨᱮ, ᱮᱱᱠᱷᱟᱱ ᱢᱩᱪᱟᱹᱫ ᱥᱮᱱ ᱫᱟᱣ ᱵᱚᱱ ᱧᱟᱢᱟ, ᱛᱟᱞᱟ ᱨᱮᱫᱚ ᱵᱟᱝᱜᱮ᱾ ᱢᱟ ᱮᱱᱠᱷᱟᱱ ᱚᱱᱟ ᱛᱟᱭᱚᱢ ᱟᱨ ᱢᱤᱫᱴᱟᱝ ᱧᱩᱛᱩᱢᱤᱧ ᱞᱟᱹᱭᱮᱫ ᱛᱟᱵᱚᱱᱟ, ᱩᱯᱮᱱ ᱦᱮᱢᱵᱨᱚᱢ᱾ ᱟᱡᱟᱜ ᱚᱱᱚᱬᱦᱮ ᱫᱚ ᱦᱩᱭᱩᱜ ᱠᱟᱱᱟ ᱵᱟᱹᱱᱩᱜ ᱛᱤᱧᱟ ᱥᱟᱶᱛᱟ ᱟᱹᱨᱤᱪᱟᱹᱞᱤ᱾ ᱟᱨ ᱥᱟᱯᱲᱟᱣ ᱨᱮ ᱛᱟᱦᱮᱱᱟᱭ ᱛᱟᱵᱚᱱ ᱵᱳᱭᱫᱚᱱᱟᱛᱷ ᱦᱟᱸᱥᱫᱟ ᱥᱤᱨᱤᱡᱟᱞᱟ᱾ ᱢᱟ ᱮᱱᱠᱷᱟᱱ ᱱᱤᱛᱚᱜ ᱫᱚᱵᱚᱱ ᱟᱸᱡᱚᱢᱟ ᱢᱟᱹᱱ ᱩᱯᱮᱱ ᱦᱮᱢᱵᱨᱚᱢᱟᱜ ᱵᱟᱹᱱᱩᱜ ᱛᱤᱧᱟ ᱥᱟᱶᱛᱟ ᱟᱹᱨᱤᱪᱟᱹᱞᱤ᱾ ᱡᱚᱦᱟᱨ ᱜᱮ᱾ ᱤᱧ ᱜᱩᱜᱩᱞ ᱢᱤᱴ ᱨᱮᱱᱟᱜ ᱟᱵᱚᱣᱟᱜ ᱡᱷᱟᱲᱜᱨᱟᱢ ᱥᱟᱱᱛᱟᱞᱤ ᱯᱟᱲᱦᱟᱣ ᱟᱠᱷᱲᱟ ᱨᱮᱱ ᱥᱚᱧᱪᱟᱞᱚᱠ ᱟᱨ ᱟᱵᱚᱨᱮᱱ ᱱᱤᱭᱟᱹ ᱟᱠᱷᱲᱟ ᱨᱮᱱ ᱯᱟᱨᱥᱮᱛ ᱜᱚᱢᱠᱮ ᱥᱟᱹᱨᱤᱫᱷᱚᱨᱚᱢ ᱦᱟᱸᱥᱫᱟ, ᱥᱩᱛᱨᱮᱛ ᱜᱚᱢᱠᱮ ᱢᱟᱱᱚᱛᱟᱱ ᱫᱤᱡᱚᱵᱚᱫᱚ ᱦᱟᱸᱥᱫᱟ, ᱟᱨ ᱟᱵᱚᱨᱮᱱ ᱡᱟᱦᱟᱸ ᱥᱚᱧᱪᱟᱞᱚᱠ ᱠᱚ ᱟᱨ ᱡᱚᱛᱚ ᱚᱱᱚᱞᱤᱭᱟᱹ, ᱚᱱᱚᱲᱦᱤᱭᱟᱹ ᱠᱚ, ᱧᱮᱧᱮᱞᱤᱭᱟᱹ ᱠᱚ ᱡᱚᱛᱚ ᱠᱚᱜᱮ ᱜᱩᱱᱢᱟᱱ ᱢᱟᱱᱚᱛ ᱡᱚᱦᱟᱨ ᱮᱢ ᱠᱟᱛᱮ ᱤᱧᱟᱹᱜ ᱚᱱᱚᱬᱦᱮᱧ ᱯᱟᱲᱦᱟᱣ ᱟᱸᱡᱚᱢ ᱟᱵᱚᱱ ᱠᱟᱱᱟ᱾ ᱤᱧᱟᱹᱜ ᱚᱱᱚᱬᱦᱮ ᱨᱮᱱᱟᱜ ᱧᱩᱛᱩᱢ ᱫᱚ ᱦᱩᱭᱩᱜ ᱠᱟᱱᱟ ᱵᱟᱹᱱᱩᱜ ᱛᱤᱧᱟ ᱥᱟᱶᱛᱟ ᱟᱹᱨᱤ᱾ ᱤᱧ ᱜᱮ ᱚᱱᱚᱞᱤᱭᱟᱹ ᱩᱯᱮᱱ ᱦᱮᱢᱵᱨᱚᱢ᱾ ᱯᱷᱮᱠ ᱮᱥᱴᱤ ᱟᱨ ᱯᱷᱮᱠ ᱥᱤᱫ ᱥᱟᱠᱟᱢ, ᱥᱟᱢᱟᱝ ᱮᱱᱟ ᱜᱟᱶᱛᱟ ᱨᱮᱱᱟᱜ ᱥᱟᱛᱟᱢ᱾ 14 ᱥᱟᱶᱛᱟ, 16 ᱜᱟᱶᱛᱟ, ᱞᱟᱹᱲᱦᱟᱹᱭ ᱠᱟᱱ ᱠᱚ ᱚᱱᱟ ᱥᱟᱠᱟᱢ ᱥᱟᱛᱟᱢ᱾ ᱮᱱᱰᱩᱴ ᱯᱷᱳᱱ ᱦᱚᱵᱚᱨ ᱠᱟᱛᱮᱫ, ᱟᱯᱟᱱ ᱟᱹᱯᱤᱱ ᱪᱤᱛᱟᱹᱨ ᱨᱟᱠᱟᱵ ᱠᱟᱛᱮᱫ, ᱥᱟᱶᱛᱟ ᱧᱩᱛᱩᱢ ᱛᱮ ᱵᱷᱟᱶᱛᱟ ᱠᱟᱛᱮᱫ, ᱜᱟᱶᱛᱟ ᱧᱩᱛᱩᱢ ᱛᱮ ᱜᱟᱞᱚᱪ ᱠᱟᱛᱮᱫ, ᱥᱩᱥᱟᱹᱨ ᱠᱟᱹᱢᱤ ᱧᱩᱛᱩᱢ ᱠᱟᱛᱮᱫ, ᱪᱷᱩᱴᱟᱹᱣ ᱠᱟᱱ ᱠᱚ ᱞᱚᱵᱤᱨ ᱵᱟᱹᱭᱥᱤ, ᱫᱟᱹᱲᱟᱹᱣ ᱫᱟᱹᱲᱟᱹᱣ ᱜᱟᱞᱚᱪ ᱠᱟᱱ ᱠᱚ ᱟᱯᱟᱱ ᱟᱹᱯᱤᱱ ᱡᱚᱛᱚ ᱜᱟᱶᱛᱟ ᱠᱚ, ᱟᱞᱮ ᱜᱮ ᱥᱟᱹᱨᱤ, ᱟᱞᱮ ᱜᱮ ᱥᱚᱨᱚᱥ ᱜᱟᱶᱛᱟ, ᱟᱞᱮ ᱜᱮ ᱥᱟᱹᱨᱤ ᱥᱟᱶᱛᱟ᱾ ᱡᱮᱜᱮᱛ ᱡᱟᱠᱟᱛ ᱨᱮᱱ ᱜᱟᱶᱛᱟ, ᱥᱟᱶᱛᱟ ᱨᱮᱱᱟᱜ ᱟᱹᱨᱤᱪᱟᱹᱞᱤ ᱵᱟᱹᱱᱩᱜ ᱛᱤᱧᱟ ᱡᱚᱛᱚᱱ ᱟᱹᱨᱤ, ᱞᱟᱹᱲᱦᱟᱹᱭ ᱠᱟᱱ ᱠᱚ ᱥᱤᱭᱟᱨᱟᱭ ᱟᱹᱨᱤ, ᱞᱟᱡ ᱫᱟᱠᱟ ᱵᱟᱧᱪᱟᱣ ᱞᱟᱹᱜᱤᱫ, ᱪᱟᱹᱠᱨᱤ ᱧᱟᱢ ᱞᱟᱹᱜᱤᱫ ᱠᱷᱟᱹᱞᱤ, ᱵᱟᱹᱱᱩᱜ ᱛᱤᱧᱟ ᱥᱟᱶᱛᱟ ᱟᱹᱨᱤᱪᱟᱹᱞᱤ᱾ ᱚᱨᱠᱮᱥᱴᱨᱟ, ᱜᱟᱭᱟᱱ, ᱡᱟᱛᱨᱟ, ᱡᱚᱛᱚ ᱜᱮ ᱞᱟᱲᱮ ᱞᱟᱯᱟ ᱟᱛᱨᱟ ᱟᱛᱨᱟ, ᱠᱟᱹᱣᱰᱤ ᱛᱩᱢᱟᱹᱞ ᱫᱚ ᱵᱟᱹᱱᱩᱜᱼᱟ ᱢᱟᱛᱨᱟ᱾ ᱚᱠᱚᱭ ᱠᱚᱫᱚ ᱥᱟᱹᱨᱤ, ᱚᱠᱚᱭ ᱠᱚᱫᱚ ᱮᱲᱮ᱾ ᱩᱱᱟᱹᱜ ᱜᱟᱶᱛᱟ ᱨᱮᱱᱟᱜ ᱮᱞᱠᱷᱟ, ᱢᱟᱱᱚᱵ ᱜᱮ ᱫᱟᱱᱚᱵ ᱞᱮᱠᱟ ᱟᱯᱱᱟᱨ ᱥᱟᱶᱛᱟ ᱵᱟᱹᱜᱤ ᱠᱟᱛᱮ ᱟᱹᱨᱤᱪᱟᱹᱞᱤ ᱠᱩᱞᱥᱟ ᱜᱤᱰᱤ ᱠᱟᱛᱮ, ᱡᱟᱱᱣᱟᱨ ᱞᱮᱠᱟ ᱨᱚᱝ ᱵᱚᱫᱚᱞ ᱠᱟᱛᱮ, ᱮᱴᱟᱜ ᱥᱟᱶᱛᱟ ᱨᱮ ᱵᱚᱞᱚᱱ ᱠᱟᱛᱮ, ᱵᱟᱝ ᱫᱚ ᱛᱩᱭᱩ ᱞᱮᱠᱟ, ᱵᱟᱝ ᱫᱚ ᱠᱩᱞ ᱞᱮᱠᱟ, ᱟᱯᱱᱟᱨ ᱵᱚᱸᱜᱟ ᱵᱩᱨᱩ ᱵᱟᱹᱜᱤ ᱠᱟᱛᱮ, ᱜᱟᱨᱡᱟᱣ ᱠᱟᱛᱮ ᱤᱧ ᱜᱚᱨᱚᱵᱚᱜ ᱠᱟᱱᱟ, ᱵᱟᱹᱱᱩᱜ ᱛᱤᱧᱟ ᱥᱟᱶᱛᱟ ᱟᱹᱨᱤᱪᱟᱹᱞᱤ᱾ ᱡᱚᱦᱟᱨ, ᱱᱚᱰᱮ ᱜᱤᱧ ᱢᱩᱪᱟᱹᱫ ᱠᱮᱫᱟ᱾ ᱟᱹᱰᱤ ᱟᱹᱰᱤ ᱥᱟᱨᱦᱟᱣ᱾ ᱡᱷᱟᱲᱜᱨᱟᱢ ᱚᱱᱚᱬᱦᱮ ᱯᱟᱲᱦᱟᱣ ᱟᱠᱷᱲᱟ ᱯᱟᱦᱴᱟ ᱠᱷᱚᱱ ᱟᱹᱰᱤ ᱟᱹᱰᱤ ᱥᱟᱨᱦᱟᱣ ᱞᱮ ᱪᱟᱞᱮᱜᱼᱟ᱾ ᱟᱹᱰᱤ ᱱᱟᱯᱟᱭ ᱚᱱᱚᱬᱦᱮ᱾ ᱛᱮᱦᱮᱧᱟᱜ ᱱᱚᱣᱟ ᱚᱱᱚᱬᱦᱮ ᱫᱚ ᱱᱟᱦᱟᱜ ᱪᱤᱛᱟᱹᱨ ᱥᱟᱵ ᱨᱟᱠᱟᱵ ᱦᱩᱭ ᱠᱟᱱᱟ᱾ ᱟᱹᱰᱤ ᱟᱹᱰᱤ ᱥᱟᱨᱦᱟᱣ᱾ ᱱᱚᱝᱠᱟ ᱜᱮ ᱟᱨᱦᱚᱸ ᱚᱱᱚᱬᱦᱮ ᱟᱠᱷᱲᱟ ᱨᱮᱞᱮ ᱫᱩ ᱫᱮᱞᱟ ᱟᱵᱤᱱᱟ᱾ ᱟᱵᱚ ᱱᱚᱣᱟ ᱛᱟᱭᱚᱢ ᱵᱚᱱ ᱟᱸᱡᱚᱢᱟ ᱵᱳᱭᱫᱚᱱᱟᱛᱷ ᱦᱟᱸᱥᱫᱟ᱾ ᱟᱡᱟᱜ ᱚᱱᱚᱬᱦᱮ ᱫᱚ ᱦᱩᱭᱩᱜ ᱠᱟᱱᱟ ᱱᱟᱣᱟ ᱢᱤᱫ ᱥᱮᱛᱟᱜ᱾ ᱚᱱᱟ ᱥᱟᱶ ᱥᱟᱶᱛᱮ ᱥᱟᱯᱲᱟᱣ ᱨᱮ ᱛᱟᱦᱮᱱᱟᱭ ᱯᱚᱵᱤᱛᱨᱟ ᱦᱮᱢᱵᱨᱚᱢ᱾ ᱢᱟ ᱮᱱᱠᱷᱟᱱ ᱱᱤᱛᱚᱜ ᱫᱚᱵᱚᱱ ᱟᱸᱡᱚᱢᱟ ᱵᱳᱭᱫᱚᱱᱟᱛᱷ ᱦᱟᱸᱥᱫᱟ, ᱱᱟᱣᱟ ᱢᱤᱫ ᱥᱮᱛᱟᱜ᱾ ᱢᱟ ᱮᱱᱠᱷᱟᱱ ᱜᱚᱢᱠᱮ, ᱟᱹᱵᱤᱱᱟᱜ ᱨᱚᱲ ᱥᱟᱰᱮ᱾ ᱦᱮᱸ, ᱥᱟᱹᱜᱩᱱ ᱥᱤᱸᱜᱟᱹᱲ᱾ ᱥᱟᱱᱟᱢ ᱠᱚᱜᱮ ᱡᱚᱦᱟᱨ, ᱠᱤᱱᱛᱩ ᱫᱚ ᱢᱟᱱᱚᱛ ᱡᱚᱦᱟᱨ, ᱫᱩᱞᱟᱹᱲ ᱠᱤᱱᱛᱩ ᱫᱚ ᱥᱚᱱᱚᱛ ᱫᱩᱞᱟᱹᱲ ᱪᱟᱞ ᱠᱟᱛᱮ ᱤᱧᱟᱹᱜ ᱥᱤᱨᱡᱚᱱ ᱛᱮᱦᱮᱧᱟᱜ ᱟᱬᱛᱤ ᱫᱚ ᱱᱟᱣᱟ ᱢᱤᱫ ᱥᱮᱛᱟᱜ᱾ ᱚᱱᱟ ᱞᱟᱦᱟᱨᱮ ᱫᱩᱠᱤᱧ ᱥᱚᱫᱚᱨ ᱮᱫᱟ, ᱤᱧᱟᱹᱜ ᱵᱷᱤᱰᱤᱭᱳ ᱫᱚ ᱵᱟᱹᱲᱤᱡ ᱟᱠᱟᱱ ᱠᱷᱟᱹᱛᱤᱨ ᱤᱧᱟᱹᱜ ᱢᱩᱴᱷᱟᱹᱱ ᱥᱮ ᱪᱤᱛᱟᱹᱨ ᱫᱚ ᱵᱟᱝ ᱧᱮᱞᱚᱜ ᱠᱟᱱᱟ᱾ ᱦᱮᱸ, ᱛᱮᱦᱮᱧ ᱤᱧᱟᱹᱜ ᱟᱬᱛᱤ ᱫᱚ ᱱᱟᱣᱟ ᱢᱤᱫ ᱥᱮᱛᱟᱜ᱾ ᱮᱜᱳ ᱠᱚᱵᱤ ᱫᱩᱞᱟᱹᱲᱤᱭᱟᱹ, ᱱᱤᱛᱚᱜ ᱫᱚ ᱢᱤᱫᱴᱟᱝ ᱥᱮᱨᱮᱧ ᱜᱟᱞᱟᱝ ᱢᱮᱥᱮ᱾ ᱨᱟᱵᱟᱝ ᱛᱮ ᱵᱟᱝ ᱡᱟᱹᱯᱤᱫ ᱧᱤᱫᱟᱹ ᱨᱮ, ᱯᱟᱸᱡᱟᱭ ᱫᱟᱹᱧ ᱨᱤᱞᱟᱹᱢᱟᱞᱟ ᱵᱷᱳᱨ ᱵᱮᱲᱟ, ᱵᱷᱩᱨᱠᱟᱹ ᱤᱯᱤᱞᱟᱜ ᱢᱟᱨᱥᱟᱞ ᱛᱟᱨᱟᱥ, ᱠᱚᱠᱚᱨᱟᱜ ᱢᱮᱫ ᱞᱮᱠᱟᱱ ᱧᱩᱛ ᱨᱮ, ᱡᱩᱞ ᱫᱚᱦᱚ ᱠᱟᱜ ᱟᱹᱧ ᱟᱢᱟᱜ ᱥᱮᱨᱮᱧ ᱨᱟᱦᱟ᱾ ᱟᱞᱟᱝᱟᱜ ᱦᱟᱭ ᱪᱚᱜ ᱵᱟᱝ ᱧᱟᱯᱟᱢ, ᱵᱟᱝ ᱧᱟᱢ ᱱᱟᱜᱟᱢ, ᱥᱟᱥᱟᱝ ᱯᱟᱺᱰᱩ ᱫᱟᱨᱮ ᱥᱟᱠᱟᱢ ᱞᱮᱠᱟ ᱥᱟᱱᱟᱢ ᱦᱚᱥᱚᱨ ᱧᱩᱨᱩᱜᱼᱟ᱾ ᱥᱩᱢᱩᱝ ᱟᱢᱟᱜ ᱥᱮᱨᱮᱧ ᱦᱟᱹᱲ ᱡᱤᱭᱟᱹᱲ ᱛᱟᱦᱮᱱᱟ᱾ ᱦᱮᱞᱠᱟᱣ ᱪᱟᱞᱟᱜᱼᱟ ᱛᱟᱨᱟ ᱫᱚᱨᱭᱟ, ᱟᱢᱟᱜ ᱤᱧᱟᱜ ᱠᱩᱠᱢᱩ ᱞᱟᱹᱣᱠᱟᱹ᱾ ᱪᱟᱸᱫᱚ ᱤᱯᱤᱞ ᱞᱤᱞ ᱨᱤᱢᱤᱞ, ᱚᱜᱚᱢ ᱫᱚᱨᱭᱟ ᱩᱪᱷᱟᱹᱞ ᱯᱟᱪᱷᱟᱞ ᱰᱷᱟᱹᱣ, ᱥᱟᱹᱠᱷᱤ ᱫᱚᱦᱚ ᱠᱟᱛᱮ ᱥᱟᱺᱜᱤᱧ, ᱟᱹᱰᱤ ᱥᱟᱺᱜᱤᱧ ᱨᱮ, ᱫᱚᱨᱭᱟ ᱠᱟᱛᱟᱨᱮ ᱧᱮᱞᱚᱜ ᱵᱟᱜᱽ ᱡᱩᱱᱩᱣᱟᱜ ᱢᱟᱨᱥᱟᱞ ᱨᱮ ᱯᱟᱸᱡᱟᱭᱟᱞᱟᱝ ᱟᱞᱟᱝ ᱡᱤᱣᱤ ᱨᱮᱱᱟᱜ ᱞᱚᱞᱚ ᱨᱮᱭᱟᱜ᱾ ᱫᱷᱟᱹᱨᱛᱤ ᱫᱚᱨᱭᱟ ᱨᱮᱭᱟᱜ ᱵᱟᱝ ᱛᱟᱦᱮᱱᱟ ᱥᱟᱰᱮ ᱠᱟᱞᱠᱟᱞᱟᱣ, ᱥᱤᱥᱤᱨ ᱛᱮ ᱞᱚᱦᱚᱫ ᱟᱢᱟᱜ ᱥᱮᱨᱮᱧ ᱨᱟᱦᱟ ᱛᱟᱠᱮᱨᱚᱜ ᱜᱚᱴᱟ ᱯᱟᱠᱟᱲ᱾ ᱱᱟᱣᱟ ᱨᱟᱦᱟ ᱨᱟᱶᱟᱣ ᱛᱮ ᱩᱰ ᱢᱟᱞᱟᱜ ᱟᱠᱚ ᱥᱟᱺᱜᱤᱧ ᱫᱤᱥᱚᱢ ᱠᱷᱚᱱ ᱦᱮᱡ ᱟᱠᱟᱱ ᱯᱮᱲᱟ ᱪᱮᱬᱮ ᱪᱤᱯᱨᱩ ᱠᱚ ᱟᱞᱟᱝᱟᱜ ᱟᱰᱮ ᱯᱟᱥᱮ᱾ ᱢᱤᱫ ᱢᱤᱫ ᱛᱮ ᱤᱯᱤᱞ ᱮᱸᱜᱮᱞ ᱠᱚ ᱦᱟᱹᱥᱩᱨᱚᱜᱼᱟ, ᱵᱟᱹᱭ ᱵᱟᱹᱭ ᱛᱮ ᱥᱮᱴᱮᱨᱚᱜᱼᱟ ᱥᱟᱲ ᱵᱟᱦᱟ ᱞᱮᱠᱟᱱ ᱢᱤᱫ ᱱᱟᱣᱟ ᱥᱮᱛᱟᱜ, ᱱᱟᱣᱟ ᱢᱤᱫ ᱥᱮᱛᱟᱜ᱾ ᱡᱚᱦᱟᱨ᱾ ᱡᱚᱦᱟᱨ ᱜᱮ᱾ ᱟᱹᱰᱤ ᱟᱹᱰᱤ ᱥᱟᱨᱦᱟᱣ᱾ ᱟᱵᱚ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮ ᱢᱤᱫ ᱥᱚᱦᱮᱫ ᱠᱟᱱ ᱛᱟᱵᱚᱱᱟᱭ᱾ ᱟᱨ ᱱᱚᱣᱟ ᱡᱟᱦᱟᱸ ᱚᱱᱚᱬᱦᱮ ᱟᱹᱰᱤ ᱱᱟᱯᱟᱭ ᱦᱩᱭ ᱠᱟᱱᱟ, ᱱᱚᱝᱠᱟ ᱜᱮ ᱟᱨᱦᱚᱸ ᱱᱚᱣᱟ ᱟᱠᱷᱲᱟ ᱨᱮ ᱫᱩ ᱫᱮᱞᱟᱢ ᱛᱟᱦᱮᱱᱟ ᱫᱟᱫᱟ᱾ ᱢᱟ ᱮᱱᱠᱷᱟᱱ ᱱᱤᱛᱚᱜ ᱫᱚᱵᱚᱱ ᱟᱸᱡᱚᱢᱟ ᱢᱟᱹᱱᱤᱡ ᱯᱚᱵᱤᱛᱨᱟ ᱦᱮᱢᱵᱨᱚᱢᱟᱜ ᱚᱞᱚᱜ᱾ ᱚᱱᱟ ᱛᱟᱭᱚᱢ ᱥᱟᱯᱲᱟᱣ ᱨᱮᱵᱤᱱ ᱛᱟᱦᱮᱱᱟ ᱫᱟᱥᱢᱟᱛ ᱢᱩᱨᱢᱩ᱾ ᱢᱟ ᱮᱱᱠᱷᱟᱱ ᱱᱤᱛᱚᱜ ᱫᱚᱵᱚᱱ ᱟᱸᱡᱚᱢᱟ ᱢᱟᱹᱱᱤᱡ ᱯᱚᱵᱤᱛᱨᱟ ᱦᱮᱢᱵᱨᱚᱢ ᱚᱞᱚᱜ᱾ ᱯᱩᱭᱞᱩ ᱨᱮᱜᱮ ᱯᱚᱱᱰᱤᱛ ᱨᱚᱜᱷᱩᱱᱟᱛᱷ ᱢᱩᱨᱢᱩᱣᱟᱜ ᱡᱟᱸᱜᱟ ᱯᱚᱲᱟᱭᱱᱤ ᱨᱮ ᱤᱧᱟᱹᱜ ᱜᱚᱰ ᱡᱚᱦᱟᱨ᱾ ᱟᱨ ᱛᱮᱦᱮᱧᱟᱜ ᱡᱟᱦᱟᱸ ᱱᱚᱣᱟ ᱜᱩᱜᱚᱞ ᱢᱤᱴ ᱛᱟᱞᱟᱛᱮ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱥᱟᱯᱲᱟᱣ ᱟᱠᱟᱱᱟ, ᱱᱚᱣᱟ ᱨᱮ ᱡᱷᱚᱛᱚ ᱠᱷᱚᱱ ᱯᱳᱭᱞᱳ ᱛᱮ ᱥᱟᱹᱨᱤ ᱫᱷᱚᱨᱚᱢ ᱦᱟᱸᱥᱫᱟ ᱜᱚᱢᱠᱮ, ᱥᱟᱶᱛᱮ ᱵᱤᱡᱩᱯᱚᱫᱚ ᱦᱟᱸᱥᱫᱟ ᱜᱚᱢᱠᱮ ᱟᱨ ᱪᱤᱱᱢᱚᱭᱤ ᱦᱟᱸᱥᱫᱟ ᱫᱟᱹᱭ, ᱥᱟᱱᱟᱢ ᱠᱚᱜᱮ ᱤᱧᱟᱹᱜ ᱜᱩᱱ ᱢᱟᱱᱟᱣ ᱢᱟᱱᱚᱛ ᱡᱚᱦᱟᱨ᱾ ᱟᱨ ᱱᱚᱰᱮ ᱡᱟᱦᱟᱸ ᱛᱤᱱᱟᱹᱜ ᱜᱮ ᱟᱸᱡᱚᱢᱤᱭᱟᱹ, ᱟᱛᱮᱱᱤᱭᱟᱹ ᱟᱨ ᱧᱮᱧᱮᱞᱤᱭᱟᱹ, ᱥᱟᱱᱛᱟᱲᱤ ᱯᱟᱹᱨᱥᱤ ᱫᱩᱞᱟᱹᱲᱤᱭᱟᱹ, ᱥᱟᱶᱦᱮᱫᱤᱭᱟᱹ ᱠᱚ ᱥᱮᱞᱮᱫ ᱟᱠᱟᱱᱟ, ᱥᱟᱱᱟᱢ ᱢᱟᱨᱟᱝ ᱜᱚᱢᱠᱮ ᱠᱚᱴᱷᱮᱱ ᱛᱟᱦᱮᱱ ᱠᱟᱱᱟ ᱤᱧᱟᱹᱜ ᱜᱩᱱ ᱢᱟᱱᱟᱣ ᱡᱚᱦᱟᱨ ᱟᱨ ᱦᱩᱰᱤᱧ ᱠᱚᱴᱷᱮᱱ ᱛᱟᱦᱮᱱ ᱠᱟᱱᱟ ᱤᱧᱟᱹᱜ ᱫᱩᱞᱟᱹᱲ ᱛᱷᱩᱢ᱾ ᱛᱮᱦᱮᱧᱟᱜ ᱤᱧᱟᱹᱜ ᱚᱱᱚᱬᱦᱮ ᱫᱚ ᱦᱩᱭᱩᱜ ᱠᱟᱱ ᱛᱤᱧᱟ ᱚᱞᱚᱜ᱾ ᱚᱞᱚᱜ ᱵᱟᱹᱵᱩ ᱥᱮᱬᱟᱭ ᱢᱮ, ᱡᱟᱹᱛᱤ ᱛᱟᱨᱟᱥ ᱢᱮ, ᱥᱟᱶᱛᱟ ᱛᱟᱞᱟ ᱟᱢᱟᱜ ᱥᱤᱠᱷᱱᱟᱹᱛ ᱵᱟᱹᱛᱤ ᱡᱮᱨᱮᱫ ᱢᱮ᱾ ᱚᱞᱚᱜ ᱮᱢ ᱪᱮᱫᱚᱜ ᱫᱚᱨᱮ ᱟᱹᱠᱷᱤᱨ ᱡᱤᱭᱚᱱ ᱢᱟᱨᱥᱟᱞᱚᱜ᱾ ᱟᱜᱟᱢ ᱨᱮᱱᱟᱜ ᱛᱟᱲᱟᱢ ᱰᱟᱦᱟᱨ ᱪᱟᱸᱫᱚ ᱞᱮᱠᱟ ᱢᱚᱞᱚᱜᱚᱜ᱾ ᱡᱤᱭᱚᱱ ᱨᱮᱱᱟᱜ ᱦᱮᱯᱨᱟᱣ ᱨᱮ ᱟᱢᱮᱢ ᱛᱟᱦᱮᱱ ᱥᱚᱨᱮᱥ ᱨᱮ᱾ ᱥᱟᱱᱟᱢ ᱞᱮᱠᱟᱱ ᱠᱷᱮᱞᱳᱰ ᱨᱮᱦᱚᱸ ᱟᱢᱮᱢ ᱡᱤᱛᱠᱟᱹᱨᱚᱜ ᱜᱮᱭᱟ ᱨᱮ᱾ ᱚᱞᱚᱜ ᱵᱮᱜᱚᱨ ᱚᱠᱟ ᱰᱟᱦᱟᱨ ᱵᱩᱜᱤ ᱜᱮ ᱵᱟᱭ ᱵᱩᱡᱷᱟᱹᱜᱼᱟ᱾ ᱨᱟᱹᱥᱠᱟᱹ ᱨᱮᱜᱮ ᱢᱚᱱᱮ ᱛᱟᱦᱮᱱ ᱚᱞᱚᱜ ᱡᱩᱫᱤᱢ ᱥᱮᱬᱟᱭᱟ᱾ ᱟᱢᱮᱢ ᱚᱞᱚᱜ ᱞᱮᱠᱷᱟᱱ ᱜᱮᱭᱟᱱᱮᱢ ᱟᱨᱡᱟᱣ, ᱚᱱᱟ ᱵᱮᱜᱚᱨ ᱟᱢᱟᱜ ᱚᱲᱟᱜ ᱟᱢ ᱛᱮᱜᱮᱢ ᱥᱟᱡᱟᱣ᱾ ᱟᱢᱟᱜ ᱛᱤ ᱨᱮᱜᱮ ᱢᱮᱱᱟᱜ ᱟᱢᱟᱜ ᱥᱟᱶᱛᱟ, ᱟᱢᱟᱜ ᱡᱟᱹᱛᱤ, ᱟᱢᱟᱜ ᱥᱩᱛᱩᱞ ᱰᱟᱦᱟᱨ ᱛᱮᱜᱮ ᱢᱟᱨᱥᱟᱞᱚᱜᱼᱟ ᱠᱷᱮᱨᱣᱟᱲ ᱡᱟᱹᱛᱤ, ᱢᱟᱨᱥᱟᱞᱚᱜᱼᱟ ᱠᱷᱮᱨᱣᱟᱲ ᱡᱟᱹᱛᱤ᱾ ᱡᱚᱦᱟᱨ ᱜᱮ, ᱤᱧᱟᱹᱜ ᱚᱱᱚᱬᱦᱮ ᱯᱟᱲᱦᱟᱣ ᱫᱚ ᱱᱚᱰᱮ ᱜᱮ ᱢᱩᱪᱟᱹᱫ ᱮᱱ ᱛᱤᱧᱟ᱾ ᱟᱹᱰᱤ ᱟᱹᱰᱤ ᱥᱟᱨᱦᱟᱣ᱾ ᱱᱚᱝᱠᱟ ᱜᱮ ᱟᱨᱦᱚᱸ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮ ᱟᱞᱮ ᱥᱟᱱᱟᱢ ᱠᱚᱜᱮᱞᱮ ᱟᱥᱚᱜᱼᱟ, ᱱᱚᱝᱠᱟ ᱜᱮ ᱟᱢᱟᱜ ᱚᱱᱚᱬᱦᱮ ᱜᱟᱵᱟᱱ ᱱᱚᱰᱮᱢ ᱞᱟᱹᱭ ᱥᱚᱫᱚᱨᱟ ᱢᱟᱹᱭ᱾ ᱢᱟ ᱮᱱᱠᱷᱟᱱ ᱟᱹᱰᱤ ᱟᱹᱰᱤ ᱥᱟᱨᱦᱟᱣ᱾ ᱱᱤᱛᱚᱜ ᱫᱚ ᱵᱚᱱ ᱟᱸᱡᱚᱢᱟ ᱢᱟᱹᱱᱟᱱ ᱜᱚᱢᱠᱮ ᱫᱟᱥᱱᱟᱛᱷ ᱢᱩᱨᱢᱩ ᱟᱜ ᱚᱞ ᱠᱷᱮᱨᱣᱟᱞ ᱥᱟᱶᱛᱟ᱾ ᱚᱱᱟ ᱛᱟᱭᱚᱢ ᱥᱟᱯᱲᱟᱣ ᱨᱮ ᱛᱟᱦᱮᱱ ᱛᱟᱵᱚᱱᱟᱭ ᱠᱷᱮᱞᱟᱨᱟᱢ ᱢᱩᱨᱢᱩ᱾ ᱢᱟ ᱮᱱᱠᱷᱟᱱ ᱱᱤᱛᱚᱜ ᱫᱚᱵᱚᱱ ᱟᱸᱡᱚᱢᱟ ᱢᱟᱹᱱ ᱜᱚᱢᱠᱮ ᱫᱟᱥᱱᱟᱛᱷ ᱢᱩᱨᱢᱩᱣᱟᱜ ᱠᱷᱮᱨᱣᱟᱞ ᱥᱟᱶᱛᱟ᱾ ᱛᱮᱦᱮᱧᱟᱜ 46 ᱟᱱᱟᱜ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮ ᱥᱮᱞᱮᱫ ᱟᱠᱟᱱ ᱯᱟᱨᱥᱮᱛ ᱜᱚᱢᱠᱮ ᱢᱟᱱᱚᱛᱟᱱ ᱥᱟᱹᱨᱤ ᱫᱷᱚᱨᱚᱢ ᱦᱟᱸᱥᱫᱟ, ᱟᱠᱷᱲᱟ ᱨᱤᱱᱤᱡ ᱯᱟᱨᱥᱮᱛ ᱞᱮᱠᱟ ᱛᱮᱠᱤᱱ ᱥᱮᱴᱮᱨ ᱟᱠᱟᱱ ᱢᱟᱹᱱᱤᱡ ᱪᱤᱱᱢᱚᱭᱤ ᱢᱟᱨᱰᱤ, ᱮᱛᱚᱦᱚᱵ ᱠᱟᱛᱷᱟ ᱞᱮᱠᱟ ᱛᱮᱠᱤᱱ ᱥᱮᱞᱮᱫ ᱟᱠᱟᱱ ᱥᱩᱛᱨᱮᱛ ᱜᱚᱢᱠᱮ ᱢᱟᱱᱚᱛᱟᱱ ᱫᱤᱡᱚᱯᱚᱫᱚ ᱦᱟᱸᱥᱫᱟ, ᱥᱟᱨᱦᱟᱣᱱᱟ ᱞᱮᱠᱟ ᱛᱮᱠᱤᱱ ᱥᱮᱴᱮᱨ ᱟᱠᱟᱱ ᱢᱟᱱᱚᱛᱟᱱ ᱥᱩᱠᱫᱮᱵ ᱦᱮᱢᱵᱨᱚᱢ ᱜᱚᱢᱠᱮ ᱛᱟᱹᱠᱤᱱ, ᱱᱚᱣᱟ ᱟᱠᱷᱲᱟ ᱨᱤᱱ ᱥᱚᱦᱮᱫ ᱠᱚ ᱟᱨ ᱧᱩᱛᱩᱢᱟᱱ ᱚᱱᱚᱞᱤᱭᱟᱹ, ᱚᱱᱚᱬᱦᱤᱭᱟᱹ, ᱟᱸᱡᱚᱢᱤᱭᱟᱹ ᱥᱟᱱᱟᱢ ᱠᱚᱜᱮ ᱤᱧᱟᱹᱜ ᱥᱟᱦᱟ ᱥᱮᱞᱮᱫ ᱡᱚᱦᱟᱨ᱾ ᱛᱮᱦᱮᱧᱟᱜ ᱥᱟᱹᱜᱩᱱ ᱥᱤᱸᱜᱟᱹᱲ ᱟᱠᱷᱲᱟ ᱨᱮ ᱤᱧᱟᱹᱜ ᱜᱟᱵᱟᱱ ᱟᱠᱟᱱ ᱚᱱᱚᱬᱦᱮ ᱠᱷᱮᱨᱣᱟᱲ ᱥᱟᱶᱛᱟ ᱟᱯᱮ ᱠᱚ ᱥᱟᱢᱟᱝ ᱨᱤᱧ ᱯᱟᱲᱦᱟᱣ ᱟᱸᱡᱚᱢ ᱟᱯᱮ ᱠᱟᱱᱟ᱾ ᱮᱦᱳ ᱠᱷᱮᱨᱣᱟᱲ ᱵᱚᱭᱦᱟ, ᱵᱟᱪᱮᱢ ᱴᱷᱤᱠᱟᱹ ᱡᱚᱝ ᱠᱟᱱ, ᱥᱟᱶᱛᱟ ᱛᱟᱢ ᱫᱚ ᱰᱩᱵᱩᱡᱚᱜ ᱠᱟᱱ, ᱟᱢ ᱫᱚᱢ ᱡᱟᱹᱯᱤᱫ ᱟᱠᱟᱣᱟᱱ᱾ ᱪᱟᱸᱫᱚᱭ ᱨᱟᱠᱟᱵ ᱮᱱᱟ, ᱫᱤᱥᱚᱢ ᱢᱟᱨᱥᱟᱞ ᱮᱱᱟ, ᱮᱴᱟᱜ ᱡᱟᱹᱛᱤ ᱠᱚ ᱞᱟᱦᱟᱭᱮᱱᱟ, ᱟᱢ ᱜᱮᱢ ᱛᱟᱭᱚᱢ ᱮᱱᱟ᱾ ᱟᱢᱟᱜ ᱥᱟᱶᱛᱟ ᱠᱟᱛᱷᱟ ᱫᱚ ᱟᱢ ᱜᱮᱢ ᱵᱩᱡᱷᱟᱹᱣ ᱛᱟᱢ ᱫᱚ, ᱮᱴᱟᱜ ᱦᱚᱲ ᱫᱚ ᱵᱟᱝ ᱠᱚ ᱦᱤᱡᱩᱜ ᱫᱚ, ᱟᱢ ᱜᱮ ᱧᱮᱞᱛᱮ ᱦᱩᱭᱟᱢ ᱫᱚ᱾ ᱟᱵᱚ ᱠᱷᱮᱨᱣᱟᱲ ᱥᱟᱶᱛᱟ ᱫᱚ ᱟᱹᱰᱤ ᱥᱚᱨᱮᱥ ᱛᱟᱵᱚᱱ ᱫᱚ, ᱮᱴᱟᱜ ᱥᱟᱶᱛᱟ ᱥᱟᱞᱟᱜ ᱟᱵᱚᱣᱟᱜ ᱫᱚ ᱵᱟᱝᱜᱮ ᱯᱚᱴᱟᱜ᱾ ᱜᱤᱫᱽᱨᱟᱹ ᱡᱟᱱᱟᱢ ᱠᱷᱚᱱᱟᱜ ᱜᱮ ᱜᱩᱡᱩᱜ ᱵᱩᱨᱩᱜ ᱫᱷᱟᱹᱵᱤᱡ ᱡᱚᱛᱚ ᱜᱮ ᱠᱷᱮᱨᱣᱟᱲ ᱥᱟᱶᱛᱟ ᱟᱹᱨᱤᱪᱟᱹᱞᱤ ᱫᱚ ᱮᱴᱟᱜ ᱥᱟᱶᱛᱟ ᱠᱷᱚᱱ ᱫᱚ ᱵᱷᱮᱜᱟᱨ ᱜᱮ᱾ ᱟᱵᱚ ᱠᱷᱮᱨᱣᱟᱲ ᱥᱟᱶᱛᱟ ᱨᱤᱱ ᱦᱚᱲ ᱫᱚ ᱜᱚᱡ ᱜᱩᱨ ᱵᱤᱦᱟ ᱵᱟᱯᱞᱟ ᱠᱚᱨᱮ ᱫᱚ ᱟᱹᱛᱩ ᱨᱤᱱ ᱢᱟᱹᱡᱷᱤ ᱢᱚᱬᱮ ᱦᱚᱲ ᱛᱮᱜᱮ ᱠᱟᱹᱢᱤ ᱫᱚ ᱥᱩᱥᱟᱹᱨᱚᱜ ᱜᱮ᱾ ᱯᱟᱨᱟᱵᱽ ᱯᱩᱱᱟᱹᱭ ᱠᱚᱨᱮ ᱦᱚᱸ, ᱵᱟᱦᱟ ᱥᱚᱦᱨᱟᱭ ᱠᱚᱨᱮ ᱦᱚᱸ ᱵᱚᱸᱜᱟ ᱵᱩᱨᱩ ᱦᱚᱸ ᱵᱷᱮᱜᱟᱨ ᱛᱟᱵᱚᱱ ᱜᱮ, ᱮᱴᱟᱜ ᱥᱟᱶᱛᱟ ᱠᱷᱚᱱ ᱫᱚ ᱛᱟᱵᱚᱱ ᱜᱮ᱾ ᱮᱦᱳ ᱠᱷᱮᱨᱣᱟᱲ ᱵᱚᱭᱦᱟ, ᱡᱟᱹᱯᱤᱫ ᱠᱷᱚᱱᱟᱜ ᱫᱚ ᱮᱵᱷᱮᱱᱚᱜ ᱢᱮ, ᱟᱹᱛᱩ ᱟᱹᱛᱩ ᱥᱮᱴᱮᱨᱚᱜ ᱢᱮ, ᱥᱟᱶᱛᱟ ᱠᱟᱹᱢᱤ ᱨᱮ ᱪᱷᱩᱴᱟᱹᱜ ᱢᱮ᱾ ᱟᱹᱛᱩ ᱦᱚᱲ ᱠᱚ ᱡᱩᱢᱤᱫ ᱠᱚᱢᱮ, ᱥᱟᱶᱛᱟ ᱠᱮᱴᱮᱡ ᱞᱟᱹᱜᱤᱫ ᱜᱮ᱾ ᱪᱷᱟᱹᱛᱤᱠ ᱥᱟᱶᱛᱟ ᱵᱟᱝᱵᱚᱱ ᱯᱟᱸᱡᱟᱭᱟ, ᱟᱵᱚ ᱥᱟᱶᱛᱟ ᱵᱚᱱ ᱯᱟᱸᱡᱟᱭᱟ᱾ ᱥᱟᱶᱛᱟ ᱛᱟᱵᱚᱱ ᱱᱤᱨᱚᱲ ᱜᱮ, ᱫᱷᱚᱨᱚᱢ ᱛᱟᱵᱚᱱ ᱱᱤᱨᱚᱲ ᱜᱮ, ᱱᱤᱨᱚᱲ ᱥᱟᱶᱛᱟ ᱱᱤᱨᱚᱲ ᱫᱷᱚᱨᱚᱢ ᱵᱟᱝᱵᱚᱱ ᱵᱚᱠᱚᱞ ᱵᱚᱰᱮ ᱜᱮ, ᱱᱤᱨᱚᱲ ᱥᱟᱶᱛᱟ ᱱᱤᱨᱚᱲ ᱫᱷᱚᱨᱚᱢ ᱵᱟᱝᱵᱚᱱ ᱵᱚᱠᱚᱞ ᱵᱚᱰᱮ ᱜᱮ᱾ ᱱᱤᱱᱟᱹᱜ ᱨᱮᱜᱮ ᱤᱧᱟᱹᱜ ᱚᱱᱚᱬᱦᱮ ᱯᱟᱲᱦᱟᱣ ᱫᱩᱧ ᱠᱮᱪᱮᱫ ᱠᱮᱜᱼᱟ᱾ ᱢᱟ ᱛᱚᱵᱮ ᱥᱟᱱᱟᱢ ᱠᱚᱜᱮ ᱤᱧᱟᱹᱜ ᱫᱚᱦᱲᱟ ᱡᱚᱦᱟᱨ᱾ ᱡᱚᱦᱟᱨ ᱜᱮ᱾ ᱟᱹᱰᱤ ᱱᱟᱯᱟᱭ, ᱟᱹᱰᱤ ᱪᱮᱦᱨᱟ ᱚᱱᱚᱬᱦᱮ᱾ ᱟᱵᱚᱣᱟᱜ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮ ᱟᱨᱦᱚᱸ ᱱᱚᱝᱠᱟᱱᱟᱜ ᱚᱱᱚᱬᱦᱮ ᱟᱸᱡᱚᱢ ᱞᱟᱹᱜᱤᱫ ᱡᱟᱣᱜᱮ ᱟᱞᱮ ᱱᱚᱰᱮ ᱞᱮ ᱛᱟᱺᱜᱤ ᱨᱮᱞᱮ ᱛᱟᱦᱮᱱᱟ᱾ ᱪᱮᱫᱟᱜ ᱥᱮ ᱠᱷᱮᱨᱣᱟᱞ ᱥᱟᱶᱛᱟ ᱤᱫᱤ ᱠᱟᱛᱮ ᱡᱟᱦᱟᱸ ᱱᱚᱣᱟ ᱜᱟᱵᱟᱱ ᱛᱟᱦᱮᱸ ᱠᱟᱱᱟ, ᱟᱹᱰᱤ ᱱᱟᱯᱟᱭ ᱦᱩᱭ ᱠᱟᱱᱟ᱾ ᱱᱤᱛᱚᱜ ᱫᱚᱵᱚᱱ ᱟᱸᱡᱚᱢᱟ ᱠᱷᱮᱞᱟᱨᱟᱢ ᱢᱩᱨᱢᱩᱣᱟᱜ ᱛᱩᱞᱟᱹ ᱡᱚᱠᱷᱟ᱾ ᱚᱱᱟ ᱛᱟᱭᱚᱢ ᱥᱮᱨᱮᱧ ᱥᱟᱯᱲᱟᱣ ᱨᱮ ᱢᱮᱱᱟᱭᱟ ᱥᱚᱢᱚᱞᱟ ᱦᱮᱢᱵᱨᱚᱢ᱾ ᱢᱟ ᱮᱱᱠᱷᱟᱱ ᱜᱚᱢᱠᱮ ᱠᱷᱮᱞᱟᱨᱟᱢ ᱢᱩᱨᱢᱩ, ᱚᱱᱚᱬᱦᱮᱭᱟᱜ ᱧᱩᱛᱩᱢ ᱛᱩᱞᱟᱹ ᱡᱚᱠᱷᱟ᱾ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱯᱟᱨᱥᱮᱛ ᱜᱚᱢᱠᱮ ᱢᱟᱱᱚᱛᱟᱱ ᱥᱟᱹᱨᱤ ᱫᱷᱚᱨᱚᱢ ᱦᱟᱸᱥᱫᱟ ᱜᱚᱢᱠᱮ, ᱢᱟᱱᱚᱛᱟᱱ ᱫᱤᱜᱮᱵᱨᱚᱛᱚ ᱦᱟᱸᱥᱫᱟ ᱜᱚᱢᱠᱮ ᱟᱨ ᱛᱤᱦᱤᱧ ᱨᱮᱱ ᱟᱠᱷᱲᱟ ᱨᱮᱱ ᱯᱟᱨᱥᱮᱛ ᱢᱟᱱᱚᱛᱤᱭᱟᱹ ᱪᱤᱱᱢᱚᱭ ᱢᱟᱨᱟᱱᱰᱤ ᱫᱟᱹᱭ ᱟᱨ ᱥᱟᱶᱛᱮ ᱱᱚᱰᱮ ᱥᱮᱞᱮᱫ ᱟᱠᱟᱱ ᱥᱟᱱᱟᱢ ᱠᱚᱜᱮ ᱤᱧᱟᱹᱜ ᱜᱩᱱ ᱢᱟᱱᱟᱣ ᱡᱚᱦᱟᱨ ᱪᱟᱞᱟᱣ ᱠᱟᱛᱮ ᱱᱚᱣᱟ ᱛᱩᱞᱟᱹ ᱡᱚᱠᱷᱟ ᱚᱱᱚᱬᱦᱮ ᱯᱟᱲᱦᱟᱣ ᱠᱟᱛᱮ ᱤᱧ ᱟᱸᱡᱚᱢ ᱟᱵᱚᱱ ᱠᱟᱱᱟ᱾ ᱟᱞᱮ ᱠᱷᱟᱫᱟᱨ ᱛᱷᱟᱯᱟᱨ ᱞᱚᱥᱚᱫ ᱪᱮᱛᱟᱱ ᱛᱮ ᱛᱟᱲᱟᱢ ᱠᱟᱛᱮ ᱤᱥᱠᱩᱞ ᱞᱮ ᱪᱟᱞᱟᱜ ᱠᱟᱱ ᱛᱟᱦᱮᱸᱫ᱾ ᱟᱨ ᱟᱢ ᱢᱟ ᱥᱟᱭᱠᱮᱞ, ᱢᱚᱴᱚᱨ ᱥᱟᱭᱠᱮᱞ ᱛᱮᱦᱚᱸ ᱤᱥᱠᱩᱞ ᱵᱟᱢ ᱪᱟᱞᱟᱜ ᱞᱟᱹᱜᱤᱫᱚᱜ ᱠᱟᱱ᱾ ᱟᱞᱮ ᱫᱤᱣᱦᱟᱹ ᱦᱟᱹᱲᱠᱟᱹᱞ ᱨᱮᱱᱟᱜ ᱢᱟᱨᱥᱟᱞ ᱛᱮᱞᱮ ᱚᱞᱚᱜ ᱯᱟᱲᱦᱟᱣ ᱟᱠᱟᱱ᱾ ᱟᱨ ᱟᱢ ᱢᱟ ᱮᱢᱟᱨᱡᱮᱱᱥᱤ ᱞᱟᱭᱤᱴ, ᱠᱟᱨᱮᱱᱴ ᱢᱟᱨᱥᱟᱞ ᱨᱮᱦᱚᱸ ᱵᱟᱢ ᱯᱟᱲᱦᱟᱣ ᱞᱟᱹᱜᱤᱫᱚᱜ ᱠᱟᱱ᱾ ᱟᱞᱮ ᱨᱮᱭᱟᱲ ᱫᱟᱠᱟ ᱨᱮ ᱠᱷᱟᱹᱞᱤ ᱵᱩᱞᱩᱝ ᱮᱨ ᱠᱟᱛᱮ ᱫᱟᱠᱟ ᱞᱮ ᱡᱚᱢ ᱟᱠᱟᱫ᱾ ᱟᱨ ᱟᱢ ᱢᱟ ᱵᱷᱟᱜᱮ ᱵᱷᱟᱜᱮ ᱩᱛᱩ ᱥᱟᱶ ᱛᱮᱦᱚᱸ ᱫᱟᱠᱟ ᱵᱟᱢ ᱡᱚᱢ ᱞᱟᱹᱜᱤᱫᱚᱜ ᱠᱟᱱ᱾ ᱟᱞᱮ ᱜᱚ ᱵᱟᱵᱟᱣᱟᱜ ᱠᱟᱛᱷᱟ ᱟᱹᱪᱩ ᱥᱟᱶ ᱛᱮᱞᱮ ᱟᱸᱡᱚᱢ ᱟᱠᱟᱫ᱾ ᱟᱨ ᱟᱢ ᱢᱟ ᱨᱮᱜᱮᱫ ᱨᱮᱜᱮᱫ ᱢᱮᱱ ᱠᱟᱛᱮ ᱨᱮᱦᱚᱸ ᱵᱟᱢ ᱟᱸᱡᱚᱢᱮᱫ ᱠᱟᱱ᱾ ᱟᱞᱮ ᱥᱮᱛᱟᱜ ᱨᱮ ᱵᱮᱨᱮᱫ ᱠᱟᱛᱮ ᱟᱯᱟᱱ ᱟᱹᱯᱤᱱ ᱞᱮ ᱠᱟᱹᱢᱤᱭᱮᱫ ᱠᱟᱱ ᱛᱟᱦᱮᱸᱫ᱾ ᱟᱨ ᱟᱢ ᱢᱟ 9 ᱴᱟᱲᱟᱝ ᱫᱷᱟᱹᱵᱤᱡ ᱮᱢ ᱜᱤᱛᱤᱡ ᱠᱚᱜ ᱠᱟᱱ᱾ ᱟᱞᱮ ᱯᱟᱹᱞ ᱯᱚᱨᱚᱵᱽ ᱨᱮ ᱟᱝᱨᱚᱵ ᱠᱤᱪᱨᱤᱡ ᱵᱟᱠᱚ ᱠᱤᱨᱤᱧ ᱫᱟᱲᱮᱭᱟᱞᱮ ᱠᱟᱱ ᱛᱟᱦᱮᱸᱱ, ᱟᱨ ᱟᱢ ᱢᱟ ᱢᱚᱡᱽ ᱢᱚᱡᱽ ᱟᱝᱨᱚᱵ ᱯᱮᱱᱴ ᱦᱚᱸ ᱵᱟᱢ ᱠᱩᱥᱤᱭᱟᱜ ᱠᱟᱱ᱾ ᱟᱞᱮ ᱵᱤᱱᱤᱛᱮ ᱟᱧᱪᱟᱨ ᱛᱮ ᱤᱣᱤᱨ ᱠᱟᱛᱮ ᱦᱚᱲᱢᱚ ᱨᱮᱱᱟᱜ ᱩᱫᱽᱜᱟᱹᱨ ᱞᱮ ᱦᱟᱣᱮᱫ ᱟᱠᱟᱫ, ᱟᱨ ᱟᱢ ᱢᱟ ᱯᱷᱮᱱ ᱦᱚᱭ ᱪᱷᱟᱰᱟ ᱢᱤᱫ ᱜᱷᱟᱹᱲᱤ ᱦᱚᱸ ᱵᱟᱢ ᱛᱟᱦᱮᱸ ᱫᱟᱲᱮᱭᱟᱜ ᱠᱟᱱ᱾ ᱟᱞᱮ 1 ᱴᱟᱠᱟ ᱯᱚᱭᱥᱟ ᱛᱮᱜᱮ ᱯᱟᱛᱟ ᱢᱮᱞᱟ ᱠᱷᱮᱞᱟ ᱞᱮ ᱧᱮᱞ ᱞᱮ ᱪᱟᱞᱟᱣ ᱟᱠᱟᱱᱟ, ᱟᱨ ᱟᱢ ᱢᱟ 100 ᱴᱟᱠᱟ ᱦᱚᱸ ᱵᱟᱢ ᱦᱟᱛᱟᱣᱮᱫ ᱠᱟᱱ, ᱵᱟᱢ ᱠᱩᱥᱤᱭᱟᱜ ᱠᱟᱱ᱾ ᱟᱞᱮ ᱮᱠᱷᱮᱱ ᱡᱟᱸᱜᱟ ᱛᱮ ᱞᱚᱞᱚ ᱥᱤᱛᱩᱝ ᱛᱟᱲᱟᱢ ᱠᱟᱛᱮ ᱞᱮ ᱪᱟᱞᱟᱣ ᱟᱠᱟᱱ, ᱟᱨ ᱟᱢ ᱢᱟ ᱪᱟᱹᱴᱠᱤ ᱦᱚᱭᱮᱢ ᱵᱟᱪᱷᱟᱣᱮᱫ ᱠᱟᱱ, ᱚᱠᱟᱴᱟᱜ ᱦᱚᱸ ᱵᱟᱢ ᱠᱩᱥᱤᱭᱟᱜ ᱠᱟᱱ᱾ ᱟᱞᱮ ᱠᱩᱧ ᱫᱟᱜ, ᱰᱟᱹᱰᱤ ᱫᱟᱜ ᱧᱩ ᱠᱟᱛᱮ ᱟᱭᱢᱟ ᱫᱤᱱ ᱞᱮ ᱯᱟᱨᱚᱢ ᱟᱠᱟᱫ, ᱟᱨ ᱟᱢ ᱢᱟ ᱛᱚᱣᱟ ᱫᱟᱦᱤ ᱦᱚᱸ ᱵᱟᱢ ᱧᱩ ᱞᱟᱹᱜᱤᱫᱚᱜ ᱠᱟᱱ᱾ ᱟᱞᱮ ᱠᱩᱞᱦᱤ ᱫᱷᱩᱲᱤ ᱨᱮ ᱜᱟᱛᱮ ᱠᱟᱛᱮ ᱫᱤᱱ ᱞᱮ ᱯᱟᱨᱚᱢ ᱟᱠᱟᱫ, ᱟᱨ ᱟᱢ ᱢᱟ ᱫᱟᱹᱢᱤ ᱫᱟᱹᱢᱤ ᱠᱷᱮᱞᱳᱱᱟ ᱯᱟᱹᱛᱤ ᱦᱚᱸ ᱵᱟᱢ ᱠᱩᱥᱤᱭᱟᱜ ᱠᱟᱱ᱾ ᱟᱞᱮ ᱫᱚ ᱟᱹᱭᱩᱵ ᱛᱚᱨᱟ ᱞᱮ ᱡᱟᱹᱯᱤᱫᱚᱜ ᱠᱟᱱ ᱛᱟᱦᱮᱱ, ᱟᱨ ᱟᱢ ᱢᱟ ᱟᱫᱷᱟ ᱧᱤᱫᱟᱹ ᱫᱷᱟᱹᱵᱤᱡ ᱮᱢ ᱵᱮᱸᱜᱮᱫ ᱠᱟᱜ ᱠᱟᱱ᱾ ᱟᱞᱮ ᱵᱟᱹᱜᱲᱟᱹ ᱨᱮᱱᱟᱜ ᱪᱟᱛᱚᱢ ᱴᱩᱯᱤ ᱞᱮ ᱵᱮᱵᱚᱦᱟᱨᱮᱫ ᱠᱟᱱ ᱛᱟᱦᱮᱱ, ᱟᱨ ᱟᱢ ᱢᱟ ᱵᱷᱟᱜᱮ ᱵᱷᱟᱜᱮ ᱞᱮᱰᱤᱥ ᱪᱷᱟᱛᱟᱨ ᱢᱚᱡᱽ ᱢᱚᱡᱽ ᱴᱩᱯᱨᱤ ᱦᱚᱸ ᱵᱟᱢ ᱠᱩᱥᱤᱭᱟᱜ ᱠᱟᱱ᱾ ᱟᱞᱮ ᱟᱹᱰᱤ ᱫᱤᱱ ᱛᱟᱲᱟᱢ ᱛᱮᱜᱮ ᱟᱹᱰᱤ ᱥᱟᱺᱜᱤᱧ ᱥᱟᱺᱜᱤᱧ ᱞᱮ ᱪᱟᱞᱟᱜ ᱠᱟᱱ ᱛᱟᱦᱮᱱ, ᱟᱨ ᱟᱢ ᱢᱟ ᱢᱤᱫ ᱡᱟᱸᱜᱟ ᱦᱚᱸ ᱵᱟᱢ ᱛᱟᱲᱟᱢ ᱞᱟᱹᱜᱤᱫᱚᱜ ᱠᱟᱱ, ᱥᱟᱭᱠᱮᱞ ᱪᱷᱟᱲᱟ ᱚᱠᱟ ᱛᱮᱦᱚᱸ ᱵᱟᱢ ᱪᱟᱞᱟᱜ ᱞᱟᱹᱜᱤᱫᱚᱜ ᱠᱟᱱ᱾ ᱟᱞᱮ ᱥᱟᱹᱨᱫᱤ ᱥᱤᱛᱩᱝ ᱫᱤᱱ ᱵᱤᱱ ᱛᱟᱢᱟᱱ ᱜᱟᱹᱭ ᱞᱮ, ᱢᱮᱨᱚᱢ ᱞᱮ, ᱵᱷᱤᱰᱤ ᱠᱚᱞᱮ ᱜᱩᱯᱤᱭᱮᱫ ᱠᱚ ᱠᱟᱱ ᱛᱟᱦᱮᱱ, ᱟᱨ ᱟᱢ ᱢᱟ ᱢᱤᱫᱴᱮᱱ ᱢᱮᱨᱚᱢ ᱦᱚᱸ ᱵᱟᱢ ᱠᱷᱩᱱᱴᱟᱹᱣ ᱦᱚᱴᱚ ᱫᱟᱲᱮᱣᱟᱭ ᱠᱟᱱᱟ᱾ ᱛᱤᱠᱤᱱ ᱵᱮᱲᱟ ᱩᱱᱤ ᱫᱟᱜ ᱢᱟᱹᱰᱤ ᱦᱚᱸ ᱵᱟᱢ ᱤᱫᱤ ᱫᱟᱲᱮᱣᱟᱭ ᱠᱟᱱ᱾ ᱟᱞᱮ ᱵᱤᱫᱟᱹᱞ ᱨᱮ ᱜᱚ ᱵᱟᱵᱟ ᱜᱮ ᱵᱚᱦᱚᱜ ᱩᱵ ᱠᱚ ᱜᱮᱫ ᱠᱟᱞᱮ ᱠᱟᱱ ᱛᱟᱦᱮᱱ, ᱟᱨ ᱟᱢ ᱢᱟ ᱵᱚᱦᱚᱜ ᱩᱵ ᱜᱮᱫ ᱦᱚᱸ ᱵᱟᱢ ᱠᱩᱥᱤᱭᱟᱜ ᱠᱟᱱ, ᱟᱹᱰᱤ ᱞᱮᱠᱟᱢ ᱰᱤᱡᱟᱭᱤᱱᱮᱫ ᱠᱟᱱ᱾ ᱟᱞᱮ ᱛᱟᱢᱟᱱ ᱫᱤᱱ ᱱᱟᱦᱮᱞ ᱠᱟᱲᱵᱟ ᱞᱮ ᱥᱟᱵ ᱟᱠᱟᱫ, ᱯᱟᱥᱱᱟ ᱛᱮ ᱦᱟᱥᱟ ᱞᱮ ᱞᱟᱣ ᱟᱠᱟᱫ, ᱴᱮᱸᱜᱚᱡ ᱛᱮ ᱠᱟᱴ ᱥᱟᱦᱟᱱ ᱞᱮ ᱟᱲᱟᱜ ᱟᱠᱟᱫ᱾ ᱟᱢ ᱢᱟ ᱠᱚᱞᱚᱢ ᱥᱟᱵ ᱛᱮ ᱛᱤ ᱦᱟᱹᱥᱩᱭᱮᱫ ᱢᱮ ᱠᱟᱱ, ᱠᱟᱹᱴᱩᱵ ᱯᱷᱚᱠᱟᱜ ᱠᱟᱱ ᱛᱟᱢ, ᱢᱤᱫ ᱜᱷᱟᱹᱲᱤ ᱯᱟᱲᱦᱟᱣ ᱛᱮ ᱞᱟᱸᱜᱟᱜ ᱠᱟᱱ᱾ ᱡᱚᱦᱟᱨ ᱜᱮ, ᱱᱚᱰᱮ ᱤᱧᱟᱹᱜ ᱚᱱᱚᱬᱦᱮ ᱫᱚ᱾ ᱟᱹᱰᱤ ᱱᱟᱯᱟᱭ, ᱟᱹᱰᱤ ᱟᱹᱰᱤ ᱥᱟᱨᱦᱟᱣ᱾ ᱥᱟᱹᱨᱤᱜᱮ, ᱥᱮᱫᱟᱭ ᱥᱟᱹᱨᱤ ᱠᱟᱛᱷᱟ ᱟᱨ ᱱᱟᱦᱟᱜ ᱥᱟᱹᱨᱤ ᱠᱟᱛᱷᱟ ᱛᱟᱞᱟᱨᱮ ᱡᱟᱦᱟᱸ ᱛᱩᱞᱟᱹ ᱡᱚᱠᱷᱟ ᱱᱤᱛᱚᱜ ᱵᱚᱱ ᱟᱸᱡᱚᱢ ᱠᱮᱜᱼᱟ, ᱟᱹᱰᱤ ᱟᱹᱰᱤ ᱥᱟᱨᱦᱟᱣ᱾ ᱟᱵᱚᱣᱟᱜ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱱᱚᱝᱠᱟᱱᱟᱜ ᱟᱨᱦᱚᱸ ᱟᱭᱢᱟ ᱟᱭᱢᱟ ᱚᱞ ᱚᱱᱚᱞ ᱠᱚᱭ ᱠᱷᱚᱡᱚᱜ ᱠᱟᱱᱟ᱾ ᱠᱷᱮᱞᱟᱨᱟᱢ ᱜᱚᱢᱠᱮ ᱟᱨᱦᱚᱸ ᱱᱚᱰᱮ ᱦᱮᱡ ᱥᱮᱴᱮᱨᱚᱜ ᱞᱟᱹᱜᱤᱫ ᱫᱩ ᱫᱮᱞᱟ ᱨᱮ ᱛᱟᱦᱮᱸᱭᱮᱱᱟ᱾ ᱢᱟ ᱮᱱᱠᱷᱟᱱ ᱱᱤᱛᱚᱜ ᱫᱚ ᱢᱤᱫᱴᱟᱝ ᱥᱮᱨᱮᱧ ᱵᱚᱱ ᱟᱸᱡᱚᱢᱟ, ᱥᱚᱢᱚᱞᱟ ᱦᱮᱢᱵᱨᱚᱢ᱾ ᱚᱱᱟ ᱛᱟᱭᱚᱢ ᱥᱟᱯᱲᱟᱣ ᱨᱮ ᱛᱟᱦᱮᱱᱟᱭ ᱢᱚᱝᱜᱚᱞᱟ ᱯᱨᱚᱥᱟᱫᱽ ᱴᱩᱰᱩ᱾ ᱡᱚᱦᱟᱨ ᱜᱮ ᱢᱟᱹᱭ᱾ ᱡᱚᱦᱟᱨ ᱜᱮ᱾ ᱛᱮᱦᱮᱧ ᱫᱚ ᱚᱱᱟ 46 ᱟᱱᱟᱜ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱠᱟᱱ ᱛᱟᱵᱚᱱᱟ᱾ ᱱᱚᱣᱟ ᱟᱠᱷᱲᱟ ᱨᱮ ᱥᱮᱞᱮᱫ ᱟᱠᱟᱱ ᱥᱟᱱᱟᱢ ᱠᱚᱜᱮ, ᱢᱟᱨᱟᱝ ᱠᱚᱫᱚ ᱤᱧᱟᱹᱜ ᱚᱛ ᱡᱟᱯᱟᱜ ᱜᱚᱰ ᱟᱨ ᱦᱩᱰᱤᱧ ᱠᱚᱫᱚ ᱫᱩᱞᱟᱹᱲ ᱛᱷᱩᱢᱤᱧ ᱪᱟᱞ ᱟᱠᱚ ᱠᱟᱱᱟ᱾ ᱤᱧ ᱫᱚ ᱤᱧᱟᱹᱜ ᱜᱟᱵᱟᱱ ᱥᱮᱨᱮᱧ ᱜᱮ, ᱱᱚᱣᱟ ᱜᱮ ᱥᱮᱨᱮᱧ ᱠᱟᱛᱮᱧ ᱟᱸᱡᱚᱢ ᱟᱵᱚᱱ ᱠᱟᱱᱟ᱾ ᱥᱟᱱᱟᱢ ᱠᱚᱛᱮ ᱜᱮᱵᱚᱱ ᱟᱸᱡᱚᱢ ᱥᱟᱸᱜᱮᱭᱟ᱾ ᱡᱚᱦᱟᱨ᱾ ᱡᱚᱦᱟᱨ ᱜᱮ᱾ ᱟᱹᱰᱤ ᱟᱹᱰᱤ ᱥᱟᱨᱦᱟᱣ᱾ ᱛᱮᱦᱮᱧ ᱟᱵᱚ ᱥᱚᱢᱚᱞᱟ ᱦᱮᱢᱵᱨᱚᱢ ᱢᱟᱹᱢᱤ ᱜᱚᱢ ᱴᱷᱮᱱ ᱠᱷᱚᱱ ᱡᱟᱦᱟᱸ ᱥᱮᱨᱮᱧ ᱵᱚᱱ ᱟᱸᱡᱚᱢ ᱠᱮᱜᱼᱟ, ᱥᱟᱹᱨᱤᱜᱮ ᱟᱹᱰᱤ ᱱᱟᱯᱟᱭ᱾ ᱟᱡᱟᱜ ᱜᱮ ᱚᱞ ᱚᱱᱚᱬᱦᱮ ᱠᱟᱱᱟ, ᱚᱱᱟ ᱜᱮ ᱥᱮᱨᱮᱧ ᱟᱠᱟᱣᱟᱫᱟᱭ᱾ ᱥᱟᱹᱨᱤᱜᱮ ᱟᱹᱰᱤ ᱱᱟᱯᱟᱭ, ᱨᱮᱰᱤᱭᱳ ᱟᱨᱴᱤᱥᱴ᱾ ᱟᱹᱰᱤ ᱟᱹᱰᱤ ᱥᱟᱨᱦᱟᱣ᱾ ᱱᱚᱝᱠᱟ ᱜᱮ ᱟᱵᱚ ᱟᱨᱦᱚᱸ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮ ᱫᱩ ᱫᱮᱞᱟ ᱨᱮᱵᱚᱱ ᱛᱟᱦᱮᱱᱟ᱾ ᱢᱟ ᱮᱱᱠᱷᱟᱱ ᱱᱤᱛᱚᱜ ᱫᱚ ᱟᱨ ᱢᱤᱫᱴᱟᱝ ᱚᱱᱚᱬᱦᱤᱭᱟᱹ ᱢᱚᱝᱜᱚᱞᱟ ᱯᱨᱚᱥᱟᱫᱽ ᱴᱩᱰᱩ, ᱢᱚᱝᱜᱚᱞᱟ ᱯᱨᱚᱥᱟᱫᱽ ᱴᱩᱰᱩ, ᱡᱟᱦᱟᱸ ᱚᱱᱚᱬᱦᱮ ᱛᱮᱦᱮᱧ ᱱᱚᱰᱮ ᱟᱹᱲᱛᱤ ᱟᱵᱚᱱᱟᱭ, ᱚᱱᱟ ᱫᱚ ᱦᱩᱭᱩᱜ ᱠᱟᱱᱟ ᱛᱤᱱᱟᱹᱜ ᱡᱟᱹᱨᱩᱲᱟ ᱚᱞᱚᱜ ᱯᱟᱲᱦᱟᱣ ᱥᱮᱬᱟ᱾ ᱛᱤᱱᱟᱹᱜ ᱡᱟᱹᱨᱩᱲᱟ ᱚᱞᱚᱜ ᱯᱟᱲᱦᱟᱣ ᱥᱮᱬᱟ᱾ ᱥᱟᱯᱲᱟᱣ ᱨᱮ ᱥᱚᱢᱯᱟ ᱢᱩᱨᱢᱩ᱾ ᱢᱟ ᱮᱱᱠᱷᱟᱱ ᱜᱚᱢᱠᱮ ᱢᱚᱝᱜᱚᱞᱟ ᱯᱨᱚᱥᱟᱫᱽ ᱴᱩᱰᱩ᱾ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱥᱩᱛᱨᱮᱛ ᱯᱟᱨᱥᱮᱛ ᱥᱟᱶᱛᱮ ᱢᱟᱱᱚᱛᱟᱱᱤᱭᱟᱹ ᱪᱤᱱᱢᱚᱭ ᱢᱟᱨᱟᱱᱰᱤ, ᱚᱱᱚᱬᱦᱤᱭᱟᱹ, ᱚᱱᱚᱬᱦᱤᱭᱟᱹ, ᱥᱮᱨᱮᱧ ᱨᱩᱥᱤᱠᱟ ᱟᱨ ᱧᱮᱧᱮᱞᱤᱭᱟᱹ ᱠᱚ, ᱢᱟᱨᱟᱝ ᱠᱚᱫᱚ ᱤᱧᱟᱝ ᱡᱚᱦᱟᱨ ᱟᱨ ᱦᱩᱰᱤᱧ ᱠᱚᱫᱚ ᱤᱧᱟᱝ ᱫᱩᱞᱟᱹᱲ ᱛᱷᱩᱢ ᱪᱟᱞ ᱠᱟᱛᱮ ᱤᱧᱟᱝ ᱚᱱᱚᱬᱦᱮ ᱛᱤᱱᱟᱹᱜ ᱡᱟᱹᱨᱩᱲᱟ ᱚᱞᱚᱜ ᱯᱟᱲᱦᱟᱣ ᱥᱮᱬᱟ ᱯᱟᱲᱦᱟᱣ ᱠᱟᱛᱮᱧ ᱟᱸᱡᱚᱢ ᱟᱵᱚᱱᱟ᱾ ᱛᱤᱱᱟᱹᱜ ᱡᱟᱹᱨᱩᱲᱟ ᱚᱞᱚᱜ ᱯᱟᱲᱦᱟᱣ ᱥᱮᱬᱟ᱾ ᱥᱟᱫᱮᱨ ᱜᱚᱲᱚᱢ ᱠᱚᱲᱟ ᱵᱮᱨᱮᱫ ᱛᱚᱨᱟ ᱵᱟᱝ ᱮ ᱞᱟᱲᱟ, ᱠᱷᱚᱡᱟᱭ ᱜᱷᱚᱲᱟ ᱥᱮᱛᱟᱜ ᱥᱤᱸᱜᱟᱹᱲ ᱵᱮᱲᱟ᱾ ᱵᱟᱝ ᱨᱮᱫᱚᱭ ᱫᱟᱹᱲᱟ, ᱫᱟᱹᱲᱟ ᱢᱮᱨᱚᱢ ᱵᱷᱮᱲᱟ ᱜᱚᱲᱟ᱾ ᱦᱚᱦᱚᱣᱟᱭᱟᱹᱧ ᱮᱭᱟ ᱠᱚᱲᱟ, ᱥᱮᱱᱚᱜ ᱟᱞᱟᱝ ᱫᱟᱬᱟ ᱵᱟᱲᱟ, ᱠᱷᱮᱞ ᱟᱞᱟᱝ ᱜᱷᱚᱲᱟ ᱜᱷᱚᱲᱟ, ᱟᱨᱦᱚᱸ ᱞᱟᱹᱭ ᱟᱢᱟᱹᱧ ᱪᱷᱚᱲᱟ᱾ ᱥᱮᱱᱚᱜ ᱟᱞᱟᱝ ᱥᱮᱸᱫᱽᱨᱟ ᱠᱟᱨᱠᱟ, ᱡᱷᱟᱹᱱᱴᱤ ᱨᱮᱱ ᱠᱟᱠᱲᱟ, ᱵᱟᱝᱠᱷᱟᱱ ᱫᱚ ᱥᱚᱠᱲᱟ, ᱢᱮᱱᱟᱜ ᱜᱮᱭᱟ ᱥᱤᱭᱳᱜ ᱟᱞᱟᱝ ᱵᱷᱟᱠᱨᱟ᱾ ᱩᱢ ᱠᱟᱛᱮ ᱱᱟᱲᱠᱟ, ᱡᱚᱢ ᱠᱟᱛᱮ ᱡᱚᱱᱚᱲᱟ, ᱥᱮᱱᱚᱜ ᱟᱞᱟᱝ ᱚᱞᱚᱜ ᱟᱠᱷᱲᱟ᱾ ᱚᱸᱰᱮ ᱦᱚᱸ ᱡᱩᱫᱤᱢ ᱨᱚᱜᱚᱲᱟ, ᱜᱷᱟᱱᱮ ᱜᱷᱟᱱᱮᱢ ᱫᱟᱹᱲᱟ, ᱟᱭᱳ ᱫᱮᱭᱟᱨᱮ ᱵᱟᱹᱭᱥᱟᱹᱣ ᱟᱢᱟᱭ ᱨᱚᱦᱚᱲᱟ᱾ ᱛᱚᱵᱮᱢ ᱵᱩᱡᱷᱟᱹᱣ ᱛᱤᱱᱟᱹᱜ ᱡᱟᱹᱨᱩᱲᱟ ᱚᱞᱚᱜ ᱯᱟᱲᱦᱟᱣ ᱥᱮᱬᱟ᱾ ᱵᱟᱝᱠᱷᱟᱱ ᱢᱮᱫ ᱛᱟᱦᱮᱱ ᱛᱮ ᱟᱢ ᱫᱚ ᱠᱟᱬᱟ, ᱫᱤᱱ ᱜᱮ ᱛᱩᱞ ᱦᱩᱭᱩᱜ ᱛᱟᱢᱟ ᱦᱟᱥᱟ ᱡᱷᱚᱲᱟ, ᱜᱩᱯᱤ ᱦᱩᱭᱩᱜ ᱛᱟᱢᱟ ᱰᱟᱝᱨᱟ ᱠᱟᱲᱟ᱾ ᱮᱭᱟ ᱠᱚᱲᱟ, ᱛᱚᱵᱮ ᱠᱤ ᱥᱟᱱᱟᱢᱮ ᱯᱚᱨᱚᱵᱽ ᱯᱟᱛᱟ, ᱜᱮᱨᱮ ᱜᱚᱥᱮ ᱫᱟᱬᱟ ᱵᱟᱲᱟ, ᱥᱮ ᱚᱞᱚᱜ ᱯᱟᱲᱦᱟᱣ ᱥᱮᱬᱟ? ᱢᱟ ᱛᱚᱵᱮ ᱱᱚᱰᱮ ᱜᱮ ᱢᱩᱪᱟᱹᱫ ᱤᱫᱤᱭᱮᱫᱼᱟ᱾ ᱡᱚᱦᱟᱨ ᱜᱮ᱾ ᱟᱹᱰᱤ ᱟᱹᱰᱤ ᱥᱟᱨᱦᱟᱣ ᱜᱚᱢᱠᱮ᱾ ᱟᱪᱪᱷᱟ, ᱟᱪᱪᱷᱟ, ᱪᱤᱱᱢᱚᱭᱤ ᱢᱟᱹᱭ, ᱢᱤᱫᱴᱟᱝ ᱛᱟᱞᱚᱢᱚᱜ ᱠᱟᱱᱟ, ᱥᱩᱵᱳᱫᱷ ᱢᱟᱱᱰᱤ, 8 ᱱᱚᱢᱵᱚᱨ᱾ 8 ᱱᱚᱢᱵᱚᱨ ᱨᱮ ᱥᱩᱵᱳᱫᱷ ᱢᱟᱱᱰᱤ᱾ ᱦᱚᱸ, ᱥᱩᱵᱳᱫᱷ ᱢᱟᱱᱰᱤ᱾ ᱴᱷᱤᱠ, ᱴᱷᱤᱠ, ᱴᱷᱤᱠ᱾ ᱟᱹᱰᱤ ᱟᱹᱰᱤ ᱥᱟᱨᱦᱟᱣ᱾ ᱛᱮᱦᱮᱧ ᱢᱤᱫᱴᱟᱝ ᱜᱤᱫᱽᱨᱟᱹ ᱵᱟᱹᱣᱞᱤ ᱚᱱᱚᱬᱦᱮ ᱵᱚᱱ ᱟᱸᱡᱚᱢ ᱠᱮᱜᱼᱟ᱾ ᱜᱚᱢᱠᱮ, ᱟᱹᱰᱤ ᱟᱹᱰᱤ ᱥᱟᱨᱦᱟᱣ᱾ ᱱᱤᱛᱚᱜ ᱫᱚᱵᱚᱱ ᱟᱸᱡᱚᱢᱟ ᱥᱩᱵᱳᱫᱷ ᱢᱟᱨᱰᱤ ᱜᱚᱢᱠᱮ, ᱱᱟᱦᱟᱜ ᱵᱷᱩᱨᱠᱟᱹ ᱤᱯᱤᱞ᱾ ᱢᱟ ᱮᱱᱠᱷᱟᱱ ᱱᱤᱛᱚᱜ ᱫᱚ ᱱᱟᱦᱟᱜ ᱵᱷᱩᱨᱠᱟᱹ ᱤᱯᱤᱞ ᱥᱩᱵᱳᱫᱷ ᱢᱟᱱᱰᱤ ᱜᱚᱢᱠᱮᱭᱟᱜ ᱵᱚᱱ ᱟᱸᱡᱚᱢᱟ᱾ ᱚᱱᱟ ᱛᱟᱭᱚᱢ ᱥᱚᱢᱯᱟ ᱢᱩᱨᱢᱩ ᱥᱟᱯᱲᱟᱣ ᱨᱮ ᱛᱟᱦᱮᱱᱟᱭ᱾ ᱡᱚᱦᱟᱨ ᱜᱮ, ᱥᱟᱹᱜᱩᱱ ᱥᱤᱸᱜᱟᱹᱲ᱾ ᱡᱚᱦᱟᱨ ᱜᱮ᱾ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱᱟᱜ 46 ᱟᱱᱟᱜ ᱛᱮᱦᱮᱧᱟᱜ ᱯᱟᱲᱦᱟᱣ ᱟᱠᱷᱲᱟ ᱨᱮᱱ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱪᱟᱪᱟᱞ ᱪᱟᱞᱟᱣ ᱵᱟᱱᱟᱣ ᱠᱚ ᱥᱟᱱᱟᱢ ᱠᱚᱜᱮ, ᱟᱨ ᱟᱸᱡᱚᱢᱤᱭᱟᱹ ᱚᱱᱚᱬᱦᱤᱭᱟᱹ ᱠᱚ ᱚᱠᱚᱭ ᱠᱚᱫᱚ ᱠᱚ ᱥᱮᱞᱮᱫ ᱠᱟᱱ ᱛᱟᱵᱚᱱ ᱥᱮ ᱠᱚ ᱟᱸᱡᱚᱢᱮᱫ ᱛᱟᱵᱚᱱ, ᱥᱟᱱᱟᱢ ᱠᱚᱜᱮ ᱢᱟᱹᱱ ᱥᱟᱞᱟᱜ ᱥᱟᱹᱜᱟᱹᱭ ᱥᱩᱞᱩᱠ ᱫᱩᱞᱟᱹᱲ ᱡᱚᱦᱟᱨ ᱮᱢ ᱪᱟᱞ ᱠᱟᱛᱮ ᱤᱧᱟᱹᱜ ᱛᱮ ᱜᱟᱵᱟᱱ ᱚᱱᱚᱬᱦᱮ ᱱᱟᱦᱟᱜ ᱵᱷᱩᱨᱠᱟᱹ ᱤᱯᱤᱞ ᱯᱟᱲᱦᱟᱣ ᱠᱟᱛᱮᱧ ᱟᱸᱡᱚᱢ ᱟᱵᱚᱱ ᱠᱟᱱᱟ᱾ ᱚᱠᱚᱭ ᱫᱚ ᱤᱧ ᱠᱩᱞᱤᱭᱮᱭᱟ, ᱵᱟᱰᱟᱭ ᱥᱟᱱᱟᱧ ᱟᱹᱰᱤ, ᱪᱷᱟᱹᱛᱤᱠ ᱡᱟᱹᱛᱤ ᱢᱟᱠᱚ ᱞᱟᱦᱟ ᱟᱠᱟᱱ, ᱟᱵᱚ ᱫᱚ ᱧᱩᱛᱟᱹᱛ ᱴᱟᱺᱰᱤ᱾ ᱵᱷᱟᱨᱚᱛ ᱫᱤᱥᱚᱢ ᱨᱮᱭᱟᱜ ᱦᱚᱠ ᱦᱤᱛ ᱨᱮ ᱥᱟᱱᱛᱟᱲᱤ ᱯᱟᱹᱨᱥᱤ ᱥᱮᱞᱮᱫ ᱟᱠᱟᱱ ᱛᱟᱵᱚ᱾ ᱡᱟᱱᱟᱢ ᱯᱟᱹᱨᱥᱤ ᱛᱮ ᱚᱞᱚᱜ ᱯᱟᱲᱦᱟᱜ ᱨᱮᱱᱟᱜ ᱫᱟᱣ ᱦᱚᱸᱵᱚ ᱧᱟᱢ ᱟᱠᱟᱫ ᱟᱵᱚ᱾ ᱮᱱᱛᱮ ᱨᱮᱦᱚᱸ ᱟᱵᱚ ᱠᱚ ᱥᱟᱱᱟᱢ ᱱᱤᱛ ᱦᱚᱸ ᱢᱮᱱᱟᱜ ᱵᱚ ᱛᱷᱤᱨ, ᱚᱞᱚᱜ ᱯᱚᱲᱦᱚᱱ ᱤᱫᱤ ᱠᱟᱛᱮ ᱵᱟᱵᱚᱱ ᱵᱷᱟᱹᱵᱤᱛᱚᱜ ᱰᱷᱮᱨ᱾ ᱢᱩᱨᱢᱩ ᱴᱷᱟᱹᱠᱨᱟᱹᱱ ᱮᱨᱟᱭ ᱫᱩᱲᱩᱵ ᱟᱠᱟᱱ ᱵᱷᱟᱨᱚᱛ ᱫᱤᱥᱚᱢ ᱨᱮᱭᱟᱜ ᱥᱤᱨᱟᱹ ᱢᱟᱹᱪᱤ ᱨᱮ ᱯᱚᱲᱦᱚᱱ ᱵᱟᱹᱜᱤ ᱠᱟᱛᱮ ᱵᱟᱹᱵᱩ ᱢᱟᱹᱭ ᱛᱟᱠᱚ ᱵᱷᱮᱡᱟᱭᱮᱫ ᱠᱚᱣᱟ ᱵᱚᱱ ᱵᱟᱹᱫᱽ ᱠᱟᱹᱢᱤ ᱨᱮ, ᱤᱥᱠᱩᱞ ᱠᱚᱞᱮᱡᱽ ᱨᱮ ᱚᱞᱚᱜ ᱯᱚᱲᱦᱚᱱ ᱨᱮ, ᱤᱥᱠᱩᱞ ᱦᱟᱹᱵᱤᱡ ᱚᱞᱚᱜ ᱯᱚᱲᱦᱚᱱ ᱨᱮ ᱡᱟᱣᱜᱮ ᱜᱤᱫᱽᱨᱟᱹ ᱠᱚ ᱯᱟᱲᱦᱟᱜ ᱛᱟᱵᱚᱱ, ᱠᱚᱞᱮᱡᱽ ᱨᱮ ᱯᱟᱲᱦᱟᱜ ᱞᱟᱹᱜᱤᱫ ᱛᱮᱫᱚ ᱢᱟᱹᱭ ᱵᱟᱹᱵᱩ ᱠᱚ ᱠᱚᱢ ᱤᱫᱤᱜ ᱛᱟᱵᱚᱱ᱾ ᱟᱵᱚ ᱥᱟᱶᱛᱟ ᱨᱮᱱᱟᱜ ᱥᱮᱪᱮᱫ ᱵᱟᱹᱛᱤ ᱧᱩᱲᱩ ᱧᱩᱲᱩ ᱡᱩᱞᱩᱜ ᱠᱟᱱ, ᱚᱞᱚᱜ ᱯᱚᱲᱦᱚᱱ ᱠᱚᱦᱚᱸ ᱥᱟᱱᱟᱢ ᱧᱩᱛ ᱜᱮ ᱧᱮᱞᱚᱜ ᱠᱟᱱ᱾ ᱡᱮᱜᱮᱛ ᱵᱤᱨᱫᱟᱹᱜᱟᱲ ᱨᱮ ᱥᱟᱱᱛᱟᱲ ᱯᱟᱹᱴᱷᱩᱣᱟᱹ ᱠᱚ ᱯᱟᱹᱴᱷᱩᱣᱟᱹ ᱵᱟᱝ ᱠᱚ ᱠᱩᱞᱟᱹᱜ ᱞᱮᱠᱷᱟᱛᱮ, ᱥᱟᱶᱦᱮᱫ ᱱᱟᱜᱟᱢ ᱨᱮᱱ ᱠᱚ ᱧᱟᱢᱚᱜ ᱨᱮᱦᱚᱸ ᱥᱟᱬᱮᱥ ᱨᱮᱱ ᱯᱟᱹᱴᱷᱩᱣᱟᱹ ᱢᱤᱫ ᱵᱟᱨ ᱜᱮ᱾ ᱢᱟ ᱧᱮᱞᱮ ᱛᱟᱵᱚᱱ ᱯᱮ ᱥᱟᱱᱛᱟᱲ ᱵᱚᱭᱦᱟ ᱠᱚ, ᱵᱷᱩᱨᱠᱟᱹ ᱤᱯᱤᱞ ᱞᱮᱠᱟᱱ ᱵᱟᱰᱚᱦᱤ, ᱵᱤᱥᱥᱚ ᱵᱷᱟᱨᱚᱛᱤ ᱡᱮᱜᱮᱛ ᱵᱤᱨᱫᱟᱹᱜᱟᱲ ᱨᱮᱱ ᱯᱩᱭᱞᱩ ᱥᱟᱱᱛᱟᱲ VC Soren ᱥᱤᱯᱟᱹᱦᱤ᱾ ᱩᱱᱤᱭᱮ ᱩᱫᱩᱜ ᱟᱵᱚᱱᱟ ᱥᱟᱱᱟᱢ ᱫᱤᱠ ᱫᱤᱠ ᱢᱟᱨᱥᱟᱞ ᱰᱟᱦᱟᱨ, ᱚᱞᱚᱜ ᱯᱚᱲᱦᱚᱱ ᱵᱚᱱ ᱵᱷᱮᱡᱟ ᱠᱚᱣᱟ ᱢᱟᱹᱭ ᱵᱟᱹᱵᱩ, ᱦᱟᱱᱮ ᱧᱮᱞᱚᱜ ᱠᱟᱱ ᱢᱟᱨᱥᱟᱞ ᱰᱟᱦᱟᱨ᱾ ᱩᱱᱠᱩ ᱜᱮ ᱛᱟᱵᱚ ᱟᱵᱚᱨᱮᱱ ᱦᱟᱯᱮᱱ ᱫᱤᱱ ᱨᱮᱱ ᱞᱟᱹᱣᱲᱤᱭᱟᱹ, ᱥᱚᱱᱮᱨ ᱥᱟᱶᱛᱟ ᱱᱟᱯᱟᱭ ᱫᱚᱦᱚᱭ ᱞᱟᱹᱜᱤᱫ ᱩᱱᱠᱩ ᱜᱮ ᱦᱟᱯᱮᱱ ᱫᱤᱱ ᱨᱮᱱ ᱟᱹᱭᱩᱨᱤᱭᱟᱹ᱾ ᱥᱟᱶᱛᱟ ᱥᱚᱢᱟᱡᱽ ᱢᱟᱨᱥᱟᱞ ᱞᱟᱹᱜᱤᱫ ᱛᱮ ᱥᱮᱪᱮᱫ ᱵᱟᱹᱛᱤ ᱠᱚ ᱫᱤᱯᱤᱞ, ᱩᱱᱠᱩ ᱜᱮ ᱛᱟᱵᱚ ᱥᱟᱶᱛᱟ ᱨᱮᱱ ᱱᱟᱦᱟᱜ ᱵᱷᱩᱨᱠᱟᱹ ᱤᱯᱤᱞ᱾ ᱡᱚᱦᱟᱨ ᱜᱮ᱾ ᱡᱚᱦᱟᱨ ᱜᱮ, ᱟᱹᱰᱤ ᱟᱹᱰᱤ ᱥᱟᱨᱦᱟᱣ᱾ ᱥᱟᱹᱨᱤᱜᱮ ᱟᱹᱰᱤ ᱱᱟᱯᱟᱭ ᱚᱱᱚᱬᱦᱮ ᱟᱵᱚ ᱵᱚᱱ ᱟᱸᱡᱚᱢ ᱠᱮᱜᱼᱟ, ᱱᱟᱦᱟᱜ ᱵᱷᱩᱨᱠᱟᱹ ᱤᱯᱤᱞ᱾ ᱛᱮᱦᱮᱧ ᱟᱵᱚ ᱱᱚᱣᱟ ᱩᱭᱦᱟᱹᱨ ᱫᱚᱦᱚ ᱦᱩᱭ ᱟᱵᱚᱱᱟ ᱡᱮ ᱥᱟᱱᱛᱟᱲ ᱠᱚ ᱛᱤᱱᱟᱹᱜ ᱪᱮᱛᱟᱱ ᱨᱮᱠᱚ ᱥᱮᱴᱮᱨ ᱟᱠᱟᱱ ᱛᱟᱵᱚᱱᱟ᱾ ᱚᱱᱟ ᱥᱟᱞᱟᱜ ᱢᱟᱱᱮ ᱟᱵᱚ ᱱᱤᱛᱚᱜ ᱨᱟᱥᱴᱨᱚᱯᱚᱛᱤ ᱞᱮᱠᱟᱛᱮ ᱵᱚᱱ ᱧᱟᱢ ᱟᱠᱟᱫᱮᱭᱟ᱾ ᱚᱱᱟ ᱥᱟᱶ ᱥᱟᱶᱛᱮ ᱟᱨᱦᱚᱸ ᱡᱟᱦᱟᱸ ᱮᱵᱷᱟᱨᱮᱥᱴ ᱫᱮᱡ ᱟᱠᱟᱱᱟ, ᱚᱱᱠᱟᱱᱤᱡ ᱦᱚᱸᱵᱚᱱ ᱧᱟᱢ ᱟᱠᱟᱫᱮᱭᱟ᱾ ᱚᱱᱠᱟᱛᱮ ᱟᱹᱰᱤ ᱟᱹᱰᱤ ᱜᱟᱱ ᱥᱮᱨᱮᱧ ᱥᱤᱠᱟᱹᱨᱤᱭᱟᱹ ᱠᱷᱚᱱ ᱮᱦᱚᱵ ᱠᱟᱛᱮ, ᱯᱟᱹᱨᱥᱤ ᱥᱟᱶᱦᱮᱫ ᱫᱩᱞᱟᱹᱲᱤᱭᱟᱹ ᱠᱷᱚᱱ ᱮᱦᱚᱵ ᱠᱟᱛᱮ, ᱚᱱᱟ ᱢᱟᱱᱮ ᱩᱱᱟᱹᱜ ᱪᱮᱛᱟᱱ ᱫᱷᱟᱯ ᱨᱮᱠᱚ ᱥᱮᱴᱮᱨ ᱟᱠᱟᱱ ᱛᱟᱵᱚᱱᱟ᱾ ᱱᱚᱜᱼᱚᱭ ᱯᱩᱭᱞᱩ ᱥᱟᱱᱛᱟᱲ VC ᱦᱚᱸᱵᱚᱱ ᱧᱟᱢ ᱠᱮᱫᱮᱭᱟ, ᱚᱱᱟ ᱠᱷᱟᱹᱛᱤᱨ ᱟᱹᱰᱤ ᱟᱹᱰᱤ ᱥᱟᱨᱦᱟᱣ᱾ ᱟᱨ ᱱᱚᱝᱠᱟ ᱜᱮ ᱟᱵᱚᱣᱟᱜ ᱚᱱᱚᱬᱦᱮ ᱯᱟᱲᱦᱟᱣ ᱟᱠᱷᱲᱟ, ᱱᱚᱜᱼᱚᱭ ᱡᱮ ᱱᱩᱱᱟᱹᱜ ᱪᱮᱦᱨᱟ ᱪᱮᱦᱨᱟ ᱩᱫᱽᱜᱟᱹᱣ ᱟᱱᱟᱜ ᱥᱮᱨᱮᱧᱮ ᱟᱨ ᱵᱟᱝ ᱚᱱᱚᱬᱦᱮ ᱠᱚ ᱱᱚᱰᱮ ᱞᱟᱹᱭ ᱨᱮᱱᱟᱜ ᱫᱟᱣ ᱵᱚᱱ ᱧᱟᱢᱮᱜᱼᱟ, ᱚᱱᱟ ᱫᱚ ᱟᱞᱚ ᱵᱚᱱ ᱯᱩᱪᱩᱡ ᱢᱟ᱾ ᱥᱟᱨᱟ ᱜᱷᱟᱹᱲᱤ ᱱᱚᱰᱮ ᱚᱱᱚᱬᱦᱮ ᱯᱟᱲᱦᱟᱣ ᱟᱠᱷᱲᱟ ᱨᱮᱱᱟᱜ ᱡᱟᱦᱟᱸ ᱫᱩ ᱫᱮᱞᱟ ᱛᱮ ᱟᱵᱚ ᱵᱚᱱ ᱥᱟᱯᱲᱟᱣ ᱫᱟᱲᱮᱭᱟᱜ ᱠᱟᱱᱟ, ᱚᱱᱟ ᱨᱮ ᱥᱮᱞᱮᱫᱚᱜ ᱢᱟ ᱵᱚᱱ, ᱪᱮᱫᱟᱜ ᱥᱮ ᱟᱹᱰᱤ ᱱᱟᱯᱟᱭ ᱱᱟᱯᱟᱭ ᱚᱱᱚᱬᱦᱮ ᱠᱚᱵᱚᱱ ᱟᱸᱡᱚᱢ ᱥᱟᱸᱜᱮ ᱫᱟᱲᱮᱭᱟᱜᱼᱟ᱾ ᱢᱟ ᱮᱱᱠᱷᱟᱱ ᱟᱹᱰᱤ ᱟᱹᱰᱤ ᱥᱟᱨᱦᱟᱣ᱾ ᱱᱤᱛᱚᱜ ᱫᱚᱵᱚᱱ ᱟᱸᱡᱚᱢᱟ ᱢᱟᱹᱱᱤᱡ ᱥᱚᱢᱯᱟ ᱢᱩᱨᱢᱩᱣᱟᱜ ᱵᱩᱜᱤᱭᱟᱜ ᱜᱮ ᱵᱩᱜᱤ ᱚᱱᱚᱬᱦᱮ᱾ ᱚᱱᱟ ᱛᱟᱭᱚᱢ ᱥᱟᱯᱲᱟᱣ ᱨᱮ ᱛᱟᱦᱮᱱᱟᱭ ᱢᱟᱹᱱ ᱜᱚᱢᱠᱮ ᱡᱟᱱᱫᱨᱮᱞ ᱵᱮᱥᱨᱟ ᱨᱚᱢᱮᱥ᱾ ᱢᱟ ᱮᱱᱠᱷᱟᱱ ᱱᱤᱛᱚᱜ ᱫᱚᱵᱚᱱ ᱟᱸᱡᱚᱢᱟ ᱥᱚᱢᱯᱟ ᱢᱩᱨᱢᱩᱣᱟᱜ ᱵᱩᱜᱤᱭᱟᱜ ᱜᱮ ᱵᱩᱜᱤ᱾ ᱥᱟᱱᱟᱢ ᱠᱚᱜᱮ ᱥᱟᱹᱜᱩᱱ ᱡᱚᱦᱟᱨ᱾ ᱤᱧᱟᱹᱜ ᱚᱱᱚᱬᱦᱮ ᱨᱮᱱᱟᱜ ᱧᱩᱛᱩᱢ ᱫᱚ ᱦᱩᱭᱩᱜ ᱠᱟᱱᱟ ᱵᱩᱜᱤᱭᱟᱜ ᱜᱮ ᱵᱩᱜᱤ᱾ ᱦᱤᱥᱤᱫ ᱦᱤᱥᱤᱫ ᱦᱚᱭ ᱜᱮ ᱵᱩᱜᱤ, ᱜᱩᱨᱞᱟᱹᱣ ᱟᱛᱮᱫ ᱫᱚ ᱵᱟᱝ᱾ ᱡᱷᱤᱯᱤᱨ ᱡᱷᱤᱯᱤᱨ ᱫᱟᱜ ᱜᱮ ᱵᱩᱜᱤ, ᱵᱟᱱ ᱟᱛᱮᱫ ᱫᱚ ᱵᱟᱝ᱾ ᱥᱩᱞᱩᱠ ᱥᱟᱹᱜᱟᱹᱭ ᱛᱟᱦᱮᱱ ᱜᱮ ᱵᱩᱜᱤ, ᱦᱤᱥᱟᱹ ᱟᱛᱮᱫ ᱫᱚ ᱵᱟᱝ᱾ ᱞᱟᱸᱫᱟ ᱟᱛᱮᱫ ᱨᱚᱲ ᱜᱮ ᱵᱩᱜᱤ, ᱦᱟᱲᱦᱟᱫ ᱟᱛᱮᱫ ᱫᱚ ᱵᱟᱝ᱾ ᱦᱟᱴ ᱯᱟᱛᱟ ᱫᱟᱬᱟᱱ ᱵᱩᱜᱤ, ᱛᱚᱦᱮᱞ ᱟᱛᱮᱫ ᱫᱚ ᱵᱟᱝ᱾ ᱢᱟᱱᱟᱣ ᱟᱛᱮᱫ ᱫᱟᱬᱟᱱ ᱵᱩᱜᱤ, ᱞᱚᱴᱚᱢ ᱟᱛᱮᱫ ᱫᱚ ᱵᱟᱝ᱾ ᱵᱮᱸᱜᱮᱫ ᱠᱟᱛᱮᱫ ᱠᱩᱠᱢᱩ ᱵᱩᱜᱤ, ᱡᱟᱹᱯᱤᱫ ᱠᱟᱛᱮᱫ ᱫᱚ ᱵᱟᱝ᱾ ᱟᱢᱟᱜ ᱠᱩᱠᱢᱩ ᱟᱢ ᱜᱮᱢ ᱥᱟᱹᱨᱤ, ᱮᱴᱟᱜ ᱦᱚᱲ ᱫᱚ ᱵᱟᱝ᱾ ᱨᱤᱞᱟᱹᱢᱟᱞᱟ ᱫᱟᱜ ᱜᱮ ᱵᱩᱜᱤ, ᱵᱚᱰᱮ ᱫᱟᱜ ᱫᱚ ᱵᱟᱝ᱾ ᱟᱵᱚ ᱟᱵᱚ ᱯᱮᱲᱟ ᱜᱮ ᱵᱩᱜᱤ, ᱪᱷᱟᱹᱛᱤᱠ ᱥᱟᱞᱟᱜ ᱫᱚ ᱵᱟᱝ᱾ ᱥᱤᱠᱷᱱᱟᱹᱛ ᱵᱟᱹᱛᱤ ᱡᱩᱞ ᱜᱮ ᱵᱩᱜᱤ, ᱧᱩᱛᱟᱹᱛ ᱫᱚ ᱮᱠᱟᱞ ᱵᱟᱝ᱾ ᱚᱞᱚᱜ ᱯᱟᱲᱦᱟᱣ ᱥᱮᱬᱟ ᱜᱮ ᱵᱩᱜᱤ, ᱢᱩᱨᱩᱠ ᱛᱟᱦᱮᱱ ᱫᱚ ᱵᱟᱝ᱾ ᱡᱚᱦᱟᱨ ᱜᱮ᱾ ᱡᱚᱦᱟᱨ ᱜᱮ, ᱟᱹᱰᱤ ᱟᱹᱰᱤ ᱥᱟᱨᱦᱟᱣ᱾ ᱟᱹᱰᱤ ᱱᱟᱯᱟᱭ ᱚᱱᱚᱬᱦᱮ ᱵᱚᱱ ᱟᱸᱡᱚᱢ ᱠᱮᱜᱼᱟ᱾ ᱥᱟᱹᱨᱤᱜᱮ ᱱᱚᱝᱠᱟᱱᱟᱜ ᱚᱱᱚᱬᱦᱮ ᱟᱨᱦᱚᱸ ᱫᱚᱨᱠᱟᱨ ᱢᱮᱱᱟᱜᱼᱟ ᱟᱵᱚᱣᱟᱜ ᱥᱟᱶᱛᱟ ᱨᱮ᱾ ᱡᱟᱦᱟᱸ ᱞᱮᱠᱟ ᱱᱤᱛᱚᱜ ᱧᱮᱞᱚᱜᱚᱜ ᱠᱟᱱᱟ, ᱚᱱᱟ ᱠᱚᱨᱮᱱᱟᱜ ᱥᱟᱹᱨᱤ ᱪᱤᱛᱟᱹᱨ ᱵᱚᱱ ᱧᱮᱞ ᱠᱮᱜᱼᱟ᱾ ᱟᱹᱰᱤ ᱟᱹᱰᱤ ᱥᱟᱨᱦᱟᱣ᱾ ᱱᱚᱝᱠᱟ ᱜᱮ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮ ᱟᱨᱦᱚᱸ ᱫᱩ ᱫᱮᱞᱟ ᱟᱠᱟᱢ ᱛᱟᱦᱮᱱᱟ᱾ ᱢᱟ ᱮᱱᱠᱷᱟᱱ ᱟᱹᱰᱤ ᱟᱹᱰᱤ ᱥᱟᱨᱦᱟᱣ᱾ ᱱᱤᱛᱚᱜ ᱫᱚᱵᱚᱱ ᱟᱸᱡᱚᱢᱟ ᱢᱟᱹᱱᱟᱱ ᱜᱚᱢᱠᱮ ᱪᱟᱸᱫᱽᱨᱮᱞ ᱵᱮᱥᱨᱟ ᱨᱚᱢᱮᱥ, ᱩᱱᱤᱭᱟᱜ ᱚᱱᱚᱬᱦᱮ ᱫᱚ ᱦᱩᱭᱩᱜ ᱠᱟᱱᱟ ᱫᱟᱸᱥᱟᱭ᱾ ᱚᱱᱟ ᱛᱟᱭᱚᱢ ᱥᱟᱯᱲᱟᱣ ᱨᱮ ᱛᱟᱦᱮᱱᱟᱭ ᱡᱷᱟᱱᱚ ᱢᱩᱨᱢᱩ᱾ ᱢᱟ ᱮᱱᱠᱷᱟᱱ ᱱᱤᱛᱚᱜ ᱫᱚᱵᱚᱱ ᱟᱸᱡᱚᱢᱟ ᱜᱚᱢᱠᱮ ᱪᱟᱸᱫᱽᱨᱮᱞ ᱵᱮᱥᱨᱟ, ᱫᱟᱸᱥᱟᱭ᱾ ᱡᱚᱦᱟᱨ᱾ ᱛᱤᱦᱤᱧᱟᱜ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮ ᱥᱮᱴᱮᱨ ᱟᱠᱟᱱ ᱥᱟᱱᱟᱢ ᱢᱟᱹᱱᱟᱱ ᱜᱚᱢᱠᱮ ᱠᱚ, ᱤᱧᱟᱹᱜ ᱢᱟᱹᱱ ᱢᱟᱱᱚᱛ ᱡᱚᱦᱟᱨ᱾ ᱛᱤᱦᱤᱧᱟᱜ ᱡᱟᱦᱟᱸ ᱤᱧᱟᱹᱜ ᱚᱱᱚᱬᱦᱮ ᱫᱟᱸᱥᱟᱭ, ᱚᱱᱟ ᱫᱟᱸᱥᱟᱭ ᱞᱟᱦᱟᱨᱮ ᱢᱤᱫ, ᱢᱟᱱᱮ ᱫᱟᱸᱥᱟᱭ ᱦᱤᱡᱩᱜ ᱠᱟᱱᱟ, ᱚᱱᱟ ᱨᱮᱱᱟᱜ ᱢᱤᱫᱴᱮᱱ ᱚᱬᱦᱮ ᱛᱟᱵᱚᱱ᱾ ᱤᱧᱟᱹᱜ ᱚᱱᱟ ᱵᱟᱠᱷᱮᱬ᱾ ᱠᱩᱞᱦᱤ ᱛᱮᱦᱚᱸ ᱡᱮᱜᱮᱫ ᱢᱮᱜᱮᱫ ᱮᱱᱟ᱾ ᱵᱟᱲᱜᱮ ᱛᱮᱦᱚᱸ ᱵᱩᱨᱩ ᱫᱚ ᱵᱩᱨᱩ ᱫᱟᱹᱭᱱᱟ ᱫᱮ᱾ ᱚᱠᱚᱭ ᱡᱩᱜᱤ ᱠᱚ ᱫᱟᱨᱟᱭ ᱠᱟᱱᱟ ᱫᱟᱹᱭᱱᱟ ᱫᱮ᱾ ᱪᱮᱫ ᱛᱮᱞᱟᱝ ᱫᱟᱨᱟᱢ ᱠᱚ ᱫᱟᱹᱭᱱᱟ ᱫᱮ᱾ ᱪᱮᱫ ᱛᱮᱞᱟᱝ ᱵᱟᱦᱨᱮ ᱠᱚ᱾ ᱪᱮᱫ ᱛᱮᱞᱟᱝ ᱫᱟᱨᱟᱢ ᱠᱚ᱾ ᱪᱮᱫ ᱛᱮᱞᱟᱝ ᱵᱟᱦᱨᱮ ᱠᱚ᱾ ᱱᱟᱜᱟᱢ ᱨᱟᱹᱥᱠᱟᱹ ᱜᱮ ᱥᱟᱨᱮ᱾ ᱟᱹᱛᱩ ᱫᱤᱥᱚᱢ ᱠᱚᱲᱟ ᱠᱚᱣᱟᱜ ᱛᱤᱱᱟᱹᱜ ᱨᱟᱹᱥᱠᱟᱹ ᱟᱱᱮᱡ ᱫᱷᱟᱱᱮᱡ᱾ ᱵᱟᱲᱜᱮ ᱛᱮᱦᱚᱸ ᱵᱩᱨᱩᱫ ᱵᱩᱨᱩᱫ, ᱠᱩᱞᱦᱤ ᱛᱮᱦᱚᱸ ᱡᱮᱜᱮᱫ ᱡᱮᱜᱮᱫ, ᱫᱚᱢᱮᱞ ᱛᱟᱦᱮᱸ ᱡᱟᱦᱟᱸ ᱥᱮᱫ ᱜᱮᱢ ᱵᱮᱸᱜᱮᱫ᱾ ᱛᱟᱺᱜᱤ ᱛᱟᱲᱟᱜ ᱨᱮᱞᱮ ᱛᱟᱦᱮᱸ ᱠᱟᱱ, ᱱᱮᱥ ᱱᱮᱛᱟᱨ ᱫᱚᱞ ᱦᱤᱡᱩᱜ ᱠᱟᱱ ᱵᱷᱩᱣᱟᱹᱝ ᱥᱟᱰᱮ ᱦᱚᱲ ᱨᱩᱢᱩᱭ ᱵᱩᱡᱩᱜ᱾ ᱚᱠᱚᱭ ᱜᱩᱨᱩ ᱡᱷᱚᱢᱚᱨ ᱫᱟᱸᱥᱟᱭ ᱥᱟᱸᱜᱷᱟᱨ ᱠᱚ ᱵᱚᱞᱚᱱ, ᱠᱩᱞᱦᱤ ᱠᱩᱞᱦᱤ ᱛᱮ ᱛᱟᱞᱟ ᱠᱩᱞᱦᱤ, ᱢᱟᱹᱡᱷᱤ ᱵᱟᱠᱳᱞ ᱛᱮ ᱮᱱᱮᱡ ᱮᱱᱮᱡ ᱞᱚᱜᱚᱱ᱾ ᱫᱟᱹᱦᱲᱤ ᱫᱷᱩᱛᱤ ᱜᱚᱦᱚᱲ ᱜᱚᱭᱚᱨ, ᱛᱤᱨᱭᱳ ᱵᱟᱱᱟᱢ ᱧᱚᱦᱚᱲ ᱧᱚᱦᱚᱲ, ᱱᱮᱦᱚᱨ ᱨᱩᱥᱤᱠᱟ ᱢᱚᱱᱮ ᱦᱚᱲ᱾ ᱵᱷᱩᱣᱟᱹᱝ ᱡᱷᱟᱹᱭ ᱠᱚᱨᱛᱟᱞ, ᱛᱟᱲᱟᱢ ᱯᱤᱪᱷᱩ ᱥᱟᱰᱮ ᱡᱷᱩᱱᱩᱨ ᱞᱤᱯᱷᱩᱨ, ᱢᱟᱹᱡᱷᱤ ᱛᱷᱟᱱ ᱨᱮᱠᱚ ᱜᱮᱡ ᱜᱩᱨᱤᱡ, ᱴᱩᱰᱟᱹᱜ ᱟᱭᱱᱚᱢ ᱠᱟᱡᱚᱞ ᱥᱩᱱᱩᱢ ᱥᱤᱸᱫᱩᱨ᱾ ᱦᱟᱭ ᱨᱮ ᱦᱟᱭ ᱥᱮᱨᱮᱧ ᱥᱟᱞᱟᱜ ᱟᱹᱪᱩᱨ ᱵᱤᱦᱩᱨ ᱜᱩᱨᱩ ᱠᱚᱠᱚ ᱦᱟᱞᱟᱝ ᱧᱩᱢᱚᱜ, ᱨᱟᱹᱥᱠᱟᱹ ᱛᱮ ᱮᱱᱮᱡ ᱟᱠᱷᱲᱟ ᱨᱮᱠᱚ ᱟᱬᱜᱚᱱ, ᱵᱚᱸᱜᱟ ᱪᱟᱯᱟᱲᱟ ᱛᱮᱠᱚ ᱨᱩᱢᱚᱜ᱾ ᱠᱟᱴᱟ ᱛᱤ ᱠᱟᱹᱴᱩᱵ ᱩᱫᱩᱜ ᱠᱟᱛᱮ ᱠᱚᱠᱚᱭ ᱠᱟᱱᱟ ᱠᱚ ᱦᱚᱨᱚᱜ ᱯᱟᱭᱜᱚᱢ ᱥᱟᱠᱚᱢ, ᱪᱟᱵᱩᱠ ᱛᱮᱠᱚ ᱪᱟᱢᱠᱟᱹᱣᱟᱠᱚ, ᱨᱟᱹᱥᱠᱟᱹ ᱛᱮ ᱛᱷᱟᱭᱚ ᱠᱳᱞᱠᱳᱞᱤ ᱟᱛᱮ ᱠᱚ ᱫᱚᱱ ᱡᱚᱝ᱾ ᱮᱛᱚᱢ ᱠᱚᱭᱮ ᱠᱟᱛᱷᱟ ᱠᱚ ᱥᱟᱢᱟᱝ, ᱨᱟᱹᱥᱠᱟᱹ ᱯᱩᱨᱟᱹᱣ ᱨᱩᱢ ᱵᱚᱸᱜᱟ ᱠᱚ ᱥᱩᱢᱩᱱᱮᱱ, ᱨᱟᱹᱥᱠᱟᱹ ᱥᱮᱦᱮᱞ ᱥᱮᱦᱮᱞ ᱟᱹᱛᱩ ᱚᱲᱟᱜ ᱚᱲᱟᱜ ᱛᱮᱠᱚ ᱮᱱᱮᱡ ᱯᱩᱨᱟᱹᱣᱮᱱ᱾ ᱫᱟᱹᱭ ᱦᱤᱞᱤ ᱫᱟᱹᱭ ᱡᱚᱦᱟᱨ ᱥᱟᱞᱟᱜ ᱦᱟᱴᱟᱜ ᱴᱩᱝᱠᱤ ᱯᱮᱨᱮᱡ ᱪᱟᱣᱞᱮ ᱠᱚ ᱠᱚᱭ ᱡᱚᱝ᱾ ᱦᱚᱛᱚᱫ ᱡᱷᱤᱸᱜᱟᱹ ᱨᱚᱦᱚᱲ ᱦᱟᱹᱠᱩ ᱵᱟᱠᱚ ᱮᱢᱟ ᱠᱚ ᱨᱮᱦᱚᱸ ᱨᱟᱹᱥᱠᱟᱹ ᱠᱚ ᱥᱚᱫᱚᱨ ᱥᱚᱝ᱾ ᱟᱠᱷᱲᱟ ᱨᱮ ᱢᱟᱹᱱ ᱥᱟᱞᱟᱜ ᱨᱟᱹᱥᱠᱟᱹ ᱪᱟᱪᱟᱞ ᱮᱱᱮᱡ ᱠᱮᱫ ᱠᱚ ᱫᱟᱸᱥᱟᱭ ᱞᱟᱜᱽᱲᱮ᱾ ᱥᱟᱸᱜᱮ ᱟᱹᱛᱩ ᱦᱚᱲ ᱠᱚ ᱡᱟᱨᱣᱟ ᱟᱠᱟᱱ ᱧᱮᱞ ᱥᱟᱨᱦᱟᱣ ᱞᱟᱹᱜᱤᱫ ᱟᱯᱲᱮ᱾ ᱛᱮᱛᱟᱝ ᱟᱠᱚ ᱛᱮᱛᱟᱝ ᱛᱤᱨᱯᱤᱛ ᱠᱩᱞᱤ ᱠᱩᱯᱩᱞᱤ ᱵᱟᱰᱟᱭ ᱡᱚᱝ᱾ ᱥᱟᱛ ᱥᱤᱠᱟᱹᱨ ᱫᱷᱟᱲ ᱢᱟᱱ ᱵᱟᱨᱦᱟ ᱥᱟᱸᱜᱟᱲ ᱟᱹᱪᱩᱨ ᱛᱤᱢᱤᱱ ᱚᱠᱟ ᱫᱤᱥᱚᱢ᱾ ᱜᱩᱨᱩ ᱵᱟᱵᱟ ᱞᱮ ᱪᱟᱞ ᱟᱫᱮᱭᱟ ᱢᱟᱹᱱ ᱥᱤᱨᱯᱟᱹ ᱴᱩᱭᱩ ᱫᱟᱹᱦᱲᱤ᱾ ᱪᱮᱞᱟ ᱠᱚ ᱥᱟᱢᱴᱟᱣ ᱠᱟᱛᱮ ᱫᱮᱫ ᱠᱚ ᱵᱤᱫᱟᱹᱭ ᱟᱹᱛᱩ ᱵᱟᱦᱮᱨ ᱠᱩᱞᱦᱤ ᱢᱩᱪᱟᱹᱫ ᱧᱮᱧᱮᱞ ᱜᱤᱫᱽᱨᱟᱹ ᱜᱩᱭᱩᱨ ᱜᱩᱭᱩᱨ᱾ ᱤᱱᱟᱹ ᱛᱟᱭᱚᱢ ᱮᱴᱟᱜ ᱫᱟᱸᱥᱟᱭ ᱫᱚᱞ ᱠᱚ ᱟᱫᱚ ᱵᱟᱝ ᱠᱚ ᱧᱮᱞᱚᱜ ᱩᱠᱩᱨ᱾ ᱯᱟᱹᱦᱤᱞ ᱢᱤᱫ ᱫᱚᱞ ᱩᱰᱩᱠ ᱛᱮ ᱟᱨ ᱠᱚᱫᱚ ᱠᱚ ᱵᱚᱞᱚᱱ, ᱛᱤᱱᱟᱹᱜ ᱨᱟᱹᱥᱠᱟᱹ ᱨᱚᱢᱚᱡᱽ ᱟᱹᱭᱠᱟᱹᱜ ᱛᱟᱦᱮᱸᱫ᱾ ᱧᱮᱧᱮᱞ ᱠᱚ ᱚᱞᱚᱢ ᱡᱷᱚᱞᱚᱢ᱾ ᱟᱫᱚᱜ ᱠᱟᱱ ᱞᱟᱠᱪᱟᱨ ᱥᱮᱨᱣᱟ ᱱᱤᱛ ᱦᱚᱸ ᱡᱟᱦᱟᱸᱭ ᱠᱚ ᱵᱚᱱ ᱨᱮᱵᱮᱫ ᱫᱚᱦᱚ ᱟᱠᱟᱫ, ᱵᱚᱸᱜᱟ ᱵᱩᱨᱩ ᱛᱷᱩᱢ ᱫᱟᱲᱮ ᱟᱠᱚ ᱥᱟᱶᱨᱮ ᱫᱟᱲᱮ ᱠᱚ ᱨᱟᱠᱟᱵ᱾ ᱚᱠᱚᱭ ᱦᱩᱭ ᱨᱩᱥᱤᱠᱟ ᱥᱮᱱ ᱜᱨᱟᱢ ᱠᱷᱚᱸᱫᱽᱨᱚᱸᱫᱤᱭᱟᱹ ᱵᱷᱮᱯᱮᱜᱮ ᱱᱟᱥᱟᱭ ᱟᱵᱚᱣᱟᱜ ᱥᱮᱨᱣᱟ ᱡᱮ ᱡᱤᱭᱚᱱ ᱥᱮᱨᱣᱟ ᱡᱟᱹᱛᱤ ᱫᱚᱦᱚᱭ ᱛᱟᱵᱚᱱ᱾ ᱡᱚᱦᱟᱨ᱾ ᱟᱹᱰᱤ ᱟᱹᱰᱤ ᱥᱟᱨᱦᱟᱣ᱾ ᱱᱟᱦᱟᱜ ᱱᱤᱛᱚᱜᱟᱜ ᱡᱟᱦᱟᱸ ᱪᱤᱛᱟᱹᱨ ᱧᱮᱞᱚᱜᱚᱜ ᱠᱟᱱᱟ, ᱥᱟᱹᱨᱤᱜᱮ ᱱᱚᱣᱟ ᱵᱟᱵᱚᱱ ᱢᱟᱞᱚᱴ ᱦᱚᱪᱚᱣᱟᱜ ᱢᱟ, ᱪᱮᱫᱟᱜ ᱥᱮ ᱟᱞᱚᱵᱚᱱ ᱢᱟᱞᱚᱴ ᱦᱚᱪᱚᱣᱟᱜᱼᱟ, ᱪᱮᱫᱟᱜ ᱥᱮ ᱫᱟᱸᱥᱟᱭ ᱫᱚ ᱱᱤᱛᱚᱜᱟᱜ ᱟᱵᱚᱣᱟᱜ ᱟᱹᱨᱤᱪᱟᱹᱞᱤ ᱡᱟᱦᱟᱸ ᱪᱤᱛᱟᱹᱨ ᱦᱩᱱᱟᱹᱝ ᱧᱮᱞ ᱧᱟᱢᱚᱜ ᱫᱚᱨᱠᱟᱨ ᱛᱟᱦᱮᱸ ᱠᱟᱱᱟ᱾ ᱟᱹᱰᱤ ᱟᱹᱰᱤ ᱥᱟᱨᱦᱟᱣ᱾ ᱱᱚᱝᱠᱟ ᱜᱮ ᱟᱨᱦᱚᱸ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮ ᱫᱩ ᱫᱮᱞᱟ ᱟᱠᱟᱱ ᱞᱮ ᱛᱟᱦᱮᱱᱟ᱾ ᱢᱟ ᱮᱱᱠᱷᱟᱱ ᱢᱟᱱᱚᱛ ᱜᱚᱰ ᱡᱚᱦᱟᱨ᱾ ᱟᱨ ᱱᱤᱛᱚᱜ ᱫᱚ ᱟᱸᱡᱚᱢᱟᱵᱚᱱ ᱢᱟᱹᱱᱤᱡ ᱡᱷᱟᱱᱚ ᱢᱩᱨᱢᱩᱣᱟᱜ ᱚᱱᱚᱬᱦᱮ ᱦᱚᱲ ᱞᱮᱠᱟ ᱦᱚᱲᱮᱢ ᱵᱮᱱᱟᱜ ᱠᱷᱟᱱ ᱫᱚ᱾ ᱚᱱᱟ ᱛᱟᱭᱚᱢ ᱥᱟᱯᱲᱟᱣ ᱨᱮ ᱛᱟᱦᱮᱱᱟᱭ ᱵᱟᱫᱚᱞ ᱦᱟᱸᱥᱫᱟ ᱜᱚᱢᱠᱮ᱾ ᱢᱟ ᱮᱱᱠᱷᱟᱱ ᱱᱤᱛᱚᱜ ᱫᱚᱵᱚᱱ ᱟᱸᱡᱚᱢᱟ ᱢᱟᱹᱱᱤᱡ ᱡᱷᱟᱱᱚ ᱢᱩᱨᱢᱩᱣᱟᱜ ᱦᱚᱲ ᱞᱮᱠᱟ ᱦᱚᱲᱮᱢ ᱵᱮᱱᱟᱜ ᱠᱷᱟᱱ ᱫᱚ᱾ ᱡᱚᱦᱟᱨ ᱜᱮ᱾ ᱛᱮᱦᱮᱧ ᱥᱟᱹᱜᱩᱱ ᱥᱤᱸᱜᱟᱹᱲ ᱨᱮ 46 ᱟᱱᱟᱜ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮ ᱥᱮᱞᱮᱫ ᱟᱠᱟᱱ ᱟᱠᱷᱲᱟ ᱨᱤᱱᱤᱡ ᱯᱟᱨᱥᱮᱛ ᱢᱟᱹᱱᱤᱡ ᱪᱤᱱᱢᱚᱭ ᱢᱟᱨᱟᱱᱰᱤ, ᱮᱛᱚᱦᱚᱵ ᱠᱟᱛᱷᱟ ᱞᱮᱠᱟᱛᱮᱜᱤᱧ ᱥᱮᱴᱮᱨ ᱟᱠᱟᱱ ᱥᱩᱛᱨᱮᱛ ᱜᱚᱢᱠᱮ ᱢᱟᱱᱚᱛᱟᱱ ᱫᱤᱡᱚᱯᱚᱫᱚ ᱦᱟᱸᱥᱫᱟ, ᱥᱟᱨᱦᱟᱣᱱᱟ ᱞᱮᱠᱟᱛᱮᱠᱤᱱ ᱥᱮᱞᱮᱫ ᱟᱠᱟᱱ ᱜᱚᱢᱠᱮ ᱢᱟᱱᱚᱛᱟᱱ ᱥᱩᱠᱫᱮᱵ ᱦᱮᱢᱵᱨᱚᱢ, ᱟᱠᱷᱲᱟ ᱨᱤᱱ ᱥᱚᱦᱮᱫ ᱠᱚ ᱟᱨ ᱧᱩᱛᱩᱢᱟᱱ ᱚᱱᱚᱞᱤᱭᱟᱹ, ᱚᱱᱚᱲᱦᱤᱭᱟᱹ, ᱟᱸᱡᱚᱢᱤᱭᱟᱹ ᱥᱟᱱᱟᱢ ᱠᱚᱜᱮ, ᱢᱟᱨᱟᱝ ᱠᱚᱫᱚ ᱤᱧᱟᱹᱜ ᱜᱩᱱᱢᱟᱱ ᱢᱟᱱᱚᱛ ᱡᱚᱦᱟᱨ ᱟᱨ ᱦᱩᱰᱤᱧ ᱠᱚᱫᱚ ᱤᱧᱟᱹᱜ ᱫᱩᱞᱟᱹᱲ ᱛᱷᱩᱢ᱾ ᱤᱧ ᱛᱮᱦᱮᱧ ᱤᱧᱟᱹᱜ ᱜᱟᱵᱟᱱ ᱟᱠᱟᱫ ᱚᱱᱚᱬᱦᱮ ᱦᱚᱲ ᱞᱮᱠᱟ ᱦᱚᱲᱮᱢ ᱵᱮᱱᱟᱜ ᱠᱷᱟᱱ ᱫᱚ ᱟᱯᱮ ᱠᱚ ᱥᱟᱢᱟᱝ ᱨᱤᱧ ᱯᱟᱲᱦᱟᱣ ᱟᱸᱡᱚᱢ ᱟᱯᱮ ᱠᱟᱱᱟ᱾ ᱮ ᱵᱟᱹᱵᱩ, ᱢᱟᱨᱟᱝ ᱵᱟᱹᱵᱩ, ᱫᱮᱞᱟ ᱦᱤᱡᱩᱜ ᱛᱤᱧ ᱢᱮ᱾ ᱟᱭᱳ ᱵᱟᱵᱟ, ᱠᱟᱛᱷᱟ ᱵᱟᱹᱵᱩ, ᱟᱸᱡᱚᱢ ᱛᱟᱹᱞᱤᱧ ᱢᱮ᱾ ᱚᱞᱚᱜ ᱯᱟᱲᱦᱟᱣ ᱨᱮ ᱢᱚᱱᱮ ᱞᱟᱜᱟᱣ ᱢᱮ, ᱠᱩᱨᱩᱢᱩᱴᱩ ᱪᱷᱩᱴᱟᱹᱜ ᱢᱮ ᱨᱮ, ᱦᱚᱲᱮᱢ ᱵᱮᱱᱟᱜ ᱠᱷᱟᱱ ᱨᱮ᱾ ᱚᱠᱛᱚ ᱡᱟᱹᱱᱤ ᱨᱮᱜᱮ ᱟᱢ ᱫᱚ ᱪᱷᱩᱴᱟᱹᱜ ᱢᱮ ᱨᱮ, ᱩᱢᱮᱨ ᱯᱟᱨᱚᱢ ᱞᱮᱱᱠᱷᱟᱱ ᱫᱚ ᱨᱮ, ᱛᱟᱠ ᱫᱚ ᱵᱟᱭ ᱧᱟᱢᱚᱜ ᱫᱚ, ᱛᱟᱠ ᱫᱚ ᱵᱟᱭ ᱧᱟᱢᱚᱜ ᱫᱚ ᱨᱮ᱾ ᱚᱞᱚᱜ ᱯᱟᱲᱦᱟᱣ ᱮᱱᱟᱝ ᱜᱮ ᱵᱩᱫᱷᱤ ᱜᱮᱭᱟᱱ ᱧᱟᱢᱚᱜ ᱜᱮ᱾ ᱫᱤᱠᱩ ᱥᱟᱞᱟᱜ ᱫᱩᱲᱩᱵ ᱛᱤᱸᱜᱩ ᱵᱟᱝᱠᱚ ᱮᱲᱮ ᱢᱮᱜᱮ᱾ ᱱᱚᱣᱟ ᱫᱷᱟᱹᱨᱛᱤ ᱨᱮᱫᱚ ᱥᱤᱠᱷᱱᱟᱹᱛ ᱜᱮ ᱢᱟᱨᱟᱝ ᱫᱟᱲᱮ ᱫᱚ᱾ ᱥᱤᱠᱷᱱᱟᱹᱛ ᱵᱟᱝᱠᱷᱟᱱ ᱢᱟᱹᱱᱢᱤ ᱡᱤᱵᱚᱱ ᱠᱩᱧ ᱨᱚᱴᱮ ᱞᱮᱠᱟᱜᱮ᱾ ᱮᱱᱮᱡ ᱥᱮᱨᱮᱧ ᱨᱮᱫᱚ, ᱰᱷᱟᱹᱵᱩᱞ ᱛᱟᱢᱥᱟ ᱨᱮᱫᱚ ᱵᱟᱹᱲᱛᱤ ᱥᱟᱹᱲᱛᱤ ᱰᱩᱵᱩᱡ ᱞᱮᱱᱠᱷᱟᱱ ᱜᱮ ᱥᱤᱠᱷᱱᱟᱹᱛ ᱦᱚᱨ ᱦᱚᱸᱢ ᱟᱫ ᱜᱮ᱾ ᱟᱭᱳ ᱵᱟᱵᱟ ᱠᱟᱛᱷᱟ ᱵᱟᱹᱵᱩ ᱨᱮᱵᱮᱫ ᱫᱚᱦᱚ ᱠᱟᱜ ᱢᱮ᱾ ᱥᱤᱠᱷᱱᱟᱹᱛ ᱢᱮᱱᱛᱮᱢ ᱞᱮᱠᱷᱟᱜ ᱠᱷᱟᱱ ᱫᱚ ᱠᱟᱛᱷᱟ ᱫᱚᱦᱚᱭ ᱛᱟᱹᱞᱤᱧ ᱢᱮ᱾ ᱟᱢᱜᱮ ᱵᱟᱹᱵᱩ, ᱟᱢᱜᱮ ᱢᱟᱨᱟᱝ ᱵᱟᱹᱵᱩ, ᱟᱢᱜᱮ ᱫᱩᱞᱟᱹᱲ ᱵᱮᱴᱟ᱾ ᱠᱟᱛᱷᱟᱢ ᱫᱚᱦᱚ ᱞᱮᱠᱷᱟᱱ ᱛᱟᱹᱞᱤᱧ ᱥᱩᱠ ᱨᱮᱢ ᱛᱟᱦᱮᱱ ᱟᱢᱜᱮ᱾ ᱱᱤᱱᱟᱹᱜ ᱨᱮᱜᱮ ᱤᱧᱟᱹᱜ ᱚᱱᱚᱬᱦᱮ ᱯᱟᱲᱦᱟᱣ ᱫᱩᱧ ᱠᱮᱪᱮᱫ ᱠᱮᱜᱼᱟ᱾ ᱢᱟ ᱛᱚᱵᱮ ᱡᱚᱦᱟᱨ᱾ ᱡᱚᱦᱟᱨ ᱜᱮ, ᱟᱹᱰᱤ ᱟᱹᱰᱤ ᱥᱟᱨᱦᱟᱣ᱾ ᱛᱮᱦᱮᱧ ᱡᱟᱦᱟᱸ ᱥᱤᱠᱷᱱᱟᱹᱛ ᱪᱮᱛᱟᱱ ᱨᱮ ᱢᱤᱫᱴᱟᱝ ᱚᱱᱚᱬᱦᱮ ᱵᱚᱱ ᱟᱸᱡᱚᱢ ᱠᱮᱜᱼᱟ, ᱢᱟᱹᱱᱤᱡ ᱡᱷᱟᱱᱚ ᱢᱩᱨᱢᱩ, ᱟᱹᱰᱤ ᱟᱹᱰᱤ ᱥᱟᱨᱦᱟᱣ᱾ ᱱᱚᱝᱠᱟ ᱜᱮ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮ ᱫᱤᱱᱟᱹᱢ ᱜᱮ ᱫᱩ ᱫᱮᱞᱟ ᱟᱠᱟᱱ ᱞᱮ ᱛᱟᱦᱮᱱᱟ᱾ ᱢᱟ ᱮᱱᱠᱷᱟᱱ ᱟᱹᱰᱤ ᱟᱹᱰᱤ ᱥᱟᱨᱦᱟᱣ᱾ ᱱᱤᱛᱚᱜ ᱵᱚᱱ ᱟᱸᱡᱚᱢᱟ ᱵᱟᱫᱚᱞ ᱦᱟᱸᱥᱫᱟ ᱜᱚᱢᱠᱮᱭᱟᱜ ᱫᱟᱸᱥᱟᱭ ᱵᱚᱸᱜᱟ᱾ ᱥᱟᱯᱲᱟᱣ ᱨᱮ ᱛᱟᱦᱮᱱᱟᱭ ᱨᱚᱱᱡᱤᱛ ᱢᱩᱨᱢᱩ᱾ ᱢᱟ ᱮᱱᱠᱷᱟᱱ ᱱᱤᱛᱚᱜ ᱵᱚᱱ ᱟᱸᱡᱚᱢᱟ ᱵᱟᱫᱚᱞ ᱦᱟᱸᱥᱫᱟ ᱜᱚᱢᱠᱮᱭᱟᱜ ᱚᱱᱚᱬᱦᱮ ᱫᱟᱸᱥᱟᱭ ᱵᱚᱸᱜᱟ᱾ ᱯᱟᱞᱮ ᱱᱤᱛᱚᱜ ᱫᱚ ᱵᱟᱭ ᱥᱮᱴᱮᱨ ᱫᱟᱲᱮ ᱠᱟᱣᱫᱟ᱾ ᱛᱟᱭᱚᱢ ᱫᱟᱨᱟᱢ ᱵᱚ ᱟᱸᱡᱚᱢᱟ᱾ ᱱᱤᱛᱚᱜ ᱫᱚ ᱫᱩ ᱫᱮᱞᱟ ᱨᱮ ᱦᱚᱦᱚᱣᱟᱭ ᱠᱟᱹᱱᱟᱹᱧ ᱜᱚᱢᱠᱮ ᱨᱚᱱᱡᱤᱛ ᱢᱩᱨᱢᱩ᱾ ᱟᱡᱟᱜ ᱚᱱᱚᱬᱦᱮ ᱫᱚ ᱦᱩᱭᱩᱜ ᱠᱟᱱᱟ ᱟᱴᱟᱜ ᱠᱟᱱ᱾ ᱚᱱᱟ ᱛᱟᱭᱚᱢ ᱥᱟᱯᱲᱟᱣ ᱨᱮ ᱛᱟᱦᱮᱱᱟᱭ ᱚᱛᱩᱞ ᱦᱟᱸᱥᱫᱟ᱾ ᱢᱟ ᱮᱱᱠᱷᱟᱱ ᱱᱤᱛᱚᱜ ᱫᱚᱵᱚᱱ ᱟᱸᱡᱚᱢᱟ ᱨᱚᱱᱡᱤᱛ ᱢᱩᱨᱢᱩᱣᱟᱜ ᱟᱴᱟᱜ ᱠᱟᱱ᱾ ᱡᱚᱦᱟᱨ ᱜᱮ᱾ ᱥᱟᱹᱜᱩᱱ ᱥᱤᱸᱜᱟᱹᱲ᱾ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱜᱷᱟᱨᱚᱸᱡᱽ ᱨᱮᱱ ᱥᱟᱱᱟᱢ ᱠᱚᱜᱮ, ᱥᱟᱶᱛᱮ ᱛᱮᱦᱮᱧᱟᱜ ᱚᱱᱚᱬᱦᱮ ᱯᱟᱲᱦᱟᱣ ᱟᱠᱷᱲᱟ ᱨᱮᱠᱚ ᱥᱮᱞᱮᱫ ᱟᱠᱟᱱ ᱚᱱᱚᱬᱦᱤᱭᱟᱹ ᱠᱚ, ᱥᱮᱨᱮᱧ ᱨᱩᱥᱤᱠᱟ ᱠᱚ, ᱥᱟᱶᱛᱮ ᱠᱚ ᱟᱸᱡᱚᱢ ᱥᱟᱸᱜᱮᱭᱮᱫ ᱯᱟᱹᱨᱥᱤ ᱥᱟᱶᱦᱮᱫ ᱫᱩᱞᱟᱹᱲᱤᱭᱟᱹ ᱥᱩᱵᱩᱫᱤᱭᱟᱹ ᱠᱚ, ᱥᱟᱱᱟᱢ ᱠᱚᱜᱮ ᱜᱩᱱ ᱢᱟᱱᱟᱣ ᱢᱟᱱᱚᱛ ᱡᱚᱦᱟᱨ ᱪᱟᱞ ᱠᱟᱛᱮ ᱤᱧᱟᱹᱜ ᱚᱞ ᱢᱤᱫᱴᱟᱝ ᱚᱱᱚᱬᱦᱮᱧ ᱯᱟᱲᱦᱟᱣ ᱟᱸᱡᱚᱢ ᱵᱚᱱ ᱠᱟᱱᱟ᱾ ᱚᱱᱚᱬᱦᱮ ᱨᱮᱱᱟᱜ ᱧᱩᱛᱩᱢ ᱫᱚ ᱟᱴᱚᱜ ᱠᱟᱱ᱾ ᱢᱟᱹᱱᱢᱤ ᱨᱩᱯ ᱛᱮ ᱫᱟᱹᱱᱢᱤ ᱦᱚᱯᱚᱱ ᱫᱤᱥᱚᱢ ᱨᱮᱠᱚ ᱨᱟᱡᱚᱜ ᱠᱟᱱ, ᱫᱷᱟᱹᱨᱛᱤ ᱛᱟᱞᱟ ᱦᱩᱨᱩᱢ ᱰᱤᱜᱤᱨ ᱥᱮᱸᱜᱮᱞ ᱡᱩᱞᱩᱜ ᱠᱟᱱ᱾ ᱥᱩᱥᱟᱹᱨ ᱞᱟᱹᱭᱛᱮ ᱥᱟᱥᱚᱱᱤᱭᱟᱹ ᱨᱮᱸᱜᱮᱡ ᱞᱟᱡ ᱠᱚ ᱫᱩᱦᱟᱹᱣ ᱠᱟᱱ, ᱮᱛᱚᱢ ᱠᱟᱛᱮ ᱫᱷᱚᱨᱚᱢ ᱰᱟᱦᱟᱨ ᱰᱚᱜ ᱠᱚ ᱫᱮᱡᱚᱜ ᱠᱟᱱ᱾ ᱦᱚᱸᱠ ᱞᱟᱹᱭᱛᱮ ᱩᱫᱟᱹᱨ ᱠᱚᱫᱚ ᱰᱟᱦᱟᱨ ᱨᱮᱠᱚ ᱡᱟᱸᱜᱮᱜ ᱠᱟᱱ, ᱟᱹᱠᱤᱞ ᱜᱮᱭᱟᱱ ᱥᱤᱭᱟᱱ ᱫᱚᱠᱚ ᱵᱚᱞᱚ ᱵᱟᱭᱚᱜ ᱠᱟᱱ᱾ ᱠᱟᱹᱭ ᱠᱟᱛᱮ ᱦᱚᱸ ᱠᱟᱹᱭᱫᱷᱤ ᱠᱚᱫᱚ ᱟᱹᱱ ᱨᱮᱜᱮ ᱠᱚ ᱟᱫᱚᱜ ᱠᱟᱱ, ᱟᱹᱱ ᱟᱹᱨᱤ ᱪᱮᱛᱟᱱ ᱦᱚᱲᱟᱜ ᱯᱟᱹᱛᱭᱟᱹᱣ ᱪᱟᱵᱟᱜ ᱠᱟᱱ᱾ ᱡᱤᱣᱤ ᱡᱩᱰᱟᱹᱥᱤ ᱱᱟᱪᱟᱨ ᱦᱚᱲᱟᱜ ᱢᱩᱦᱤᱢ ᱜᱟᱹᱦᱲᱤ ᱦᱤᱡᱩᱜ ᱠᱟᱱ, ᱜᱟᱹᱱᱤ ᱥᱟᱹᱱᱤ ᱦᱚᱲᱟᱜ ᱛᱤᱦᱤᱧ ᱫᱤᱥᱟᱹ ᱟᱫᱚᱜ ᱠᱟᱱ᱾ ᱱᱚᱝᱠᱟ ᱫᱤᱱ ᱨᱮ ᱡᱤᱭᱚᱱ ᱠᱷᱟᱸᱰᱟᱣ ᱵᱚᱛᱚᱨ ᱟᱹᱰᱤ ᱵᱩᱡᱷᱟᱹᱜ ᱠᱟᱱ, ᱯᱷᱩᱨᱜᱟᱹᱞ ᱫᱤᱥᱚᱢ ᱛᱟᱞᱟ ᱛᱟᱦᱮᱱ ᱫᱤᱱ ᱫᱚ ᱟᱸᱴᱚᱜ ᱠᱟᱱ, ᱫᱤᱱ ᱫᱚ ᱟᱸᱴᱚᱜ ᱠᱟᱱ᱾ ᱡᱚᱦᱟᱨ ᱜᱮ, ᱱᱚᱰᱮ ᱜᱮ ᱚᱱᱚᱬᱦᱮ ᱫᱚ ᱢᱩᱪᱟᱹᱫ ᱮᱱᱟ᱾ ᱥᱟᱨᱦᱟᱣ ᱜᱮ ᱜᱚᱢᱠᱮ, ᱟᱹᱰᱤ ᱟᱹᱰᱤ ᱥᱟᱨᱦᱟᱣ᱾ ᱛᱮᱦᱮᱧ ᱡᱟᱦᱟᱸ ᱚᱱᱚᱬᱦᱮ ᱵᱚᱱ ᱟᱸᱡᱚᱢ ᱠᱮᱜᱼᱟ, ᱥᱟᱹᱨᱤᱜᱮ ᱟᱹᱰᱤ ᱱᱟᱯᱟᱭ, ᱟᱹᱰᱤ ᱥᱚᱨᱮᱥ ᱚᱱᱚᱬᱦᱮ᱾ ᱱᱚᱝᱠᱟ ᱜᱮ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮ ᱫᱤᱱᱟᱹᱢ ᱜᱮ ᱫᱩ ᱫᱮᱞᱟ ᱟᱠᱟᱱ ᱞᱮ ᱛᱟᱦᱮᱱᱟ᱾ ᱱᱚᱝᱠᱟᱱᱟᱜ ᱚᱱᱚᱬᱦᱮ ᱟᱹᱜᱩ ᱠᱟᱛᱮ ᱟᱨᱦᱚᱸ ᱱᱚᱰᱮ ᱥᱮᱴᱮᱨᱚᱜ ᱟᱢ ᱢᱮᱱᱛᱮ ᱟᱞᱮᱭᱟᱜ ᱟᱸᱥ ᱛᱟᱦᱮᱱ ᱠᱟᱱᱟ᱾ ᱱᱤᱛᱚᱜ ᱫᱚᱵᱚᱱ ᱟᱸᱡᱚᱢᱟ ᱚᱛᱩᱞ ᱦᱟᱸᱥᱫᱟ ᱜᱚᱢᱠᱮᱭᱟᱜ ᱪᱮᱫ ᱦᱚᱸ ᱵᱟᱵᱚᱱ ᱤᱫᱤ ᱛᱟᱨᱟᱭᱟ᱾ ᱱᱤᱛᱚᱜ ᱚᱱᱟ ᱥᱟᱶᱛᱮ ᱥᱟᱯᱲᱟᱣ ᱨᱮ ᱛᱟᱦᱮᱱᱟᱭ ᱥᱤᱵᱟᱱᱤ ᱢᱩᱨᱢᱩ᱾ ᱢᱟ ᱮᱱᱠᱷᱟᱱ ᱱᱤᱛᱚᱜ ᱫᱚᱵᱚᱱ ᱟᱸᱡᱚᱢᱟ ᱜᱚᱢᱠᱮ ᱚᱛᱩᱞ ᱦᱟᱸᱥᱫᱟ ᱚᱞ ᱚᱱᱚᱬᱦᱮ ᱪᱮᱫ ᱦᱚᱸ ᱵᱟᱵᱚᱱ ᱤᱫᱤ ᱛᱟᱨᱟᱭᱟ᱾ ᱥᱟᱱᱟᱢ ᱠᱚᱜᱮ ᱤᱧᱟᱹᱜ ᱡᱚᱲᱛᱤ ᱡᱚᱦᱟᱨ ᱮᱢ ᱠᱟᱛᱮᱫ ᱤᱧᱟᱹᱜ ᱜᱮ ᱚᱞ ᱚᱱᱚᱬᱦᱮ ᱪᱮᱫ ᱦᱚᱸ ᱵᱟᱵᱚᱱ ᱤᱫᱤ ᱛᱚᱨᱟᱭᱟ ᱚᱱᱚᱬᱦᱮ ᱚᱬᱦᱮ ᱠᱟᱛᱮᱧ ᱟᱸᱡᱚᱢ ᱟᱵᱚᱱ ᱠᱟᱱᱟ᱾ ᱯᱩᱵ ᱱᱟᱠᱷᱟ ᱨᱮ ᱫᱤᱱᱟᱹᱢ ᱵᱮᱲᱟ ᱫᱚᱭ ᱨᱟᱠᱟᱵᱚᱜ, ᱯᱚᱪᱷᱤᱢ ᱱᱟᱠᱷᱟ ᱨᱮ ᱚᱠᱛᱚ ᱡᱟᱹᱱᱤᱡ ᱩᱱᱤ ᱫᱚᱭ ᱦᱟᱹᱥᱩᱨᱚᱜ, ᱫᱤᱱᱟᱹᱢ ᱜᱮᱛᱟᱭ ᱠᱟᱹᱢᱤ ᱩᱱᱤᱭᱟᱜ ᱜᱮ ᱦᱤᱡᱩᱜ ᱥᱮᱱᱚᱜ᱾ ᱛᱤᱱ ᱜᱷᱟᱹᱲᱤ ᱫᱷᱟᱹᱨᱛᱤ ᱛᱟᱞᱟ ᱩᱱᱤ ᱫᱚᱭ ᱛᱟᱦᱮᱱ, ᱩᱢᱤᱱ ᱜᱷᱟᱹᱲᱤ ᱜᱮ ᱟᱭᱟᱜ ᱛᱟᱨᱟᱥ ᱠᱚᱫᱚᱭ ᱮᱢᱚᱜ, ᱱᱤᱨᱚᱲ ᱢᱚᱱᱮ ᱠᱟᱛᱮ ᱛᱤᱥ ᱦᱚᱸ ᱵᱟᱭ ᱛᱟᱭᱚᱢᱚᱜ᱾ ᱫᱷᱟᱹᱨᱛᱤ ᱛᱟᱞᱟ ᱟᱵᱚ ᱢᱟᱹᱱᱢᱤ ᱦᱚᱯᱚᱱ ᱱᱩᱭ ᱞᱮᱠᱟ ᱡᱩᱫᱤ ᱟᱵᱚ ᱵᱚᱱ ᱦᱩᱭ ᱠᱚᱜ, ᱛᱚᱵᱮ ᱠᱷᱟᱱ ᱠᱟᱹᱭᱡᱟᱹ ᱱᱮᱣᱟ ᱟᱵᱚᱣᱟᱜ ᱛᱤᱥ ᱦᱚᱸ ᱵᱟᱝ ᱦᱩᱭ ᱠᱚᱜ᱾ ᱫᱷᱟᱹᱨᱛᱤ ᱨᱮ ᱟᱵᱚ ᱥᱟᱱᱟᱢ ᱡᱚᱠᱷᱚᱱ ᱵᱚᱱ ᱩᱭᱩᱜᱚᱜ, ᱥᱟᱹᱨᱤᱜᱮ ᱩᱱ ᱪᱮᱫ ᱦᱚᱸ ᱵᱟᱝ ᱵᱩᱡᱩᱜᱚᱜ᱾ ᱛᱟᱭᱚᱢ ᱫᱟᱨᱟᱢ ᱨᱮᱫᱚ ᱟᱵᱚ ᱜᱮᱵᱚᱱ ᱵᱩᱛ ᱟᱹᱠᱤᱞᱚᱜ᱾ ᱞᱟᱡᱟᱣ ᱫᱟᱯᱨᱟᱢ ᱫᱚᱛᱚ ᱞᱩᱜᱽᱲᱤ ᱩᱱ ᱵᱟᱝ ᱛᱟᱦᱮᱱᱟ᱾ ᱩᱢᱮᱨ ᱵᱟᱹᱲᱛᱤ ᱞᱮᱱ ᱨᱮ ᱟᱵᱚ ᱥᱟᱱᱟᱢᱟᱜ ᱵᱚ ᱥᱮᱬᱟ ᱡᱚᱝᱟ᱾ ᱜᱚᱡ ᱜᱩᱨ ᱞᱮᱱ ᱨᱮ ᱛᱟᱭᱚᱢ ᱡᱟᱱᱟᱢ ᱥᱟᱯᱟᱵ ᱜᱮᱠᱚ ᱦᱚᱨᱚᱜ ᱟᱵᱚᱱᱟ᱾ ᱛᱚᱵᱮ ᱠᱷᱟᱱ ᱪᱮᱫᱟᱜ ᱛᱚᱵᱮ ᱱᱚᱣᱟ ᱠᱚ ᱵᱟᱵᱚᱱ ᱫᱤᱥᱟᱹᱭᱟ? ᱟᱵᱚ ᱛᱟᱞᱟ ᱦᱤᱥᱠᱟᱹ ᱦᱩᱞᱟᱹᱝ ᱪᱮᱫᱟᱜ ᱛᱚᱵᱮ ᱵᱚᱱ ᱫᱚᱦᱚᱭᱟ? ᱡᱤᱣᱤ ᱪᱟᱞᱟᱜ ᱛᱟᱵᱚᱱ ᱨᱮᱫᱚ ᱪᱮᱫ ᱦᱚᱸ ᱵᱟᱵᱚᱱ ᱤᱫᱤ ᱛᱚᱨᱟᱭᱟ᱾ ᱛᱚᱵᱮ ᱠᱷᱟᱱ ᱪᱮᱫᱟᱜ ᱛᱚᱵᱮ ᱱᱚᱣᱟ ᱠᱚ ᱵᱟᱵᱚᱱ ᱫᱤᱥᱟᱹᱭᱟ? ᱟᱵᱚ ᱛᱟᱞᱟ ᱦᱤᱥᱠᱟᱹ ᱦᱩᱞᱟᱹᱝ ᱪᱮᱫᱟᱜ ᱛᱚᱵᱮ ᱵᱚᱱ ᱫᱚᱦᱚᱭᱟ? ᱡᱤᱣᱤ ᱪᱟᱞᱟᱜ ᱛᱟᱵᱚᱱ ᱨᱮᱫᱚ ᱪᱮᱫ ᱦᱚᱸ ᱵᱟᱵᱚᱱ ᱤᱫᱤ ᱛᱚᱨᱟᱭᱟ᱾ ᱢᱟ ᱮᱱᱠᱷᱟᱱ ᱱᱚᱰᱮ ᱜᱮ ᱤᱧᱟᱹᱜ ᱦᱩᱰᱤᱧ ᱢᱟᱪᱷᱟ ᱚᱱᱚᱬᱦᱮ ᱫᱚᱧ ᱢᱩᱪᱟᱹᱫ ᱠᱮᱫᱟ᱾ ᱥᱟᱱᱟᱢ ᱠᱚᱜᱮ ᱟᱨᱚ ᱡᱚᱲᱛᱤ ᱡᱚᱦᱟᱨ ᱮᱢ ᱠᱟᱛᱮ ᱡᱚᱦᱟᱨ ᱮᱢᱟᱫ ᱯᱮᱭᱟ᱾ ᱢᱟ ᱮᱱᱠᱷᱟᱱ ᱱᱚᱰᱮ ᱜᱤᱧ ᱢᱩᱪᱟᱹᱫ ᱠᱮᱫᱟ᱾ ᱡᱚᱦᱟᱨ᱾ ᱥᱟᱨᱦᱟᱣ ᱜᱮ ᱜᱚᱢᱠᱮ, ᱟᱹᱰᱤ ᱟᱹᱰᱤ ᱥᱟᱨᱦᱟᱣ᱾ ᱟᱹᱰᱤ ᱱᱟᱯᱟᱭ, ᱟᱹᱰᱤ ᱜᱟᱹᱦᱤᱨ ᱫᱤᱥ ᱦᱩᱫᱤᱥ ᱫᱤᱥᱟᱹ᱾ ᱱᱚᱝᱠᱟᱱᱟᱜ ᱚᱱᱚᱬᱦᱮ ᱟᱵᱚ ᱟᱨᱦᱚᱸ ᱵᱚᱱ ᱟᱸᱡᱚᱢᱟ ᱦᱟᱯᱮᱱ ᱫᱤᱱ ᱨᱮ ᱱᱚᱣᱟ ᱟᱵᱚᱣᱟᱜ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮ᱾ ᱫᱩ ᱫᱮᱞᱟ ᱟᱠᱟ ᱢᱮᱱᱟᱜ ᱞᱮᱭᱟ᱾ ᱢᱟ ᱮᱱᱠᱷᱟᱱ ᱟᱹᱰᱤ ᱟᱹᱰᱤ ᱥᱟᱨᱦᱟᱣ ᱥᱟᱶᱛᱮ ᱢᱟᱱᱚᱛ ᱡᱚᱦᱟᱨ᱾ ᱱᱤᱛᱚᱜ ᱫᱚᱵᱚᱱ ᱟᱸᱡᱚᱢᱟ ᱢᱟᱹᱱᱤᱡ ᱥᱤᱵᱟᱱᱤ ᱢᱩᱨᱢᱩᱣᱟᱜ ᱚᱱᱚᱬᱦᱮ ᱛᱤᱨᱞᱟᱹ᱾ ᱚᱱᱟ ᱛᱟᱭᱚᱢ ᱥᱟᱯᱲᱟᱣ ᱨᱮ ᱛᱟᱦᱮᱱ ᱛᱟᱵᱚᱱᱟᱭ ᱥᱟᱜᱮᱱ ᱦᱮᱢᱵᱨᱚᱢ᱾ ᱢᱟ ᱮᱱᱠᱷᱟᱱ ᱱᱤᱛᱚᱜ ᱫᱚᱵᱚᱱ ᱟᱸᱡᱚᱢᱟ ᱥᱤᱵᱟᱱᱤ ᱢᱩᱨᱢᱩᱣᱟᱜ ᱚᱱᱚᱬᱦᱮ ᱛᱤᱨᱞᱟᱹ᱾ ᱡᱚᱦᱟᱨ᱾ ᱧᱮᱞ ᱧᱮᱞ ᱛᱮ 46 ᱟᱱᱟᱝ ᱡᱷᱟᱲᱜᱨᱟᱢ ᱥᱟᱱᱛᱟᱲᱤ ᱯᱟᱲᱦᱟᱣ ᱟᱠᱷᱲᱟ ᱞᱮᱵᱮᱫ ᱠᱮᱫᱟ᱾ ᱱᱚᱝᱠᱟ ᱜᱮ ᱦᱩᱭ ᱤᱫᱤ ᱠᱚᱜ ᱢᱟ᱾ ᱛᱚ ᱛᱮᱦᱮᱧᱟᱜ ᱟᱠᱷᱲᱟ ᱨᱮ ᱥᱮᱞᱮᱫ ᱟᱠᱟᱱ ᱥᱟᱱᱟᱢ ᱠᱚᱜᱮ, ᱢᱟᱨᱟᱝ ᱠᱚᱫᱚ ᱤᱧᱟᱹᱜ ᱰᱚᱵᱚᱜ ᱡᱚᱦᱟᱨ ᱟᱨ ᱦᱩᱰᱤᱧ ᱠᱚᱫᱚ ᱫᱩᱞᱟᱹᱲᱤᱧ ᱪᱟᱞ ᱟᱠᱚ ᱠᱟᱱᱟ᱾ ᱤᱧᱟᱹᱝ ᱚᱱᱚᱬᱦᱮ ᱨᱮᱭᱟᱜ ᱧᱩᱛᱩᱢ ᱛᱤᱨᱞᱟᱹ᱾ ᱵᱟᱵᱟ ᱨᱮᱱ ᱫᱚ ᱠᱟᱹᱱᱟᱹᱧ ᱥᱟᱫᱷᱮᱨ ᱦᱚᱯᱚᱱ ᱮᱨᱟ, ᱜᱚᱜᱚ ᱨᱮᱱ ᱫᱚ ᱫᱩᱞᱟᱹᱲ ᱠᱩᱸᱭᱰᱤ ᱢᱤᱨᱩ᱾ ᱵᱚᱠᱚ ᱵᱚᱭᱦᱟ ᱨᱮᱱ ᱥᱟᱫᱷᱮᱨ ᱢᱤᱥᱮᱨᱟ, ᱥᱟᱱᱟᱢ ᱠᱚᱛᱮ ᱠᱚ ᱟᱹᱭᱩᱨᱤᱧᱟᱹ ᱪᱩᱨᱩ ᱪᱩᱨᱩ᱾ ᱩᱢᱤᱨᱟᱹᱱᱟᱹᱧ ᱜᱷᱟᱨᱚᱸᱡᱽ ᱛᱟᱞᱟᱨᱮ, ᱢᱚᱱᱮᱨᱮ ᱨᱟᱹᱥᱠᱟᱹᱭ ᱥᱮᱛᱮᱧ ᱟᱹᱫᱤᱧᱟ᱾ ᱞᱤᱵᱚᱭ ᱞᱚᱵᱚᱭᱤᱧ ᱩᱰᱩᱠ ᱵᱚᱞᱚᱱᱟ, ᱟᱯᱟ ᱵᱟᱨᱮ ᱚᱲᱟᱜ ᱤᱧ ᱥᱚᱵᱷᱟᱭᱟ᱾ ᱦᱚᱨ ᱰᱟᱦᱟᱨ ᱥᱠᱩᱞ ᱠᱚᱞᱮᱡᱽ ᱨᱮ ᱪᱩᱢᱩᱞ ᱪᱩᱢᱩᱞ ᱵᱩᱡᱷᱟᱹᱜ ᱮᱠᱞᱟ ᱛᱟᱲᱟᱢ ᱨᱮ᱾ ᱫᱷᱚᱨᱚᱢ ᱱᱟᱥᱟᱣ ᱠᱷᱚᱱ ᱵᱟᱧᱪᱟᱜ ᱞᱟᱹᱜᱤᱫ ᱛᱤᱱᱟᱹᱜ ᱡᱤᱣᱤ ᱪᱚᱝ ᱢᱮᱥᱟᱜ ᱠᱟᱱ ᱚᱛ ᱦᱟᱥᱟ ᱨᱮ᱾ ᱛᱤᱱᱟᱹᱜ ᱛᱤᱱᱟᱹᱜ ᱛᱤᱨᱞᱟᱹ ᱦᱚᱯᱚᱱ ᱡᱟᱹᱯᱤᱫ ᱟᱱᱫᱷᱩᱱᱫ ᱨᱮ ᱜᱟᱨᱡᱟᱣ ᱟᱛᱮ ᱠᱚ ᱦᱚᱦᱚᱭᱮᱫᱟ᱾ ᱫᱤᱥᱚᱢ ᱦᱚᱲᱟᱜ ᱞᱩᱛᱩᱨ ᱨᱮ ᱠᱤ ᱵᱟᱝ ᱛᱟᱠᱮᱨᱚᱜ ᱠᱟᱱᱟ? ᱥᱮ ᱠᱷᱟᱲᱟᱝ ᱧᱩᱛᱟᱹᱛ ᱜᱮ ᱥᱟᱱᱟᱢᱟᱜ ᱮ ᱠᱩᱭᱟᱹ ᱠᱮᱫᱟ? ᱥᱤᱧ ᱧᱤᱫᱟᱹ ᱞᱟᱞᱚᱪᱤᱭᱟᱹ ᱦᱤᱥᱟᱹᱞᱤᱭᱟᱹ ᱢᱟᱹᱱᱢᱤ ᱠᱟᱹᱦᱩ ᱠᱩᱲᱤ ᱞᱮᱠᱟ ᱠᱚ ᱦᱟᱞᱚᱭᱮᱫᱟ ᱛᱤᱨᱞᱟᱹ ᱡᱤᱣᱤ᱾ ᱚᱠᱟ ᱠᱩᱠᱤ ᱠᱚᱧᱪᱷᱚ ᱠᱚ ᱡᱟᱱᱟᱢ ᱞᱮᱱᱟ ᱦᱟᱭ ᱨᱮ, ᱪᱮᱫ ᱛᱮᱫᱚ ᱜᱟᱨᱦᱟᱣ ᱞᱮᱱ ᱛᱟᱠᱚ ᱢᱚᱱᱮ ᱡᱤᱣᱤ᱾ ᱫᱮᱞᱟ ᱥᱮ ᱫᱮᱞᱟ ᱢᱤᱫᱚᱜ ᱟᱵᱚᱱ, ᱛᱤᱨᱮ ᱠᱟᱹᱯᱤ ᱴᱮᱸᱜᱚᱡ ᱟᱛᱮ ᱠᱟᱹᱭᱛᱷᱤ ᱫᱚᱵᱚᱱ ᱦᱮᱞᱮᱡ ᱠᱚᱜᱮᱭᱟ ᱥᱟᱱᱟᱢ ᱠᱚ ᱢᱤᱫ ᱢᱤᱫ ᱛᱮ᱾ ᱱᱟᱯᱟᱭ ᱨᱤᱞᱟᱹᱢᱟᱞᱟ ᱥᱟᱶᱛᱟ ᱥᱚᱢᱟᱡᱽ ᱫᱮᱵᱚᱱ ᱛᱮᱭᱟᱨ ᱨᱟᱠᱟᱵᱟ᱾ ᱛᱤᱨᱞᱟᱹ ᱨᱮᱜᱮ ᱢᱟᱹᱱ ᱫᱚ ᱢᱮᱱᱟᱜ, ᱛᱤᱨᱞᱟᱹ ᱨᱮᱜᱮ ᱥᱩᱞᱩᱠ, ᱛᱤᱨᱞᱟᱹ ᱵᱮᱜᱚᱨ ᱱᱚᱣᱟ ᱫᱷᱟᱹᱨᱛᱤ ᱫᱤᱱ ᱫᱤᱱ ᱛᱮ ᱞᱟᱹᱛᱩᱲ ᱪᱟᱵᱟᱜ᱾ ᱡᱚᱦᱟᱨ᱾ ᱱᱚᱰᱮ ᱟᱹᱰᱤ ᱟᱹᱰᱤ ᱥᱟᱨᱦᱟᱣ᱾ ᱢᱩᱪᱟᱹᱫ ᱮᱱᱟ᱾ ᱟᱹᱰᱤ ᱟᱹᱰᱤ ᱥᱟᱨᱦᱟᱣ᱾ ᱥᱟᱹᱨᱤᱜᱮ ᱟᱹᱰᱤ ᱱᱟᱯᱟᱭ ᱠᱟᱛᱷᱟ ᱟᱨ ᱟᱹᱰᱤ ᱥᱟᱹᱨᱤ ᱠᱟᱛᱷᱟ ᱱᱚᱣᱟ ᱥᱚᱫᱚᱨ ᱠᱷᱟᱹᱛᱤᱨ ᱟᱹᱰᱤ ᱟᱹᱰᱤ ᱥᱟᱨᱦᱟᱣ᱾ ᱪᱮᱫᱟᱜ ᱥᱮ ᱛᱤᱨᱞᱟᱹ ᱦᱚᱯᱚᱱᱟᱜ ᱡᱟᱦᱟᱸ ᱫᱚᱥᱟ ᱱᱤᱛᱚᱜ ᱧᱮᱞᱚᱜᱚᱜ ᱠᱟᱱᱟ, ᱚᱱᱟ ᱫᱚ ᱦᱚᱭᱛᱚ ᱯᱟᱹᱦᱤᱞ ᱡᱩᱜᱽ ᱠᱷᱚᱱ ᱜᱮ ᱦᱩᱭ ᱟᱹᱜᱩ ᱟᱠᱟᱱᱟ᱾ ᱟᱫᱚ ᱱᱤᱛᱚᱜ ᱫᱚ ᱱᱟᱦᱟᱜ ᱟᱵᱚ ᱱᱤᱛᱚᱜ ᱡᱟᱦᱟᱸ ᱥᱟᱶᱛᱟ ᱨᱮᱵᱚᱱ ᱛᱟᱦᱮᱱ ᱠᱟᱱᱟ, ᱱᱤᱛᱚᱜ ᱫᱚ ᱟᱵᱚ ᱵᱷᱟᱹᱜᱤᱛᱮ ᱵᱩᱜᱤᱛᱮ ᱪᱮᱫ ᱞᱮᱠᱟᱨᱮ ᱡᱤᱭᱚᱱ ᱵᱚ ᱠᱷᱟᱸᱰᱟᱣᱟ, ᱚᱱᱟ ᱨᱮᱱᱟᱜ ᱵᱚᱱ ᱩᱭᱦᱟᱹᱨ ᱵᱷᱟᱵᱽᱱᱟᱭᱟ᱾ ᱟᱹᱰᱤ ᱱᱟᱯᱟᱭ ᱩᱭᱦᱟᱹᱨ, ᱟᱹᱰᱤ ᱱᱟᱯᱟᱭ, ᱟᱹᱰᱤ ᱜᱟᱹᱦᱤᱨ ᱢᱤᱫᱴᱟᱝ ᱚᱞ ᱵᱚᱱ ᱟᱸᱡᱚᱢ ᱠᱮᱜᱼᱟ᱾ ᱛᱤᱨᱞᱟᱹ ᱚᱱᱚᱬᱦᱮ ᱨᱮᱫᱚ ᱱᱤᱛᱚᱜᱟᱜ ᱪᱤᱛᱟᱹᱨ ᱦᱚᱸ ᱡᱷᱟᱞᱠᱟᱜ ᱠᱟᱱᱟ, ᱥᱟᱶᱛᱮ ᱛᱤᱨᱞᱟᱹ ᱡᱤᱭᱚᱱ ᱨᱮᱱᱟᱜ ᱫᱩᱞᱟᱹᱲ ᱫᱩᱯᱩᱞᱟᱹᱲ ᱦᱚᱸ ᱢᱮᱱᱟᱜᱼᱟ᱾ ᱢᱟ ᱮᱱᱠᱷᱟᱱ, ᱟᱹᱰᱤ ᱟᱹᱰᱤ ᱥᱟᱨᱦᱟᱣ, ᱢᱟᱱᱚᱛ ᱡᱚᱦᱟᱨ᱾ ᱱᱤᱛᱚᱜ ᱫᱚᱵᱚᱱ ᱟᱸᱡᱚᱢᱟ ᱜᱚᱢᱠᱮ ᱥᱟᱜᱮᱱ ᱦᱮᱢᱵᱨᱚᱢᱟᱜ ᱫᱤᱥᱟᱹ ᱩᱫᱩᱜ᱾ ᱟᱨ ᱚᱱᱟ ᱥᱟᱶᱛᱮ ᱥᱟᱯᱲᱟᱣ ᱨᱮ ᱛᱟᱦᱮᱱᱟᱭ ᱴᱷᱟᱹᱠᱩᱨ ᱵᱟᱯᱩᱡᱤ, ᱵᱟᱯᱲᱩᱡ, ᱴᱷᱟᱹᱠᱩᱨ ᱵᱟᱯᱲᱩᱡ᱾ ᱵᱟᱯᱲᱩᱡ᱾ ᱢᱟ ᱮᱱᱠᱷᱟᱱ ᱱᱤᱛᱚᱜ ᱫᱚᱵᱚᱱ ᱟᱸᱡᱚᱢᱟ ᱜᱚᱢᱠᱮ ᱥᱟᱜᱮᱱ ᱦᱮᱢᱵᱨᱚᱢᱟᱜ ᱚᱱᱚᱬᱦᱮ ᱫᱤᱥᱟᱹ ᱩᱫᱩᱜ᱾ ᱯᱟᱞᱮ ᱵᱟᱭ ᱦᱮᱡ ᱥᱮᱴᱮᱨ ᱟᱠᱟᱱ ᱛᱟᱵᱚᱱᱟ᱾ ᱱᱤᱛᱚᱜ ᱡᱟᱦᱟᱸᱭ ᱥᱟᱯᱲᱟᱣ ᱨᱮ ᱢᱮᱱᱟᱭ ᱛᱟᱵᱚᱱᱟ ᱴᱷᱟᱹᱠᱩᱨ ᱵᱟᱹᱯᱲᱩᱡ, ᱩᱱᱤᱭᱟᱜ ᱚᱱᱚᱬᱦᱮ ᱫᱚ ᱦᱩᱭᱩᱜ ᱠᱟᱱᱟ ᱴᱷᱩᱱᱴᱟᱹ ᱜᱷᱩᱴᱩ ᱫᱩᱞᱟᱹᱲ᱾ ᱟᱨ ᱚᱱᱟ ᱛᱟᱭᱚᱢ ᱥᱟᱯᱲᱟᱣ ᱨᱮᱵᱚᱱ ᱧᱟᱢᱮᱭᱟ ᱥᱳᱵᱷᱟᱨᱟᱢ ᱠᱤᱥᱠᱩ᱾ ᱵᱟᱝ ᱧᱟᱢᱚᱜ ᱠᱟᱱᱟ᱾ ᱢᱟ ᱮᱱᱠᱷᱟᱱ ᱜᱚᱢᱠᱮ ᱴᱷᱟᱹᱠᱩᱨ ᱵᱟᱹᱯᱲᱩᱡ, ᱴᱷᱩᱱᱴᱟᱹ ᱜᱷᱩᱴᱩ ᱫᱩᱞᱟᱹᱲ᱾ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱢᱟᱹᱱᱟᱱ ᱠᱚ ᱢᱟᱹᱱ ᱢᱟᱱᱚᱛ ᱡᱚᱦᱟᱨ᱾ ᱤᱧᱟᱹᱜ ᱚᱱᱚᱬᱦᱮ ᱧᱩᱛᱩᱢ ᱫᱚ ᱴᱷᱩᱱᱴᱟᱹ ᱜᱷᱩᱴᱩ᱾ ᱚᱱᱚᱬᱦᱤᱭᱟᱹ ᱴᱷᱟᱹᱠᱩᱨ ᱵᱟᱹᱯᱩᱲᱤ᱾ ᱥᱟᱺᱜᱤᱧ ᱠᱷᱚᱱᱟᱜ ᱧᱮᱞᱚᱜ ᱧᱟᱞᱟᱫ ᱴᱷᱩᱱᱴᱟᱹ ᱜᱷᱩᱴᱩ ᱜᱟᱞᱟᱫ ᱥᱚᱞᱟᱫ, ᱵᱟᱹᱭᱦᱟᱹᱲ ᱯᱟᱨᱚᱢ ᱦᱟᱱᱟ ᱥᱟᱦᱟ ᱤᱲᱤ ᱮᱨᱵᱟᱞᱟ ᱛᱮᱞᱟᱫ᱾ ᱥᱤᱛᱩᱝ ᱞᱚᱞᱚ ᱡᱟᱨᱟᱞ ᱡᱟᱨᱟᱞ, ᱜᱟᱹᱭ ᱢᱮᱨᱚᱢ ᱟᱴᱟᱞ ᱜᱚᱸᱰᱟᱞ, ᱟᱹᱛᱤᱧᱟᱠᱚ ᱵᱩᱨᱩᱢᱟᱠᱚ, ᱴᱷᱩᱱᱴᱟᱹ ᱜᱷᱩᱴᱩ ᱵᱟᱹᱱᱩᱜ ᱟᱠᱟᱞ᱾ ᱡᱷᱟᱹᱯᱲᱟᱹ ᱡᱷᱟᱹᱯᱲᱟᱹ ᱫᱟᱨᱮ ᱢᱮᱱᱟᱜ, ᱡᱷᱤᱞᱟᱹᱝ ᱟᱠᱚ ᱢᱟᱨᱦᱟ ᱪᱚᱲᱭᱟᱞ, ᱦᱮᱸᱥᱮᱡ ᱥᱮᱠᱮᱡ ᱴᱷᱩᱱᱴᱟᱹ ᱜᱷᱩᱴᱩ, ᱡᱤᱭᱚᱱ ᱵᱤᱛᱚᱜ ᱟᱠᱟᱞ ᱥᱚᱠᱟᱞ᱾ ᱴᱷᱩᱱᱴᱟᱹ ᱜᱷᱩᱴᱩ ᱯᱚᱪᱷᱤᱢ ᱥᱮᱫ ᱨᱮ ᱢᱮᱱᱟᱜ ᱢᱟᱨᱟᱝ ᱠᱚᱰᱵᱮ ᱰᱟᱹᱦᱤ, ᱰᱟᱹᱦᱤ ᱠᱷᱚᱱᱟᱜ ᱟᱨ ᱩᱛᱛᱚᱨ ᱠᱚᱬ ᱨᱮ ᱢᱩᱨᱢᱩ ᱠᱚᱣᱟᱜ ᱡᱟᱦᱮᱨ ᱜᱟᱲᱤ᱾ ᱮᱨᱚᱜ ᱤᱨᱚᱜ ᱟᱵᱜᱮ ᱵᱚᱸᱜᱟ, ᱠᱩᱱᱟᱹᱢᱤ ᱨᱮ ᱵᱷᱮᱰᱟ ᱵᱚᱸᱜᱟ, ᱥᱟᱛᱚ ᱵᱚᱭᱦᱟ ᱢᱩᱨᱢᱩ ᱠᱚᱣᱟᱜ ᱡᱩᱢᱤᱫ ᱨᱮᱭᱟᱜ ᱢᱟᱨᱥᱟᱞ ᱟᱸᱜᱟ᱾ ᱡᱟᱦᱮᱨ ᱵᱚᱸᱜᱟ ᱥᱟᱨᱮᱡ ᱥᱳᱲᱮ ᱵᱟᱠᱚ ᱟᱹᱜᱩᱭ ᱚᱲᱟᱜ ᱫᱚᱨᱮ, ᱠᱚᱰᱵᱮ ᱰᱟᱹᱦᱤ ᱨᱮ ᱠᱷᱮᱞᱳᱰ ᱠᱟᱛᱮ ᱫᱚᱦᱨᱟ ᱡᱚᱢ ᱦᱟᱨᱮ ᱛᱷᱟᱨᱮ᱾ ᱱᱟᱢᱟᱞ ᱡᱷᱟᱢᱟᱞ ᱡᱟᱦᱟᱸ ᱨᱮᱜᱮ ᱵᱚᱸᱜᱟᱜ ᱡᱚᱦᱚᱜ ᱦᱤᱡᱩᱜ ᱢᱟᱜᱮ, ᱥᱟᱛᱚ ᱵᱚᱭᱦᱟ ᱦᱟᱲᱟᱢ ᱦᱚᱯᱚᱱ ᱢᱤᱫ ᱛᱮᱠᱚ ᱛᱟᱲᱟᱢ ᱦᱮᱜᱮ᱾ ᱪᱮᱫ ᱪᱚ ᱪᱤᱠᱟᱹᱭᱮᱱᱟ ᱛᱟᱞᱟᱨᱮ, ᱥᱟᱱᱟᱢ ᱵᱚᱭᱦᱟ ᱠᱚᱣᱟᱜ ᱤᱴᱟᱹᱝ ᱡᱷᱟᱲᱟᱝ ᱯᱟᱹᱣᱲᱤᱭᱮᱱᱟ, ᱠᱟᱛᱷᱟ ᱜᱮ ᱵᱟᱝ ᱡᱚᱣᱟᱜ᱾ ᱵᱚᱸᱜᱟ ᱵᱩᱨᱩ ᱦᱟᱹᱯᱤᱫ ᱮᱱᱟ, ᱱᱤᱥᱩᱱ ᱮᱱᱟ ᱴᱷᱩᱱᱴᱟᱹ ᱜᱷᱩᱴᱩ, ᱵᱟᱹᱲᱤᱡ ᱫᱟᱨᱮ ᱵᱟᱜᱟᱦᱤᱭᱮᱱᱟ, ᱦᱩᱰᱤᱧ ᱢᱟᱡᱷᱟᱨᱤ ᱞᱟᱹᱴᱩ᱾ ᱥᱟᱛᱚ ᱵᱚᱭᱦᱟ ᱡᱟᱛᱷᱟᱨ ᱠᱟᱛᱷᱟᱨ, ᱞᱟᱡ ᱞᱟᱹᱜᱤᱫ ᱱᱟᱢᱟᱞ ᱵᱟᱡᱟᱨ, ᱵᱚᱸᱜᱟ ᱵᱩᱨᱩ ᱦᱟᱹᱯᱤᱫ ᱠᱟᱛᱮ ᱪᱤᱠᱟᱹᱛᱮ ᱡᱩᱢᱤᱫ ᱠᱷᱚᱡᱟᱨ? ᱢᱚᱱᱮ ᱤᱧᱟᱜ ᱨᱟᱜᱮᱫ ᱛᱤᱧᱟᱭ, ᱴᱷᱩᱱᱴᱟᱹ ᱜᱷᱩᱴᱩ ᱪᱟᱞᱟᱣ ᱞᱮᱱ ᱨᱮ, ᱥᱟᱥᱟᱭ ᱠᱩᱠᱞᱤ ᱵᱷᱤᱲᱚᱜ ᱠᱟᱱᱟ, ᱛᱤᱥ ᱞᱮ ᱵᱚᱸᱜᱟᱜ ᱢᱤᱫ ᱨᱮ? ᱵᱚᱸᱜᱟ ᱫᱟᱲᱮ ᱫᱮᱱ ᱥᱮ ᱢᱟᱥᱮ, ᱫᱮᱱ ᱫᱚ ᱢᱟᱥᱮ ᱟᱹᱨᱩᱵ ᱢᱟ, ᱵᱟᱹᱲᱤᱡ ᱢᱚᱱᱮ ᱩᱴᱷᱟᱹᱣ ᱠᱟᱛᱮ ᱥᱩᱞᱩᱠ ᱢᱟᱥᱮ ᱟᱲᱮᱜ ᱢᱟ᱾ ᱵᱚᱸᱜᱟ ᱨᱮᱜᱮ ᱡᱚᱢᱟᱜ ᱢᱮᱱᱟᱜ, ᱵᱚᱸᱜᱟ ᱨᱮᱜᱮ ᱡᱩᱢᱤᱫ, ᱵᱚᱸᱜᱟ ᱵᱟᱝᱠᱷᱟᱱ ᱢᱟᱹᱱᱢᱤ ᱦᱚᱯᱚᱱ ᱡᱤᱭᱚᱱ ᱟᱹᱰᱤ ᱠᱩᱪᱤᱛ᱾ ᱠᱩᱠᱢᱩ ᱛᱮᱢᱟᱧ ᱧᱮᱞ ᱮᱫᱟ, ᱴᱷᱩᱱᱴᱟᱹ ᱜᱷᱩᱴᱩᱭ ᱞᱟᱸᱫᱟᱭ, ᱥᱟᱱᱟᱢ ᱵᱚᱭᱦᱟ ᱡᱩᱢᱤᱫ ᱞᱟᱹᱜᱤᱫ ᱢᱚᱱᱮ ᱟᱠᱟᱭ ᱨᱟᱸᱫᱟᱭ᱾ ᱞᱟᱦᱟᱜ ᱞᱟᱹᱜᱤᱫ ᱚᱠᱚᱭᱟᱜ ᱦᱚᱸ ᱫᱤᱞ ᱜᱮ ᱵᱟᱝ ᱠᱩᱲᱟᱹᱜ, ᱵᱚᱸᱜᱟ ᱫᱟᱲᱮᱧ ᱧᱟᱢ ᱟᱠᱟᱫᱟ, ᱦᱤᱡᱩᱜ ᱯᱮᱥᱮ ᱠᱷᱩᱲᱟᱹᱜ᱾ ᱞᱟᱦᱟ ᱞᱮᱠᱟ ᱴᱷᱩᱱᱴᱟᱹ ᱜᱷᱩᱴᱩ ᱟᱨᱦᱚᱸ ᱪᱚᱦᱟᱱᱚᱜᱼᱟ, ᱥᱟᱱᱟᱢ ᱵᱚᱭᱦᱟ ᱠᱚ ᱮᱵᱷᱮᱱ ᱟᱠᱟᱱ ᱥᱟᱹᱜᱟᱹᱭ ᱢᱚᱜᱚᱱᱚᱜᱼᱟ᱾ ᱟᱹᱛᱩ ᱛᱟᱞᱮ ᱫᱚ ᱵᱚᱞᱟ ᱠᱟᱴᱟ, ᱥᱮᱱᱮᱨ ᱛᱟᱞᱮ ᱦᱟᱹᱛᱤ ᱰᱟᱴᱟ, ᱱᱟᱱᱟ ᱦᱚᱴᱚᱜ ᱢᱚᱴᱟ ᱦᱚᱴᱚᱜ, ᱟᱯᱱᱟᱨᱟᱞᱮ ᱟᱹᱰᱤ ᱮᱴᱟᱜ᱾ ᱡᱩᱜᱽ ᱡᱟᱯᱟᱜ ᱚᱸᱰᱮ ᱦᱮᱱᱟᱜ ᱞᱮᱭᱟ, 87 ᱦᱚᱲᱢᱚ ᱞᱮᱠᱟ, ᱩᱥᱩᱞ ᱯᱤᱸᱰᱟᱹ ᱟᱸᱫᱷᱟ ᱯᱤᱸᱰᱟᱹ ᱢᱮᱱᱟᱜ ᱛᱟᱞᱮ ᱦᱟᱹᱲᱩ ᱞᱮᱠᱟ᱾ ᱚᱱᱟ ᱛᱮᱜᱮ ᱱᱤᱛ ᱦᱚᱸ ᱟᱞᱮ ᱞᱟᱦᱟᱭᱟᱞᱮ ᱮᱸᱜᱟ ᱠᱟᱹᱴᱩᱵ, ᱢᱤᱫ ᱵᱟᱨ ᱞᱮ ᱩᱫᱩᱜ ᱮᱫᱟ ᱠᱷᱟᱛᱟ ᱥᱟᱶᱛᱮ ᱩᱫᱩᱜ ᱠᱟᱹᱴᱩᱵ᱾ ᱡᱚᱦᱟᱨ ᱜᱮ᱾ ᱟᱹᱰᱤ ᱟᱹᱰᱤ ᱥᱟᱨᱦᱟᱣ ᱜᱚᱢᱠᱮ, ᱟᱹᱰᱤ ᱱᱟᱯᱟᱭ ᱚᱱᱚᱬᱦᱮ ᱵᱚᱱ ᱟᱸᱡᱚᱢ ᱠᱮᱜᱼᱟ᱾ ᱥᱟᱹᱨᱤᱜᱮ ᱟᱹᱰᱤ ᱱᱟᱯᱟᱭ ᱪᱤᱛᱟᱹᱨ ᱱᱚᱰᱮ ᱵᱚᱱ ᱟᱸᱡᱚᱢ ᱥᱟᱸᱜᱮ ᱠᱮᱜᱼᱟ᱾ ᱤᱠᱟᱹᱧ ᱠᱷᱚᱡᱚᱜ ᱠᱟᱱᱟ, ᱱᱚᱰᱮ ᱴᱷᱩᱱᱴᱟᱹ ᱜᱷᱩᱴᱩ, ᱚᱱᱟ ᱨᱚᱲ ᱤᱧ ᱵᱟᱹᱲᱤᱡ ᱞᱮᱫ ᱛᱟᱦᱮᱸᱧ᱾ ᱢᱟ ᱮᱱᱠᱷᱟᱱ ᱟᱹᱰᱤ ᱟᱹᱰᱤ ᱥᱟᱨᱦᱟᱣ ᱥᱟᱶᱛᱮ ᱢᱟᱱᱚᱛ ᱡᱚᱦᱟᱨ᱾ ᱱᱚᱝᱠᱟ ᱜᱮ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮ ᱟᱨᱦᱚᱸ ᱞᱮ ᱧᱟᱢ ᱵᱤᱱᱟ ᱢᱮᱱᱛᱮ ᱟᱞᱮᱭᱟᱜ ᱟᱸᱥ ᱛᱟᱦᱮᱸᱭᱮᱱᱟ᱾ ᱢᱟ ᱮᱱᱠᱷᱟᱱ ᱟᱹᱰᱤ ᱟᱹᱰᱤ ᱥᱟᱨᱦᱟᱣ᱾ ᱱᱤᱛᱚᱜ ᱫᱚᱵᱚᱱ ᱟᱸᱡᱚᱢᱟ ᱥᱳᱵᱷᱟᱨᱟᱢ ᱠᱤᱥᱠᱩᱣᱟᱜ ᱡᱮᱢᱵᱮᱫ ᱚᱱᱚᱬᱦᱮ᱾ ᱜᱚᱢᱠᱮ ᱥᱳᱵᱷᱟᱨᱟᱢ ᱠᱤᱥᱠᱩᱣᱟᱜ ᱡᱮᱢᱵᱮᱫ ᱚᱱᱚᱬᱦᱮ, ᱱᱚᱣᱟ ᱜᱮ ᱢᱩᱪᱟᱹᱫ ᱚᱱᱚᱬᱦᱮ ᱠᱟᱱᱟ᱾ ᱛᱚᱵᱮ ᱱᱤᱛᱚᱜ ᱩᱪᱷᱟᱹᱱ ᱫᱚ ᱦᱩᱭᱩᱜ ᱠᱟᱱᱟ, ᱡᱟᱦᱟᱸᱭ ᱡᱟᱦᱟᱸᱭ ᱠᱚ ᱚᱱᱚᱬᱦᱮ ᱟᱹᱣᱨᱤ ᱵᱚᱱ ᱞᱟᱹᱭ ᱛᱟᱵᱚᱱᱟ, ᱩᱱᱠᱩᱣᱟᱜ ᱚᱱᱚᱬᱦᱮ ᱱᱟᱦᱟᱜ ᱫᱚᱲᱦᱟ ᱵᱚᱱ ᱟᱸᱡᱚᱢᱟ᱾ ᱚᱱᱟ ᱛᱟᱭᱚᱢ ᱢᱟᱱᱥᱤᱝ ᱥᱚᱨᱮᱱᱟᱜ ᱥᱮᱨᱮᱧ ᱟᱵᱚ ᱵᱚᱱ ᱟᱸᱡᱚᱢᱟ᱾ ᱢᱟ ᱮᱱᱠᱷᱟᱱ ᱱᱤᱛᱚᱜ ᱫᱚ ᱥᱳᱵᱷᱟᱨᱟᱢ ᱠᱤᱥᱠᱩ, ᱚᱱᱚᱬᱦᱮ ᱨᱮᱱᱟᱜ ᱧᱩᱛᱩᱢ ᱡᱮᱢᱵᱮᱫ, ᱚᱱᱟ ᱥᱟᱶᱛᱮ ᱥᱟᱯᱲᱟᱣ ᱨᱮ ᱛᱟᱦᱮᱱᱟᱭ ᱵᱳᱭᱫᱚᱱᱟᱛᱷ ᱦᱮᱢᱵᱨᱚᱢ᱾ ᱱᱤᱛᱚᱜ ᱫᱚᱵᱚᱱ ᱟᱸᱡᱚᱢᱟ ᱥᱳᱵᱷᱟᱨᱟᱢ ᱠᱤᱥᱠᱩᱣᱟᱜ ᱡᱮᱢᱵᱮᱫ ᱚᱱᱚᱬᱦᱮ᱾ ᱥᱟᱱᱟᱢ ᱠᱚᱜᱮ, ᱥᱟᱱᱟᱢ ᱠᱚᱜᱮ ᱥᱤᱸᱜᱟᱹᱲ ᱡᱚᱦᱟᱨ᱾ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮ, ᱟᱠᱷᱲᱟ ᱠᱩᱢᱩᱴ ᱨᱮᱱ ᱥᱟᱱᱟᱢ ᱢᱟᱹᱱᱟᱱ ᱜᱟᱹᱞᱤᱢ ᱠᱚ, ᱥᱟᱶᱛᱮ ᱛᱮᱦᱮᱧ ᱨᱮᱱ ᱪᱟᱪᱞᱟᱣᱤᱡ, ᱚᱱᱟ ᱥᱟᱶᱛᱮ ᱱᱚᱣᱟ ᱜᱩᱜᱩᱞ ᱢᱤᱴ ᱨᱮ ᱥᱮ ᱱᱚᱣᱟ ᱥᱟᱱᱛᱟᱲᱤ ᱯᱟᱲᱦᱟᱣ ᱟᱠᱷᱲᱟ ᱨᱮ ᱥᱮᱴᱮᱨ ᱟᱠᱟᱱ ᱥᱟᱱᱟᱢ ᱢᱟᱹᱱᱟᱱ ᱢᱟᱱᱚᱛᱟᱱ ᱚᱱᱚᱞᱤᱭᱟᱹ, ᱚᱱᱚᱬᱦᱤᱭᱟᱹ, ᱥᱟᱶᱛᱮ ᱥᱮᱨᱮᱧ ᱨᱩᱥᱤᱠᱤᱭᱟᱹ ᱠᱚ ᱥᱟᱱᱟᱢ ᱠᱚᱜᱮ ᱤᱧ ᱯᱟᱦᱴᱟ ᱥᱮᱱ ᱠᱷᱚᱱ ᱢᱟᱹᱱ ᱢᱟᱱᱚᱛ ᱡᱚᱦᱟᱨ᱾ ᱤᱧᱟᱹᱜ ᱜᱮ ᱚᱞ ᱚᱱᱚᱬᱦᱮ ᱯᱟᱲᱦᱟᱣ ᱟᱸᱡᱚᱢ ᱟᱵᱚᱱ ᱠᱟᱹᱱᱟᱹᱧ᱾ ᱚᱱᱚᱬᱦᱮ ᱨᱮᱭᱟᱜ ᱧᱩᱛᱩᱢ ᱡᱮᱢᱵᱮᱫ᱾ ᱥᱚᱨᱚᱵᱚᱨᱚ ᱨᱟᱥᱟ ᱯᱮᱨᱮᱡ ᱧᱮᱞᱮ ᱪᱷᱟᱛᱟ ᱨᱮ ᱯᱟᱡᱷᱟᱲ, ᱠᱚᱰᱷᱚᱡ ᱠᱚᱰᱷᱚᱡ ᱡᱮᱢᱵᱮᱫ ᱡᱚᱝ ᱠᱟᱱᱟᱭ ᱞᱟᱴᱷᱟ ᱩᱨᱤᱡ ᱠᱟᱛᱮ᱾ ᱯᱷᱟᱹᱠᱲᱟᱹᱜ ᱤᱞ ᱛᱮ ᱡᱷᱟᱲ ᱫᱷᱩᱨᱩᱢ ᱫᱷᱩᱥᱩ ᱧᱮᱞᱮ ᱢᱚᱢ ᱦᱚᱪᱚᱣᱟᱠᱟᱱᱟ ᱠᱚ, ᱞᱮᱵᱲᱮᱡ ᱟᱠᱟᱱ ᱛᱟᱠᱚᱣᱟ ᱥᱩᱸᱜᱟᱹ᱾ ᱨᱮᱸᱜᱮᱡ, ᱛᱮᱛᱟᱝ, ᱥᱤᱛᱩᱝ, ᱨᱟᱵᱟᱝ, ᱟᱞᱟ ᱡᱷᱟᱞᱟ, ᱟᱹᱪᱩᱨ ᱵᱤᱦᱩᱨ, ᱩᱰᱟᱹᱣ ᱟᱹᱯᱤᱨ, ᱥᱩᱡ ᱥᱩᱸᱫᱽᱨᱩᱡ ᱯᱟᱸᱡᱟ ᱯᱟᱸᱡᱟ ᱛᱮ ᱪᱮᱯᱮᱡ ᱠᱚᱯᱮᱫ ᱠᱟᱛᱮᱫ ᱥᱮᱛᱟᱜ ᱠᱷᱚᱱ ᱥᱤᱸᱜᱟᱹᱲ ᱟᱹᱛᱷᱟᱹᱱ ᱫᱤᱱ ᱜᱮᱢᱮᱨ ᱜᱮᱢᱮᱨ ᱛᱮ ᱯᱮᱨᱮᱡ ᱪᱚᱲᱟᱝ ᱟᱠᱟᱫᱟ ᱠᱚ ᱫᱷᱚᱱ᱾ ᱚᱱᱟ ᱫᱷᱚᱱ ᱰᱷᱚᱠ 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 ᱱᱟᱰᱨᱤ ᱯᱮᱨᱮᱡ ᱩᱫ ᱡᱚᱝ ᱠᱟᱱᱟᱭ ᱢᱚᱴᱷᱮ ᱢᱤᱫᱴᱟᱹᱝ ᱥᱟᱥᱮᱛᱤᱭᱟᱹ ᱯᱟᱡᱷᱟᱲ᱾ ᱫᱟᱭᱟ ᱜᱮ ᱢᱚᱞᱚᱝ ᱨᱮ ᱪᱟᱯᱚ ᱠᱟᱛᱮᱫ ᱨᱟᱜ ᱦᱚᱢᱚᱨ ᱮᱫᱟ ᱠᱚ ᱦᱩᱨᱩᱢ ᱦᱩᱨᱩᱢ ᱦᱩᱨᱩᱢ᱾ ᱠᱟᱹᱲᱢᱤ ᱦᱚᱲᱢᱚ ᱨᱮᱭᱟᱜ ᱢᱟᱭᱟᱢ ᱩᱫᱽᱜᱟᱹᱨ ᱫᱟᱜ ᱞᱮᱠᱟ ᱫᱟᱹᱲᱟᱜ ᱠᱟᱱᱟᱭ ᱜᱟᱨᱟᱝ ᱜᱟᱨᱟᱝ ᱥᱤᱨ ᱥᱤᱨ ᱛᱮ᱾ ᱨᱤᱸᱰᱚᱞ ᱨᱚᱸᱰᱚᱞ ᱧᱩ ᱵᱤ ᱠᱟᱛᱮᱫ, ᱯᱷᱟᱫ ᱯᱷᱟᱫᱟᱣ ᱯᱷᱟᱹᱠᱲᱟᱹᱜ ᱛᱷᱟᱯᱟ ᱠᱟᱛᱮᱫ, ᱦᱟᱫ ᱦᱟᱫᱟᱣ ᱨᱟᱠᱟᱵ ᱮᱱᱟᱭ ᱟᱹᱰᱤ ᱪᱚᱴ, ᱟᱹᱰᱤ ᱪᱮᱛᱟᱱ᱾ ᱥᱤᱴᱷᱟᱹ ᱨᱟᱹᱯᱩᱫ ᱪᱷᱟᱛᱟ ᱠᱷᱚᱱ ᱴᱚᱥ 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 ᱴᱷᱚᱯᱚᱜ ᱠᱟᱱᱟ ᱟᱹᱰᱤ ᱜᱷᱟᱹᱲᱤᱡ ᱛᱟᱭᱱᱚᱢ ᱛᱟᱭᱱᱚᱢ᱾ ᱪᱮᱯᱮᱡ ᱞᱟᱹᱜᱤᱫ ᱢᱩᱡ ᱫᱚ ᱫᱩᱸᱜᱩᱫ ᱫᱩᱸᱜᱩᱫ ᱯᱟᱸᱡᱟᱭᱮᱫᱟ ᱠᱚ ᱧᱮᱞᱮᱲᱮᱢ ᱧᱮᱞᱮ ᱨᱟᱥᱟ᱾ ᱢᱮᱱᱠᱷᱟᱱ ᱚᱱᱟ ᱢᱟ ᱧᱮᱞᱮ ᱦᱟᱜ ᱢᱮᱫ ᱫᱟᱜ᱾ ᱪᱷᱟᱛᱟ ᱨᱮ ᱞᱟᱴᱷᱟ ᱥᱩᱱᱩᱢ ᱪᱮᱛᱟᱱ ᱛᱮ ᱡᱚᱨᱚᱜ ᱠᱟᱱᱟ ᱴᱚᱲᱚᱜ ᱴᱚᱲᱚᱜ᱾ ᱪᱮᱯᱮᱡ ᱟᱹᱜᱩ ᱨᱩᱛᱤ ᱥᱤᱥᱤᱨ ᱞᱮᱠᱟ ᱯᱷᱩᱨ ᱯᱷᱩᱨ ᱛᱮ ᱡᱟ ᱩᱰᱟᱹᱝ ᱫᱚᱦᱚ ᱫᱷᱚᱱ ᱡᱚᱢ ᱮᱫᱟ ᱠᱚ ᱢᱤᱫ ᱞᱮᱠᱟᱱ ᱯᱟᱡᱷᱟ᱾ ᱞᱩᱵᱩᱜ ᱢᱩᱡ ᱞᱮᱠᱟ ᱦᱚᱲᱢᱚ ᱫᱟᱲᱮ ᱠᱷᱟᱴᱟᱣ ᱠᱟᱛᱮᱫ ᱟᱯᱱᱟᱨᱟᱜ ᱫᱷᱚᱱ ᱡᱮᱠᱷᱚᱱ ᱮᱴᱟᱜ ᱦᱚᱲ ᱠᱚ ᱵᱚᱜᱚᱡᱟ, ᱱᱟᱦᱟᱪᱟᱨ ᱠᱚᱲᱟᱢ ᱨᱮ ᱠᱩᱲᱟᱹᱣ ᱫᱚᱦᱚ ᱟᱸᱥ ᱠᱩᱠᱢᱩ ᱥᱮᱸᱜᱮᱞ ᱮᱞᱟᱝ ᱛᱮ ᱞᱚ ᱛᱚᱨᱚᱡ ᱠᱟᱛᱮ ᱵᱷᱤᱝ ᱵᱷᱟᱸᱜᱚᱲᱚᱜᱼᱟ᱾ ᱠᱚᱭᱚᱜ ᱟᱠᱟᱫ ᱦᱟᱯᱮᱱ ᱠᱩᱠᱢᱩ ᱨᱮ ᱫᱮᱡ ᱠᱟᱛᱮ ᱢᱟᱭᱟᱢ ᱨᱟᱢᱟᱛᱮ ᱡᱮᱠᱷᱚᱱ ᱠᱟᱯᱴᱟᱣᱟᱭ ᱠᱚᱲᱟᱢ ᱩᱱᱤ ᱱᱤᱨᱢᱟᱭᱟ ᱥᱟᱥᱮᱛᱤᱭᱟᱹ ᱯᱟᱡᱷᱟ, ᱚᱸᱰᱮ ᱦᱚᱸ ᱩᱱᱠᱩ ᱢᱩᱡ ᱫᱩᱨᱩᱢ ᱫᱩᱨᱩᱢ ᱡᱤᱠᱤ ᱥᱩᱨᱩᱜ ᱟᱠᱚ ᱡᱮᱢᱵᱮᱫ ᱞᱟᱹᱜᱤᱫ ᱢᱟᱭᱟᱢ᱾ ᱡᱚᱦᱟᱨ ᱜᱮ, ᱤᱧᱟᱹᱜ ᱚᱱᱚᱬᱦᱮ ᱫᱚ ᱱᱚᱰᱮ ᱜᱤᱧ ᱢᱩᱪᱟᱹᱫ ᱠᱮᱫᱟ᱾ ᱟᱹᱰᱤ ᱟᱹᱰᱤ ᱥᱟᱨᱦᱟᱣ, ᱡᱚᱦᱟᱨ ᱜᱮ᱾ ᱥᱟᱹᱨᱤᱜᱮ ᱱᱚᱝᱠᱟᱱᱟᱜ ᱚᱱᱚᱬᱦᱮ ᱟᱹᱰᱤ ᱞᱟᱹᱠᱛᱤ ᱠᱟᱱᱟ᱾ ᱛᱮᱦᱮᱧ ᱱᱚᱣᱟ ᱚᱱᱚᱬᱦᱮ ᱟᱸᱡᱚᱢ ᱠᱟᱛᱮ ᱢᱤᱫᱴᱟᱝ ᱵᱚᱛᱚᱨ ᱟᱹᱭᱠᱟᱹᱣ ᱜᱚᱫ ᱮᱱᱟ᱾ ᱱᱚᱝᱠᱟᱱᱟᱜ ᱚᱱᱚᱬᱦᱮ ᱠᱚ ᱟᱨᱦᱚᱸ ᱵᱚᱱ ᱟᱸᱡᱚᱢᱟ᱾ ᱟᱨ ᱱᱚᱣᱟ ᱡᱟᱦᱟᱸ ᱟᱵᱚᱣᱟᱜ ᱜᱟᱫᱮᱞ ᱢᱮᱱᱟᱜ ᱛᱟᱵᱚᱱᱟ, ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ, ᱱᱚᱰᱮ ᱫᱚ ᱥᱟᱱᱟᱢ ᱞᱮᱠᱟᱱᱟᱜ ᱚᱱᱚᱬᱦᱮ ᱵᱚᱱ ᱞᱟᱹᱭ ᱥᱚᱫᱚᱨ ᱛᱟᱵᱚᱱᱟ᱾ ᱟᱨ ᱡᱟᱦᱟᱸ ᱱᱚᱰᱮ ᱜᱚᱢᱠᱮ ᱠᱚ ᱢᱮᱱᱟᱜ ᱠᱚᱣᱟ, ᱩᱱᱠᱩ ᱦᱚᱸ ᱟᱠᱚᱣᱟᱜ ᱢᱚᱜᱚᱡ ᱨᱮ ᱪᱮᱫ ᱞᱮᱠᱟ ᱠᱚ ᱵᱤᱥᱲᱤ ᱠᱟᱜᱼᱟ, ᱚᱱᱟ ᱦᱟᱯᱮᱱ ᱫᱤᱱ ᱨᱮ ᱦᱚᱭᱛᱳ ᱱᱚᱣᱟ ᱠᱚᱦᱚᱸ ᱵᱚᱱ ᱟᱸᱡᱚᱢ ᱥᱟᱸᱜᱮᱭᱟ᱾ ᱥᱟᱹᱨᱤᱜᱮ ᱟᱹᱰᱤ ᱱᱟᱯᱟᱭ ᱚᱱᱚᱬᱦᱮ ᱦᱩᱭ ᱠᱟᱱᱟ, ᱟᱹᱰᱤ ᱜᱟᱹᱦᱤᱨ ᱟᱨ ᱟᱹᱰᱤ ᱱᱟᱯᱟᱭ ᱜᱟᱵᱟᱱ᱾ ᱱᱚᱝᱠᱟᱱᱟᱜ ᱚᱱᱚᱬᱦᱮ ᱦᱟᱯᱮᱱ ᱫᱤᱱ ᱨᱮᱦᱚᱸ ᱵᱚᱱ ᱟᱸᱡᱚᱢᱟ ᱢᱮᱱᱛᱮ ᱟᱞᱮᱭᱟᱜ ᱟᱸᱥ ᱛᱟᱦᱮᱱ ᱠᱟᱱᱟ᱾ ᱢᱟ ᱮᱱᱠᱷᱟᱱ ᱱᱤᱛᱚᱜ ᱫᱚ ᱵᱚᱱ ᱟᱸᱡᱚᱢᱟ ᱜᱚᱢᱠᱮ ᱵᱳᱭᱫᱚᱱᱟᱛᱷ ᱦᱮᱢᱵᱨᱚᱢᱟᱜ ᱚᱱᱚᱬᱦᱮ ᱠᱩᱠᱞᱤ᱾ ᱚᱱᱟ ᱛᱟᱭᱚᱢ ᱥᱟᱯᱲᱟᱣ ᱨᱮ ᱛᱟᱦᱮᱱᱟᱭ ᱜᱚᱢᱠᱮ ᱵᱟᱫᱚᱞ ᱦᱟᱸᱥᱫᱟ᱾ ᱢᱟ ᱮᱱᱠᱷᱟᱱ ᱱᱤᱛᱚᱜ ᱫᱚ ᱟᱸᱡᱚᱢᱟᱵᱚᱱ ᱵᱳᱭᱫᱚᱱᱟᱛᱷ ᱦᱮᱢᱵᱨᱚᱢ, ᱠᱩᱠᱞᱤ᱾ ᱡᱚᱦᱟᱨ ᱜᱮ, ᱡᱷᱟᱲᱜᱨᱟᱢ ᱥᱟᱱᱟᱢ ᱠᱚ ᱟᱨ ᱢᱮᱰᱟᱢ, ᱛᱮᱦᱮᱧᱟᱜ ᱥᱟᱹᱜᱩᱱ ᱥᱤᱸᱜᱟᱹᱲ ᱚᱱᱚᱬᱦᱮ ᱯᱟᱲᱦᱟᱣ ᱟᱠᱷᱲᱟ ᱨᱮ ᱥᱟᱱᱟᱢ ᱠᱚᱜᱮ ᱡᱚᱛᱷᱟᱛ ᱴᱷᱟᱶ ᱨᱮ ᱡᱚᱦᱟᱨ᱾ ᱚᱱᱚᱬᱦᱮ ᱫᱚ ᱟᱞᱚᱢ ᱠᱩᱞᱤᱧᱟ ᱪᱮᱫᱟᱜ? ᱢᱮᱫ ᱫᱟᱜ ᱨᱟᱜᱟᱜ ᱠᱟᱱ ᱚᱱᱟ ᱠᱚ ᱤᱫᱤ ᱡᱩᱞ ᱥᱮᱸᱜᱮᱞ ᱚᱱᱮ ᱯᱟᱞᱟᱴ ᱡᱟᱱᱟᱢ ᱛᱚᱨᱟ ᱨᱮ ᱥᱤᱨᱡᱚᱱᱤᱭᱟᱹ ᱠᱷᱟᱫ ᱠᱷᱟᱫ ᱡᱮ ᱫᱟᱜ ᱢᱟᱹᱰᱤ ᱠᱟᱹᱭ ᱫᱚ ᱤᱧ ᱧᱟᱢ ᱟᱠᱟᱱᱟᱹᱧ᱾ ᱟᱨ ᱤᱥᱤᱨ ᱤᱧᱟᱹᱜ ᱪᱟᱱ ᱟᱨ ᱜᱚᱴᱟ ᱵᱟᱝ ᱛᱩ ᱪᱟᱵᱟ᱾ ᱦᱚᱲᱢᱚ ᱤᱧᱟᱹᱜ ᱵᱟᱝ ᱫᱚᱦᱚ ᱞᱮᱫᱟ ᱥᱟᱨᱮ ᱤᱧᱟᱹᱜ ᱠᱩᱠᱞᱤ ᱨᱮ᱾ ᱵᱷᱟᱜᱟᱲ ᱜᱤᱫᱤ ᱞᱮᱠᱟ ᱜᱮ ᱛᱚᱯᱟᱜ ᱠᱟᱛᱮ ᱤᱧᱟᱹᱜ ᱦᱚᱲᱢᱚ ᱯᱚᱨᱟᱱ ᱢᱩᱪᱟᱹᱫ ᱠᱮᱫᱟ ᱯᱮ ᱤᱧᱟᱹᱜ ᱛᱟᱲᱟᱢ᱾ ᱤᱧᱟᱹᱜ ᱡᱟᱱᱟᱢ ᱚᱲᱟᱜ ᱫᱩᱣᱟᱹᱨ ᱨᱮ ᱟᱯᱮ ᱫᱚ ᱢᱟᱹᱱᱢᱤ ᱥᱮ ᱰᱟᱹᱱᱢᱤ ᱥᱮ ᱢᱟᱹᱱᱢᱤ ᱨᱩᱯ ᱛᱮ ᱥᱟᱹᱨᱤᱜᱮ ᱵᱤᱨ ᱡᱤᱭᱟᱹᱞᱤ? ᱤᱧᱟᱹᱜ ᱢᱩᱪᱟᱹᱫ ᱥᱟᱦᱮᱫ ᱩᱰᱩᱠᱚᱜ ᱞᱟᱦᱟᱨᱮ ᱛᱟᱦᱮᱱ ᱛᱤᱧ ᱟᱯᱮ ᱴᱷᱮᱱ ᱢᱩᱪᱟᱹᱫ ᱠᱩᱠᱞᱤ᱾ ᱡᱚᱦᱟᱨ᱾ ᱦᱮᱸ, ᱡᱚᱦᱟᱨ ᱜᱮ, ᱟᱹᱰᱤ ᱟᱹᱰᱤ ᱥᱟᱨᱦᱟᱣ᱾ ᱟᱹᱰᱤ ᱱᱟᱯᱟᱭ ᱚᱱᱚᱬᱦᱮ᱾ ᱟᱨ ᱱᱚᱜᱼᱚᱭ ᱡᱮ ᱡᱟᱦᱟᱸᱭ ᱟᱵᱚ ᱠᱚᱵᱚᱱ ᱜᱟᱵᱟᱱᱮᱜᱼᱟ, ᱚᱲᱟᱜ ᱨᱮ ᱛᱟᱦᱮᱸ ᱛᱩᱞᱩᱡ, ᱚᱞᱚᱜ ᱛᱩᱞᱩᱡ, ᱪᱟᱹᱠᱨᱤ ᱛᱩᱞᱩᱡ, ᱪᱟᱹᱠᱨᱤ ᱠᱷᱚᱱ ᱡᱤᱨᱟᱹᱣ ᱛᱩᱞᱩᱡ, ᱥᱟᱹᱨᱤᱜᱮ ᱟᱹᱰᱤ ᱫᱟᱢᱟᱱᱟᱜ, ᱫᱟᱢᱟᱱᱟᱜ ᱚᱱᱚᱬᱦᱮ ᱠᱚᱵᱚᱱ ᱧᱟᱢᱮᱜᱼᱟ᱾ ᱚᱱᱟ ᱱᱚᱜᱼᱚᱭ ᱡᱮ ᱱᱚᱝᱠᱟᱱ ᱜᱚᱢᱠᱮ ᱠᱚᱵᱚᱱ ᱧᱟᱢᱮᱫ ᱠᱚᱣᱟ, ᱚᱱᱟ ᱠᱷᱟᱹᱛᱤᱨ ᱟᱹᱰᱤ ᱟᱹᱰᱤ ᱥᱟᱨᱦᱟᱣ᱾ ᱪᱮᱫᱟᱜ ᱥᱮ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱫᱚ ᱱᱚᱝᱠᱟᱱᱟᱜ ᱢᱤᱫᱴᱟᱝ ᱯᱞᱟᱴᱯᱷᱚᱨᱢ ᱮ ᱮᱢᱟᱵᱚᱱ ᱠᱟᱱᱟ, ᱡᱟᱦᱟᱸ ᱨᱮ ᱟᱵᱚᱣᱟᱜ ᱡᱟᱦᱟᱸ ᱩᱭᱦᱟᱹᱨ ᱵᱷᱟᱵᱽᱱᱟ ᱱᱚᱰᱮ ᱵᱚᱱ ᱥᱚᱫᱚᱨ ᱫᱟᱲᱮᱭᱟᱜ ᱠᱟᱱᱟ᱾ ᱟᱹᱰᱤ ᱟᱹᱰᱤ ᱥᱟᱨᱦᱟᱣ᱾ ᱱᱚᱝᱠᱟᱱᱟᱜ ᱚᱱᱚᱬᱦᱮ ᱟᱨᱦᱚᱸ ᱞᱮ ᱟᱸᱡᱚᱢᱟ ᱛᱟᱭᱚᱢ ᱫᱟᱨᱟᱢ᱾ ᱢᱟ ᱮᱱᱠᱷᱟᱱ ᱜᱩᱱ ᱢᱟᱱᱟᱣ ᱢᱟᱱᱚᱛ ᱡᱚᱦᱟᱨᱤᱧ ᱪᱟᱞᱮᱜᱼᱟ᱾ ᱚᱱᱟ ᱥᱟᱶᱛᱮ ᱱᱤᱛᱚᱜ ᱵᱚᱱ ᱟᱸᱡᱚᱢᱟ ᱵᱟᱫᱚᱞ ᱦᱟᱸᱥᱫᱟ ᱜᱚᱢᱠᱮᱭᱟᱜ ᱚᱱᱚᱬᱦᱮ ᱫᱟᱸᱥᱟᱭ ᱵᱚᱸᱜᱟ᱾ ᱟᱨ ᱥᱟᱱᱟᱢ ᱠᱚᱜᱮ ᱢᱩᱪᱟᱹᱫ ᱨᱮ ᱥᱟᱯᱲᱟᱣ ᱨᱮ ᱛᱟᱦᱮᱱᱟᱭ ᱥᱟᱜᱮᱱ ᱦᱮᱢᱵᱨᱚᱢ᱾ ᱢᱟ ᱮᱱᱠᱷᱟᱱ ᱱᱤᱛᱚᱜ ᱫᱚᱵᱚᱱ ᱟᱸᱡᱚᱢᱟ ᱵᱟᱫᱚᱞ ᱦᱟᱸᱥᱫᱟ, ᱫᱟᱸᱥᱟᱭ ᱵᱚᱸᱜᱟ᱾ ᱥᱟᱱᱟᱢ ᱠᱚᱜᱮ ᱥᱟᱹᱜᱩᱱ ᱥᱤᱸᱜᱟᱹᱲ᱾ ᱛᱮᱦᱮᱧ ᱡᱷᱟᱲᱜᱨᱟᱢ ᱚᱱᱚᱬᱦᱮ ᱯᱟᱲᱦᱟᱣ ᱟᱠᱷᱲᱟ ᱨᱮ ᱦᱮᱡ ᱥᱮᱴᱮᱨ ᱟᱠᱟᱱ ᱚᱱᱚᱞᱤᱭᱟᱹ, ᱚᱱᱚᱬᱦᱤᱭᱟᱹ, ᱟᱛᱮᱱᱤᱭᱟᱹ, ᱟᱸᱡᱚᱢᱤᱭᱟᱹ, ᱥᱮᱨᱮᱧ ᱥᱤᱠᱟᱹᱨᱤᱭᱟᱹ ᱥᱟᱱᱟᱢ ᱠᱚᱜᱮ ᱤᱧᱟᱹᱜ ᱜᱚᱰ ᱡᱚᱦᱟᱨ ᱪᱟᱞ ᱠᱟᱛᱮ ᱤᱧᱟᱹᱜ ᱚᱞ ᱚᱱᱚᱬᱦᱮᱧ ᱟᱬᱛᱤᱭᱮᱫᱟ᱾ ᱚᱱᱚᱬᱦᱮ ᱨᱮᱱᱟᱜ ᱧᱩᱛᱩᱢ ᱫᱚ ᱦᱩᱭᱩᱜ ᱠᱟᱱᱟ ᱫᱟᱸᱥᱟᱭ ᱵᱚᱸᱜᱟ᱾ ᱵᱷᱟᱫᱚᱨ ᱵᱚᱸᱜᱟ ᱯᱟᱨᱚᱢᱮᱱᱟ, ᱫᱟᱸᱥᱟᱭ ᱵᱚᱸᱜᱟ ᱵᱚᱞᱚᱭᱮᱱ᱾ ᱥᱚᱨᱚᱜᱽ ᱢᱚᱧᱪᱚ ᱯᱟᱛᱟᱞ ᱯᱩᱨᱤ, ᱠᱟᱸᱥᱟᱭ ᱠᱚᱨᱛᱟᱞ ᱦᱩᱫᱩᱲᱮ ᱵᱷᱩᱣᱟᱹᱝ ᱥᱟᱰᱮ ᱛᱟᱨᱠᱚᱭᱮᱱ᱾ ᱫᱟᱸᱥᱟᱭ ᱜᱩᱨᱩ ᱪᱮᱞᱟ ᱠᱚ ᱥᱟᱶᱛᱮ ᱫᱟᱸᱥᱟᱭ ᱮᱱᱮᱡ ᱞᱟᱹᱜᱤᱫ ᱢᱟᱹᱡᱷᱤ ᱪᱷᱟᱴᱠᱟ ᱨᱮ ᱥᱤᱸᱜᱟᱹᱲ ᱵᱮᱲᱟ ᱜᱮᱡ ᱜᱩᱨᱤᱡ ᱟᱛᱮᱫ ᱟᱠᱷᱲᱟ ᱨᱮᱱᱟᱜ ᱫᱷᱩᱯᱮ ᱟᱛᱟᱨ ᱥᱩᱱᱩᱢ ᱥᱤᱸᱫᱩᱨ ᱵᱚᱥᱢᱚᱛᱟ ᱨᱮ ᱥᱟᱶᱛᱮ ᱨᱩ ᱥᱟᱯᱟᱵ ᱨᱮ ᱴᱤᱰᱟᱹᱜ᱾ ᱦᱟᱭ ᱨᱮ ᱮ, ᱦᱟᱭ ᱨᱮ ᱮ, ᱦᱟᱭ ᱨᱮ, ᱵᱮᱨᱮᱫ ᱮ, ᱵᱮᱨᱮᱫ ᱮ ᱜᱩᱨᱩ ᱦᱳ᱾ ᱪᱚᱞᱚ ᱥᱮᱨᱮ ᱦᱳ, ᱜᱨᱩᱦᱚ ᱫᱮᱥᱮ ᱫᱟᱬᱟ᱾ ᱪᱚᱞᱚ ᱥᱮᱨᱮ ᱦᱳ, ᱜᱨᱩᱦᱚ ᱫᱤᱥᱚᱢᱮ ᱥᱟᱸᱜᱟ᱾ ᱦᱟᱭ ᱨᱮ ᱮ, ᱦᱟᱭ ᱨᱮ ᱮ, ᱦᱟᱭ ᱨᱮ, ᱵᱮᱨᱮᱫ ᱮ, ᱵᱮᱨᱮᱫ ᱮ ᱫᱷᱚᱨᱚᱢ ᱜᱩᱨᱩ ᱦᱳ᱾ ᱪᱚᱞᱚ ᱥᱮᱨᱮ ᱦᱳ, ᱜᱨᱩᱦᱚ ᱫᱮᱥᱮ ᱫᱟᱬᱟ᱾ ᱪᱚᱞᱚ ᱥᱮᱨᱮ ᱦᱳ, ᱜᱨᱩᱦᱚ ᱫᱤᱥᱚᱢᱮ ᱥᱟᱸᱜᱟ᱾ ᱵᱮᱞ ᱵᱚᱨᱚᱱ ᱦᱤᱞᱳᱜ ᱠᱷᱚᱱᱟᱜ ᱫᱟᱸᱥᱟᱭ ᱠᱚ ᱮᱱᱮᱡ᱾ ᱫᱮᱥ ᱫᱤᱥᱚᱢ ᱫᱟᱸᱥᱟᱭ ᱫᱟᱬᱟᱱ ᱪᱟᱞᱟᱜ ᱞᱟᱹᱜᱤᱫ ᱛᱤᱨᱞᱟᱹ ᱥᱟᱡᱽ ᱛᱮᱠᱚ ᱥᱟᱡᱚᱜ᱾ ᱡᱟᱸᱜᱟ ᱨᱮᱢᱟ ᱛᱚᱲᱟ, ᱛᱤᱨᱮ ᱪᱩᱲᱤ ᱟᱨ ᱢᱮᱫ ᱠᱩᱴᱤ ᱨᱮ ᱟᱭᱱᱚᱢ ᱠᱟᱡᱚᱞ᱾ ᱵᱚᱦᱚᱜ ᱨᱮᱢᱟ ᱫᱟᱦᱲᱤ ᱠᱟᱛᱮᱫ ᱢᱟᱨᱟᱜ ᱯᱤᱧᱪᱟᱹᱨ ᱠᱚ ᱞᱟᱜᱟᱣ᱾ ᱛᱤᱨᱮ ᱢᱟᱠᱚ ᱥᱟᱵ ᱟᱠᱟᱫ ᱠᱟᱸᱥᱟᱭ ᱠᱚᱨᱛᱟᱞ ᱛᱤᱨᱭᱳ ᱵᱟᱱᱟᱢ ᱵᱷᱩᱣᱟᱹᱝ᱾ ᱚᱰᱚᱠᱮᱱᱟ ᱠᱚ ᱟᱠᱷᱲᱟ ᱨᱮ ᱜᱩᱨᱩ ᱪᱮᱞᱟ ᱠᱚ ᱥᱟᱶᱛᱮ᱾ ᱤᱫᱤᱭᱮᱫᱟ ᱠᱚ ᱠᱟᱸᱥᱟᱭ ᱠᱚᱨᱛᱟᱞ ᱛᱤᱨᱭᱳ ᱵᱟᱱᱟᱢ ᱵᱷᱩᱣᱟᱹᱝ᱾ ᱜᱚᱜ ᱟᱠᱟᱫᱟ ᱠᱚ ᱥᱤᱠᱟᱹᱲ ᱢᱟᱨᱟᱢ, ᱚᱱᱟ ᱨᱮ ᱢᱮᱱᱟᱜ ᱴᱷᱮᱠᱟ᱾ ᱴᱷᱮᱠᱟ ᱵᱷᱤᱛᱤᱨ ᱢᱮᱱᱟᱜ ᱥᱩᱱᱩᱢ ᱥᱤᱸᱫᱩᱨ, ᱟᱭᱱᱚᱢ ᱠᱟᱡᱚᱞ ᱟᱨ ᱢᱮᱱᱟᱜ ᱥᱟᱠᱚᱢ᱾ ᱟᱛᱳ ᱵᱚᱞᱚᱱ ᱠᱩᱞᱦᱤ ᱢᱩᱪᱟᱹᱫ ᱨᱮᱢᱟ ᱨᱚᱢᱡᱷᱚᱢ ᱠᱚ ᱥᱟᱡᱽ ᱵᱟᱡᱚᱜ᱾ ᱚᱱᱟ ᱥᱟᱰᱮ ᱟᱸᱡᱚᱢ ᱛᱮᱢᱟ ᱟᱛᱳ ᱦᱚᱲ ᱠᱚ ᱫᱟᱸᱥᱟᱭ ᱮᱱᱮᱡ ᱧᱮᱧᱮᱞ ᱞᱟᱹᱜᱤᱫ ᱠᱩᱞᱦᱤ ᱥᱮᱫ ᱠᱚ ᱚᱰᱚᱠᱚᱜ᱾ ᱦᱟᱭ ᱨᱮ, ᱮ ᱦᱟᱭ ᱨᱮ᱾ ᱦᱟᱭ ᱨᱮ ᱦᱟᱭ ᱨᱮ ᱥᱮᱨᱮᱧ ᱟᱛᱮᱫ ᱠᱩᱞᱦᱤ ᱛᱮᱠᱚ ᱮᱱᱮᱡ ᱤᱫᱤ ᱢᱟᱹᱡᱷᱤ ᱪᱷᱟᱴᱠᱟ ᱠᱚ ᱥᱮᱴᱮᱨ᱾ ᱟᱫᱚ ᱠᱚ ᱥᱮᱨᱮᱧ, ᱦᱟᱭ ᱨᱮ ᱮ ᱦᱟᱭ ᱨᱮ ᱮ ᱦᱟᱭ ᱨᱮ, ᱥᱤᱞᱯᱤ ᱡᱷᱤᱡᱤ ᱯᱮ ᱮ ᱦᱟᱭ ᱦᱟᱭ, ᱴᱟᱴᱤ ᱞᱟᱰᱟ ᱠᱟᱯᱮ᱾ ᱦᱟᱭ ᱦᱟᱭ ᱫᱟᱨᱟᱭ ᱦᱟᱠᱚ ᱠᱟᱱᱟᱞᱮ᱾ ᱦᱟᱭ ᱦᱟᱭ ᱫᱟᱸᱥᱟᱭ ᱠᱚᱲᱟ ᱠᱚ᱾ ᱥᱮᱨᱮᱧ ᱨᱟᱦᱟ ᱟᱛᱮᱫ ᱢᱟᱹᱡᱷᱤ ᱨᱟᱪᱟ ᱛᱮᱠᱚ ᱵᱚᱞᱚᱱ ᱯᱳᱭᱞᱳ, ᱚᱱᱟ ᱯᱚᱨᱮ ᱮᱴᱟᱜ ᱚᱲᱟᱜ ᱛᱮ᱾ ᱜᱩᱨᱩ ᱵᱟᱵᱟ ᱢᱟᱹᱡᱷᱤ ᱠᱚᱣᱟᱜ ᱛᱩᱨᱥᱤ ᱛᱷᱟᱱ ᱨᱮ ᱴᱤᱰᱟᱹᱜ ᱥᱩᱱᱩᱢ ᱥᱤᱸᱫᱩᱨ, ᱧᱚᱦᱚᱲ ᱧᱚᱦᱚᱲ ᱥᱮᱨᱮᱧ ᱨᱟᱦᱟ, ᱠᱟᱸᱥᱟᱭ ᱠᱚᱨᱛᱟᱞ ᱛᱤᱨᱭᱳ ᱵᱟᱱᱟᱢ, ᱦᱩᱫᱩᱲᱮ ᱵᱷᱩᱣᱟᱹᱝ, ᱟᱹᱰᱤ ᱡᱚᱢᱚᱠ ᱥᱟᱰᱮ᱾ ᱟᱫᱚ ᱢᱟᱹᱡᱷᱤ ᱮᱨᱟ ᱦᱟᱴᱟᱜ ᱯᱮᱨᱮᱡ ᱦᱳᱲᱳ ᱪᱟᱣᱞᱮ ᱮᱢᱟ ᱠᱚ ᱴᱷᱮᱠᱟ ᱨᱮ᱾ ᱫᱟᱸᱥᱟᱭ ᱮᱱᱮᱡ ᱠᱚᱲᱟ ᱠᱚᱦᱚᱸ ᱜᱚᱰ ᱡᱚᱦᱟᱨᱟᱠᱚ ᱢᱟᱹᱡᱷᱤ ᱮᱨᱟ᱾ ᱡᱚᱦᱟᱨ ᱟᱛᱟᱝ ᱠᱟᱛᱮ ᱞᱟᱸᱫᱟ ᱟᱛᱮ ᱢᱮᱛᱟ ᱠᱚ, ᱯᱟᱴᱟᱵᱤᱸᱫᱷᱟᱹ ᱨᱤᱧ ᱧᱮᱯᱮᱞ ᱯᱮᱭᱟ ᱟᱯᱮ ᱥᱟᱱᱟᱢ ᱠᱚ᱾ ᱚᱸᱰᱮ ᱠᱷᱚᱱᱟᱜ ᱚᱰᱚᱠ ᱠᱟᱛᱮ ᱫᱟᱸᱥᱟᱭ ᱫᱟᱬᱟᱱᱟᱠᱚ, ᱟᱨᱦᱚᱸ ᱮᱴᱟᱜ ᱚᱲᱟᱜ ᱛᱮ ᱮᱱᱮᱡ ᱵᱚᱞᱚᱱᱟᱠᱚ᱾ ᱢᱤᱫ ᱟᱛᱳ ᱨᱮ ᱵᱟᱨᱭᱟ ᱫᱟᱸᱥᱟᱭ ᱜᱩᱨᱩ ᱧᱟᱯᱟᱢ ᱮᱱᱟ ᱠᱤᱱ ᱛᱟᱞᱟ ᱠᱩᱞᱦᱤ ᱨᱮ᱾ ᱵᱷᱟᱱᱟᱨ ᱜᱩᱨᱩ ᱪᱮᱞᱟ ᱥᱟᱶᱛᱮ ᱟᱯᱟᱱ ᱟᱹᱯᱤᱱ ᱮᱱᱮᱡ ᱥᱮᱨᱮᱧ ᱟᱛᱮᱫ ᱩᱯᱨᱩᱢ ᱠᱤᱱ ᱮᱢ᱾ ᱩᱱ ᱚᱠᱛᱚ ᱠᱟᱸᱥᱟᱭ, ᱠᱚᱨᱛᱟᱞ, ᱛᱤᱨᱭᱳ, ᱵᱟᱱᱟᱢ, ᱵᱷᱩᱣᱟᱹᱝ ᱟᱹᱰᱤ ᱡᱚᱢᱚᱠ ᱥᱟᱰᱮ᱾ ᱥᱚᱨᱚᱜ ᱢᱚᱧᱪᱚ ᱯᱟᱛᱟᱞᱯᱩᱨᱤ ᱥᱟᱰᱮ ᱛᱮ ᱜᱚᱴᱟ ᱫᱩᱞ ᱫᱩᱞᱟᱹᱣ ᱮᱱ᱾ ᱨᱩᱢ ᱠᱟᱛᱮ ᱠᱚ ᱦᱮᱡ ᱮᱱᱟ ᱵᱷᱩᱣᱟᱹᱝ ᱜᱩᱨᱩ, ᱠᱟᱢᱨᱩ ᱜᱩᱨᱩ, ᱥᱤᱫᱚ ᱜᱩᱨᱩ ᱮᱢᱟᱱ᱾ ᱨᱟᱪᱟ ᱨᱮᱱᱟᱜ ᱛᱩᱨᱥᱤ ᱛᱷᱟᱱ ᱨᱮ ᱫᱷᱩᱯ ᱫᱷᱩᱱᱟᱹ ᱠᱚ ᱟᱛᱟᱨ᱾ ᱨᱩᱢ ᱵᱚᱸᱜᱟ ᱢᱟ ᱛᱤ ᱛᱷᱟᱭᱚ ᱟᱛᱮ ᱵᱚᱥᱢᱚᱛᱟ ᱠᱚ ᱫᱟᱞ ᱠᱮᱫ᱾ ᱚᱱᱟ ᱥᱟᱰᱮ ᱛᱟᱨᱠᱚ ᱛᱮᱜᱮ ᱢᱟᱪᱟ ᱠᱷᱚᱱᱟᱜ ᱦᱚᱛᱚᱫ ᱠᱚᱸᱰᱷᱟ ᱟᱡ ᱛᱮ ᱧᱩᱨᱦᱩᱭᱮᱱ᱾ ᱫᱟᱸᱥᱟᱭ ᱜᱩᱨᱩ ᱢᱟ ᱵᱚᱜᱮ ᱵᱟᱹᱲᱤᱡ ᱨᱩᱢ ᱵᱚᱸᱜᱟ ᱴᱷᱮᱱᱮ ᱠᱩᱞᱤ ᱠᱮᱫ ᱠᱚ ᱥᱟᱱᱟᱢ᱾ ᱫᱟᱸᱥᱟᱭ ᱮᱱᱮᱡ ᱥᱮᱨᱮᱧ ᱠᱟᱛᱮ ᱨᱟᱹᱥᱠᱟᱹ ᱠᱮᱫᱟ ᱠᱚ ᱥᱟᱱᱟᱢ᱾ ᱵᱚᱸᱜᱟ ᱠᱚ ᱟᱸᱜᱟᱪ ᱞᱟᱹᱜᱤᱫ ᱥᱟᱠᱚᱢ ᱵᱟᱦᱟᱭ ᱮᱢᱟᱜ ᱠᱚᱣᱟᱭ ᱜᱩᱨᱩ᱾ ᱟᱫᱚ ᱥᱟᱱᱟᱢ ᱫᱟᱸᱥᱟᱭ ᱮᱱᱮᱡ ᱠᱚᱲᱟ ᱠᱚ ᱜᱚᱰ ᱡᱚᱦᱟᱨᱟᱠᱚ, ᱚᱱᱟ ᱯᱚᱨᱮ ᱦᱚᱸ ᱟᱨᱦᱚᱸ ᱮᱴᱟᱜ ᱚᱲᱟᱜ ᱫᱟᱸᱥᱟᱭ ᱮᱱᱮᱡ ᱟᱠᱚ᱾ ᱢᱚᱬᱮ ᱥᱤᱧ ᱢᱚᱬᱮ ᱧᱤᱫᱟᱹ ᱫᱟᱸᱥᱟᱭ ᱮᱱᱮᱡ ᱥᱮᱨᱮᱧ ᱟᱠᱚ, ᱫᱮᱥ ᱫᱤᱥᱚᱢ ᱥᱟᱸᱜᱷᱟᱨ ᱠᱟᱛᱮ ᱚᱲᱟᱜ ᱨᱩᱣᱟᱹᱲ ᱟᱠᱚ᱾ ᱜᱩᱨᱩ ᱪᱮᱞᱟ ᱠᱚ ᱥᱟᱶᱛᱮ ᱟᱠᱷᱲᱟ ᱨᱮ ᱦᱮᱡ ᱠᱟᱛᱮ ᱫᱟᱸᱥᱟᱭ ᱮᱱᱮᱡ ᱟᱠᱚ᱾ ᱦᱟᱭ ᱨᱮ ᱮ, ᱦᱟᱭ ᱨᱮ ᱮ, ᱦᱟᱭ ᱨᱮ᱾ ᱜᱩᱨᱩ ᱦᱳ, ᱩᱛᱛᱚᱨ ᱫᱚᱠᱷᱤᱱᱤᱧ ᱟᱥᱮᱱ ᱠᱮᱫ ᱢᱮ᱾ ᱜᱩᱨᱩ ᱦᱳ, ᱯᱩᱨᱵᱚ ᱯᱚᱥᱪᱤᱢᱤᱧ ᱥᱟᱸᱜᱷᱟᱲ ᱠᱮᱫ ᱢᱮ᱾ ᱜᱩᱨᱩ ᱦᱳ, ᱟᱫᱚ ᱚᱦᱚᱧ ᱟᱥᱮᱱ ᱠᱮᱢᱟ᱾ ᱜᱩᱨᱩ ᱦᱳ, ᱟᱫᱚ ᱚᱦᱚᱧ ᱥᱟᱸᱜᱷᱟᱲ ᱠᱮᱢᱟ᱾ ᱜᱩᱨᱩ ᱜᱚᱸᱥᱟᱭ ᱫᱮᱞᱟ ᱵᱚᱱ ᱚᱲᱟᱜ ᱛᱮ᱾ ᱦᱟᱭ ᱨᱮ ᱮ, ᱦᱟᱭ ᱨᱮ ᱮ, ᱦᱟᱭ ᱨᱮ ᱮ, ᱦᱟᱭ᱾ ᱜᱩᱨᱩ ᱦᱳ, ᱛᱤᱨᱭᱟᱹ ᱛᱮᱦᱚᱧ ᱟᱥᱮᱱ ᱠᱮᱫ ᱢᱮ᱾ ᱜᱩᱨᱩ ᱦᱳ, ᱵᱟᱱᱟᱢ ᱛᱮᱦᱚᱧ ᱥᱟᱸᱜᱷᱟᱲ ᱠᱮᱫ ᱢᱮ᱾ ᱜᱩᱨᱩ ᱦᱳ, ᱟᱫᱚ ᱚᱦᱚᱧ ᱟᱥᱮᱱ ᱠᱮᱢᱟ᱾ ᱜᱩᱨᱩ ᱜᱚᱸᱥᱟᱭ ᱫᱮᱞᱟ ᱵᱚᱱ ᱚᱲᱟᱜ ᱛᱮ᱾ ᱦᱟᱭ ᱨᱮ ᱮ, ᱦᱟᱭ ᱨᱮ ᱮ, ᱦᱟᱭ ᱨᱮ ᱮ, ᱦᱟᱭ᱾ ᱜᱩᱨᱩ ᱦᱳ, ᱥᱤᱧ ᱥᱟᱨᱦᱟᱣ ᱜᱮ ᱵᱟᱹᱵᱩ᱾ ᱟᱫᱚ ᱛᱮᱦᱮᱧ ᱫᱚ ᱚᱠᱛᱚ ᱦᱚᱸ ᱛᱟᱵᱚᱱ ᱠᱷᱟᱴᱚ ᱫᱷᱟᱨᱟ ᱜᱮᱭᱟ᱾ ᱟᱨ ᱛᱮᱦᱮᱧ ᱫᱚᱵᱚᱱ ᱟᱨ ᱵᱟᱨ ᱞᱟᱭᱤᱱ ᱢᱮᱱᱟᱜ ᱠᱟᱜ, ᱪᱟᱵᱟᱭᱮᱱᱟ ᱫᱟᱹᱭ᱾ ᱟᱪᱪᱷᱟ᱾ ᱜᱩᱨᱩ ᱦᱳ, ᱥᱤᱧ ᱪᱟᱸᱫᱳᱭ ᱦᱟᱹᱥᱩᱨᱮᱱᱟ᱾ ᱜᱩᱨᱩ ᱦᱳ, ᱧᱤᱫᱟᱹ ᱪᱟᱸᱫᱳᱭ ᱨᱟᱠᱟᱵ ᱮᱱᱟ᱾ ᱜᱩᱨᱩ ᱦᱳ, ᱟᱫᱚ ᱚᱦᱚᱧ ᱟᱥᱮᱱ ᱠᱮᱢᱟ᱾ ᱜᱩᱨᱩ ᱦᱳ ᱟᱫᱚ ᱚᱦᱚᱧᱚ ᱥᱟᱸᱜᱷᱟᱲ ᱠᱮᱢᱟ, ᱜᱩᱨᱩ ᱜᱚᱸᱥᱟᱭ ᱫᱮᱞᱟ ᱵᱚᱱ ᱚᱲᱟᱜ ᱛᱮ᱾ ᱥᱟᱱᱟᱢ ᱨᱩᱨᱩ ᱥᱟᱯᱟᱵ ᱠᱚ ᱫᱚᱦᱚ ᱠᱟᱛᱮ ᱟᱠᱷᱲᱟ ᱨᱮ ᱫᱟᱸᱥᱟᱭ ᱜᱩᱨᱩ ᱥᱩᱱᱩᱢ ᱥᱤᱸᱫᱩᱨ ᱵᱚᱥᱢᱚᱛᱟ ᱟᱨ ᱥᱟᱱᱟᱢ ᱨᱩᱨᱩ ᱥᱟᱯᱟᱵ ᱠᱚᱨᱮ ᱥᱩᱱᱩᱢ ᱥᱤᱸᱫᱩᱨ ᱴᱤᱰᱟᱹᱜ ᱠᱟᱛᱮ ᱱᱮᱥ ᱞᱮᱠᱟ ᱫᱚ ᱟᱠᱷᱲᱟ ᱠᱚ ᱢᱩᱪᱟᱹᱫᱟᱠᱚ᱾ ᱤᱧᱟᱹᱜ ᱚᱱᱚᱬᱦᱮ ᱫᱚ ᱱᱚᱰᱮ ᱜᱮ ᱪᱟᱵᱟᱭᱮᱱᱟ᱾ ᱡᱚᱦᱟᱨ᱾ ᱟᱹᱰᱤ ᱟᱹᱰᱤ ᱥᱟᱨᱦᱟᱣ ᱵᱟᱹᱵᱩ᱾ ᱥᱟᱹᱨᱤᱜᱮ ᱛᱮᱦᱮᱧ ᱡᱟᱦᱟᱸ ᱵᱚᱱ ᱟᱸᱡᱚᱢ ᱠᱮᱜᱼᱟ, ᱱᱚᱜᱼᱚᱭ ᱱᱤᱛᱚᱜ ᱫᱟᱸᱥᱟᱭ ᱵᱚᱸᱜᱟ, ᱫᱟᱸᱥᱟᱭ ᱠᱚᱲᱟ ᱦᱟᱜ ᱫᱟᱸᱥᱟᱭ ᱫᱟᱬᱟᱱ ᱡᱟᱦᱟᱸ ᱪᱤᱛᱟᱹᱨ ᱱᱚᱰᱮ ᱵᱚᱱ ᱟᱸᱡᱚᱢ ᱠᱮᱜᱼᱟ, ᱚᱱᱟ ᱥᱟᱶ ᱥᱟᱶᱛᱮ ᱱᱚᱜᱼᱚᱭ ᱡᱮ ᱚᱦᱚᱸᱲᱮ ᱠᱟᱛᱮ ᱟᱸᱡᱚᱢᱟᱫ ᱵᱚᱱᱟᱭ ᱵᱟᱹᱵᱩ ᱵᱟᱫᱚᱞ ᱦᱟᱸᱥᱫᱟ, ᱟᱹᱰᱤ ᱱᱟᱯᱟᱭ, ᱟᱹᱰᱤ ᱥᱟᱨᱦᱟᱣ᱾ ᱟᱵᱚᱣᱟᱜ ᱱᱚᱣᱟ ᱟᱹᱨᱤᱪᱟᱹᱞᱤ ᱠᱚ ᱱᱚᱜᱼᱚᱭ ᱡᱮ ᱥᱟᱵ ᱫᱚᱦᱚ ᱠᱷᱟᱹᱛᱤᱨ ᱱᱩᱠᱩ ᱠᱚ ᱟᱹᱰᱤ ᱟᱹᱰᱤ ᱥᱟᱨᱦᱟᱣ᱾ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟᱭ ᱪᱟᱞ ᱟᱠᱚ ᱠᱟᱱᱟ᱾ ᱛᱮᱦᱮᱧ ᱫᱚ ᱠᱟᱹᱴᱤᱡ ᱚᱠᱛᱚ ᱛᱟᱵᱚᱱ ᱠᱷᱟᱴᱚ ᱜᱮᱛᱮ ᱡᱮᱦᱩ ᱛᱟᱞᱟᱨᱮ ᱢᱮᱱ ᱦᱩᱭ ᱜᱚᱫ ᱮᱱᱟ᱾ ᱢᱟ ᱮᱱᱠᱷᱟᱱ ᱟᱨᱦᱚᱸ ᱫᱚᱥᱟᱨ ᱡᱟᱦᱟᱸ ᱟᱵᱚᱣᱟᱜ ᱟᱠᱷᱲᱟ ᱛᱟᱦᱮᱱᱟ, ᱚᱸᱰᱮ ᱦᱚᱸ ᱫᱩ ᱫᱮᱞᱟ ᱟᱠᱟᱱ ᱞᱮ ᱛᱟᱦᱮᱱᱟ᱾ ᱥᱟᱨᱦᱟᱣ ᱜᱮ᱾ ᱱᱤᱛᱚᱜ ᱵᱚᱱ ᱟᱸᱡᱚᱢᱟ ᱜᱚᱢᱠᱮ ᱥᱟᱜᱮᱱ ᱦᱮᱢᱵᱨᱚᱢᱟᱜ ᱡᱟᱦᱟᱸ ᱚᱱᱚᱬᱦᱮ ᱦᱩᱭᱩᱜ ᱠᱟᱱᱟ ᱫᱤᱥᱟᱹ ᱦᱤᱡᱩᱜ᱾ ᱟᱨ ᱚᱱᱟ ᱛᱟᱭᱚᱢ ᱥᱟᱯᱲᱟᱣ ᱨᱮ ᱛᱟᱦᱮᱱᱟᱭ ᱢᱟᱱᱥᱤᱝ ᱥᱚᱨᱮᱱ ᱜᱚᱢᱠᱮ ᱥᱮᱨᱮᱧ ᱵᱟᱠᱷᱨᱟ᱾ ᱱᱤᱛᱚᱜ ᱵᱚᱱ ᱟᱸᱡᱚᱢᱟ ᱥᱟᱜᱮᱱ ᱦᱮᱢᱵᱨᱚᱢ ᱜᱚᱢᱠᱮᱭᱟᱜ ᱚᱱᱚᱬᱦᱮ ᱫᱤᱥᱟᱹ ᱦᱤᱡᱩᱜ᱾ ᱯᱟᱞᱮ ᱱᱤᱛᱚᱜ ᱫᱷᱟᱹᱵᱤᱡ ᱦᱚᱸ ᱵᱟᱭ ᱵᱚᱞᱚ ᱫᱟᱲᱮ ᱠᱟᱣᱫᱟ ᱛᱟᱵᱚᱱᱟ᱾ ᱮᱱᱠᱷᱟᱱ ᱱᱤᱭᱟᱹ ᱟᱵᱚ ᱵᱚᱱ ᱟᱸᱡᱚᱢᱟ ᱢᱟᱱᱥᱤᱝ ᱥᱚᱨᱮᱱᱟᱜ ᱥᱮᱨᱮᱧ᱾ ᱚᱱᱟ ᱢᱟᱲᱟᱝ ᱨᱮ ᱵᱟᱨ ᱠᱟᱛᱷᱟ ᱞᱟᱹᱭ ᱞᱟᱹᱜᱤᱫ ᱱᱮᱦᱚᱨᱤᱧ ᱫᱚᱦᱚᱭᱮᱫᱼᱟ ᱟᱵᱚᱭᱤᱡ ᱯᱟᱨᱥᱮᱛ ᱡᱟᱦᱟᱸᱭ ᱥᱟᱹᱨᱤ ᱫᱷᱚᱨᱚᱢ ᱦᱟᱸᱥᱫᱟ, ᱟᱨ ᱱᱚᱰᱮ ᱢᱮᱱᱟᱭ ᱠᱷᱟᱱ ᱢᱟ ᱵᱟᱨ ᱠᱟᱛᱷᱟ ᱞᱟᱹᱭ ᱞᱟᱹᱜᱤᱫ ᱱᱮᱦᱚᱨᱤᱧ ᱫᱚᱦᱚᱭᱮᱫᱼᱟ᱾ ᱥᱟᱱᱟᱢ ᱠᱚᱜᱮ ᱡᱚᱦᱟᱨ᱾ ᱡᱷᱟᱲᱜᱨᱟᱢ ᱥᱟᱱᱛᱟᱲᱤ ᱚᱱᱚᱬᱦᱮ ᱯᱟᱦᱴᱟ ᱠᱷᱚᱱ ᱥᱟᱱᱟᱢ ᱠᱚᱜᱮ ᱡᱚᱦᱟᱨ᱾ ᱱᱚᱣᱟ ᱫᱚ ᱠᱟᱱ ᱛᱟᱵᱚᱱᱟ ᱱᱟᱝ 46 ᱟᱱᱟᱜ ᱫᱚ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱᱟᱜ ᱱᱚᱣᱟ ᱫᱤᱱ ᱦᱮᱡ ᱥᱮᱴᱮᱨᱮᱱ ᱛᱟᱵᱚᱱᱟ, ᱯᱟᱨᱚᱢᱚᱜ ᱠᱟᱱᱟ, ᱛᱮᱦᱮᱧ ᱯᱟᱨᱚᱢᱚᱜ ᱠᱟᱱᱟ᱾ ᱟᱨ ᱞᱟᱹᱭ ᱞᱮᱠᱷᱟᱱ ᱫᱚ ᱱᱚᱣᱟ ᱫᱚ ᱟᱨ ᱢᱤᱫ ᱨᱚᱠᱚᱢ ᱛᱮ ᱦᱤᱥᱟᱹᱵ ᱞᱮᱠᱷᱟᱱ ᱫᱚ 3 ᱥᱮᱨᱢᱟ 10 ᱪᱟᱸᱫᱚ ᱪᱮᱫ ᱪᱚ ᱱᱚᱣᱟ ᱫᱚ ᱦᱩᱭᱩᱜ ᱠᱟᱱᱟ, ᱚᱱᱠᱟᱧ ᱩᱭᱦᱟᱹᱨ ᱮᱫᱟ᱾ ᱡᱟᱠ ᱜᱮ, ᱡᱟᱦᱟᱸ ᱜᱮ, ᱟᱫᱚ ᱛᱮᱦᱮᱧᱟᱜ ᱚᱱᱚᱬᱦᱮ ᱯᱟᱲᱦᱟᱣ ᱟᱠᱷᱲᱟ ᱫᱚ ᱤᱧ ᱦᱚᱸ ᱦᱟᱱᱮ ᱮᱱᱟᱝ ᱠᱷᱚᱱᱤᱧ ᱫᱤᱥᱟᱹ ᱫᱚᱦᱚ ᱞᱮᱫ ᱜᱮ ᱛᱟᱦᱮᱸᱫ ᱡᱮ ᱪᱮᱫ ᱞᱮᱠᱟᱱ ᱚᱱᱚᱬᱦᱮ ᱠᱚ ᱱᱚᱰᱮ ᱦᱮᱡ ᱮᱱ ᱛᱟᱵᱚᱱᱟ, ᱟᱵᱚᱱ ᱵᱷᱤᱛᱨᱤ ᱨᱮ ᱛᱤᱱᱟᱹᱜ ᱜᱟᱱ ᱮᱱᱟᱝ ᱠᱷᱚᱱ ᱪᱚᱨᱪᱟ ᱪᱚᱨᱪᱟ ᱛᱮᱵᱚᱱ ᱟᱵᱚᱱ ᱵᱚᱱ ᱞᱟᱦᱟ ᱦᱮᱡ ᱥᱮᱴᱮᱨᱮᱱᱟ, ᱚᱱᱟ ᱠᱚ ᱪᱮᱛᱟᱱ ᱨᱮ ᱠᱤᱪᱷᱩ ᱠᱤᱧ ᱧᱮᱞ ᱤᱫᱤᱭᱮᱫ ᱛᱟᱵᱚᱱ ᱛᱟᱦᱮᱸᱫ᱾ ᱛᱮᱦᱮᱧ ᱫᱚ ᱪᱤᱱᱢᱚᱭᱤ ᱢᱟᱹᱭᱟᱜ ᱯᱨᱚᱛᱷᱚᱢ ᱨᱮᱜᱮ ᱠᱟᱛᱷᱟᱧ ᱞᱟᱹᱭᱟ᱾ ᱩᱱᱤ ᱟᱹᱰᱤ ᱠᱚᱡ ᱜᱮ ᱟᱹᱰᱤ ᱥᱚᱦᱚᱡ ᱛᱮ ᱥᱚᱨᱚᱞ ᱛᱮ ᱜᱷᱤᱲ ᱜᱷᱤᱲ ᱠᱤᱱᱛᱩ ᱟᱡ ᱯᱨᱳᱜᱨᱟᱢᱮ ᱪᱮᱥᱴᱟ ᱟᱠᱟᱫᱟ ᱱᱟᱝ ᱱᱚᱣᱟ ᱠᱟᱹᱢᱤ ᱦᱚᱨᱟ ᱯᱩᱨᱟᱹᱣ ᱞᱟᱹᱜᱤᱫ᱾ ᱟᱯᱮ ᱦᱚᱸᱯᱮ ᱜᱚᱲᱚ ᱢᱮᱱᱟᱜ ᱯᱮᱭᱟ, ᱡᱷᱚᱛᱚ ᱦᱚᱲ ᱜᱮ ᱜᱚᱲᱚ ᱯᱮ ᱛᱟᱦᱮᱸ ᱠᱟᱱᱟ᱾ ᱚᱱᱟ ᱥᱟᱶᱛᱮ ᱡᱮ ᱩᱱ ᱢᱟᱨᱟᱝ ᱯᱨᱳᱜᱨᱟᱢ, ᱱᱚᱣᱟ ᱯᱨᱳᱜᱨᱟᱢ ᱠᱷᱮᱛᱨᱮ ᱫᱚ ᱮᱱᱛᱮᱫ ᱟᱯᱮ ᱦᱚᱸ ᱜᱚᱲᱚ ᱢᱮᱱᱟᱜ ᱯᱮ ᱛᱮ ᱛᱮᱦᱮᱧ ᱫᱷᱟᱹᱨᱤᱡ ᱛᱮ ᱱᱚᱣᱟ ᱠᱚ ᱤᱭᱟᱹ ᱨᱮᱵᱚᱱ ᱛᱟᱦᱮᱱ ᱠᱟᱱᱟ, ᱨᱟᱹᱥᱠᱟᱹ ᱨᱮ ᱢᱤᱫᱴᱟᱝ ᱚᱱᱚᱬᱦᱮ ᱨᱮᱱᱟᱜ ᱤᱭᱟᱹ ᱨᱮ, ᱨᱟᱹᱥᱠᱟᱹ ᱨᱮᱱᱟᱜ ᱡᱟᱭᱜᱟ ᱨᱮ᱾ ᱡᱟᱠ ᱜᱮ, ᱠᱤᱱᱛᱩ ᱛᱮᱦᱮᱧ ᱦᱟᱱᱮ ᱮᱱᱟᱝ ᱠᱷᱚᱱ ᱡᱟᱦᱟᱸ ᱚᱱᱚᱬᱦᱮ ᱵᱚᱱ ᱵᱟᱠᱷᱮᱲ ᱟᱹᱜᱩ ᱠᱟᱫᱟ ᱥᱮᱵᱚᱱ ᱞᱟᱹᱭ ᱟᱹᱜᱩ ᱠᱟᱫᱟ, ᱯᱟᱲᱦᱟᱣ ᱟᱹᱜᱩ ᱠᱟᱫᱟ, ᱟᱵᱚᱱᱟᱜ ᱚᱱᱚᱬᱦᱮ ᱠᱚ ᱮᱱᱟᱝᱟᱜ ᱡᱟᱦᱟᱸ ᱛᱟᱦᱮᱸ ᱠᱟᱱᱟ, ᱱᱤᱛᱚᱜ ᱫᱚ ᱟᱹᱰᱤ ᱠᱚᱡ ᱜᱮ ᱥᱴᱮᱱᱰᱟᱨᱰ ᱢᱤᱫᱴᱟᱝ ᱡᱟᱭᱜᱟ ᱨᱮ ᱦᱮᱡ ᱥᱮᱴᱮᱨᱚᱜ ᱠᱟᱱ ᱛᱟᱵᱚᱱᱟ᱾ ᱛᱮᱦᱮᱧ ᱫᱷᱟᱹᱨᱤᱡ ᱛᱮ ᱡᱟᱦᱟᱸ ᱠᱚᱵᱚᱱ ᱧᱟᱢ ᱟᱠᱟᱫ ᱠᱚᱣᱟ ᱟᱹᱰᱤ ᱟᱭᱢᱟ ᱚᱱᱚᱬᱦᱤᱭᱟᱹ ᱠᱚ, ᱛᱚᱵᱮ ᱥᱟᱢᱵᱲᱟᱣ ᱢᱩᱥᱠᱤᱞ ᱜᱮ ᱢᱤᱫ ᱚᱠᱛᱚ ᱢᱟ ᱛᱟᱦᱮᱸ ᱠᱟᱱᱟ, ᱠᱤᱱᱛᱩ ᱛᱟᱹᱣ ᱨᱮᱦᱚᱸ ᱠᱤᱱᱛᱩ ᱚᱱᱟ ᱠᱚ ᱟᱯᱮ ᱯᱮ ᱜᱚᱲᱚ ᱥᱚᱯᱚᱦᱚᱫ ᱯᱮ ᱮᱢ ᱟᱠᱟᱫ ᱛᱟᱵᱚᱱ ᱛᱮ ᱱᱚᱣᱟ ᱟᱠᱷᱲᱟ ᱵᱚᱱ ᱡᱤᱣᱤᱫ ᱤᱫᱤ ᱠᱟᱫᱟ ᱟᱨ ᱛᱮᱦᱮᱧ ᱫᱷᱟᱹᱨᱤᱡ ᱵᱚᱱ ᱛᱤᱸᱜᱩ ᱠᱮᱴᱮᱡ ᱫᱟᱲᱮ ᱠᱟᱣᱫᱟ ᱟᱹᱰᱤ ᱠᱮᱴᱮᱡ ᱥᱟᱺᱦᱤᱡ ᱟᱵᱚᱱᱟᱜ ᱥᱟᱢᱟᱱᱟ ᱨᱮ᱾ ᱟᱫᱚ ᱱᱤᱛᱚᱜ ᱫᱚ ᱱᱚᱣᱟ ᱛᱟᱞᱟᱨᱮ, ᱱᱚᱣᱟ ᱵᱷᱤᱛᱨᱤ ᱨᱮ ᱠᱤᱱᱛᱩ ᱢᱤᱫᱴᱟᱝ ᱠᱟᱛᱷᱟ ᱦᱤᱡᱩᱜ ᱠᱟᱱᱟ ᱛᱮᱦᱮᱧ ᱫᱷᱟᱹᱨᱤᱡ ᱛᱮ, ᱡᱟᱦᱟᱸᱭ ᱠᱚ ᱚᱱᱚᱬᱦᱮ ᱵᱚᱱ ᱯᱟᱲᱦᱟᱣ ᱮᱫᱟ, ᱱᱚᱣᱟ ᱚᱱᱚᱬᱦᱮ ᱟᱠᱷᱲᱟ ᱨᱮᱱᱟᱜ ᱚᱱᱚᱬᱦᱮ ᱠᱚ ᱯᱚᱨᱚᱥᱯᱚᱨ ᱵᱚᱱ ᱟᱸᱡᱚᱢ ᱞᱮᱠᱷᱟᱱ, ᱚᱱᱟ ᱜᱮ ᱟᱢᱫᱟ ᱠᱚᱡ ᱚᱱᱚᱬᱦᱮ ᱛᱟᱞᱟᱨᱮ ᱟᱵᱚ ᱵᱚᱱ ᱥᱮᱬᱟ ᱵᱚᱱ ᱦᱮᱡ ᱫᱟᱲᱮᱭᱟᱜᱼᱟ᱾ ᱤᱧᱟᱹᱜ ᱢᱚᱱᱮ ᱦᱚᱭ ᱡᱷᱚᱛᱚ ᱦᱚᱲ ᱜᱮ ᱢᱚᱱᱳᱡᱳᱜᱽ ᱠᱟᱛᱮ ᱜᱮ ᱟᱨ ᱢᱤᱫᱴᱟᱝ ᱦᱚᱲᱟᱜ ᱚᱱᱚᱬᱦᱮ ᱵᱚᱱ ᱟᱸᱡᱚᱢᱮᱫ ᱠᱷᱟᱱ ᱜᱮ ᱱᱤᱡᱮᱨᱟᱜ ᱚᱱᱚᱬᱦᱮ ᱪᱮᱫ ᱞᱮᱠᱟ ᱚᱠᱟ ᱰᱟᱦᱟᱨ ᱛᱮ ᱜᱚᱦᱚᱲ ᱤᱫᱤᱭᱟᱭ, ᱚᱱᱠᱟ ᱜᱮ ᱠᱤᱱᱛᱩ ᱚᱱᱟ ᱦᱚᱸ ᱵᱚᱱ ᱵᱩᱡᱷᱟᱹᱣ ᱧᱟᱢ ᱮᱫᱟ ᱡᱷᱚᱛᱚ᱾ ᱤᱧ ᱢᱚᱱᱮᱭᱮᱫᱟᱹᱧ᱾ ᱛᱟᱦᱞᱮ ᱚᱱᱠᱟ ᱨᱚᱠᱚᱢ ᱛᱮ ᱟᱹᱰᱤ ᱠᱚ ᱥᱴᱮᱱᱰᱟᱨᱰ ᱢᱤᱫᱴᱟᱝ ᱚᱱᱚᱬᱦᱮ ᱡᱟᱭᱜᱟ ᱦᱮᱡ ᱟᱠᱟᱱᱟ᱾ ᱛᱟᱹᱣ ᱨᱮᱦᱚᱸ ᱥᱴᱮᱱᱰᱟᱨᱰ ᱡᱟᱭᱜᱟ ᱫᱚ ᱟᱹᱣᱨᱤ ᱵᱚᱱ ᱥᱮᱴᱮᱨᱟ᱾ ᱛᱚᱵᱮ ᱤᱧᱟᱹᱜ ᱡᱟᱦᱟᱸ ᱦᱤᱥᱟᱹᱵ ᱠᱚᱧ ᱧᱮᱞ ᱠᱮᱫᱟ ᱱᱟᱝ, ᱟᱵᱚᱱᱟᱜ ᱡᱟᱦᱟᱸ ᱛᱤᱱᱟᱹᱜ ᱚᱱᱚᱬᱦᱮ ᱠᱚᱵᱚᱱ ᱞᱟᱹᱭ ᱠᱟᱫᱟ, ᱢᱟᱱᱮ ᱥᱴᱮᱱᱰᱟᱨᱰ ᱨᱮᱱᱟᱜ ᱢᱤᱫᱴᱟᱝ ᱱᱟᱢᱵᱟᱨ ᱡᱩᱫᱤ ᱵᱚᱱ ᱵᱟᱹᱭᱥᱟᱹᱣᱟ, ᱚᱸᱰᱮ ᱫᱚ ᱠᱟᱹᱡ ᱠᱟᱹᱡ ᱤᱧ ᱵᱟᱹᱭᱥᱟᱹᱣ ᱠᱟᱣᱫᱟ ᱡᱚᱛᱚ ᱦᱚᱲ ᱜᱮ 2 ᱱᱟᱢᱵᱟᱨ ᱫᱷᱟᱹᱨᱤᱡ ᱜᱮ ᱠᱤᱱᱛᱩ ᱛᱮᱦᱮᱧ ᱫᱷᱟᱹᱨᱤᱡ ᱚᱱᱚᱬᱦᱮ ᱨᱟᱠᱟᱵ ᱦᱮᱡ ᱟᱠᱟᱱ ᱛᱟᱵᱚᱱᱟ᱾ ᱛᱚᱵᱮ ᱢᱤᱫ ᱵᱟᱨ ᱫᱚ ᱡᱮᱢᱚᱱ ᱵᱳᱭᱫᱚᱱᱟᱛᱷ ᱦᱟᱸᱥᱫᱟᱜ ᱫᱚ ᱩᱱᱤ ᱫᱚ 1 ᱱᱟᱢᱵᱟᱨ ᱨᱮ ᱡᱩᱫᱤ ᱨᱮᱦᱚᱸ ᱦᱮᱡ ᱮᱱ ᱛᱟᱭᱟ ᱚᱱᱚᱬᱦᱮ ᱩᱱᱤᱭᱟᱜ, ᱠᱤᱱᱛᱩ ᱟᱨ ᱢᱟᱱᱮ ᱥᱚᱢᱯᱟ ᱢᱩᱨᱢᱩᱣᱟᱜ ᱫᱚ 1 ᱱᱟᱢᱵᱟᱨ ᱠᱷᱚᱱ ᱛᱟᱨᱟ, 1 ᱱᱟᱢᱵᱟᱨ ᱛᱟᱨᱟ ᱦᱮᱡ ᱟᱠᱟᱱ ᱛᱟᱭᱟ ᱱᱟᱝ ᱚᱱᱚᱬᱦᱮ ᱨᱮᱱᱟᱜ ᱞᱟᱦᱟ ᱪᱟᱞᱟᱜ ᱤᱧᱟᱹᱜ ᱡᱚᱠᱷᱟ ᱛᱮ ᱚᱱᱟ ᱫᱚ᱾ ᱟᱨ ᱱᱚᱰᱮ ᱥᱚᱵᱷᱟᱨᱟᱢ ᱠᱤᱥᱠᱩ, ᱯᱩᱨᱩᱞᱤᱭᱟᱹ ᱨᱤᱱᱤᱡ, ᱩᱱᱤ ᱦᱚᱸ 1.5 ᱱᱟᱢᱵᱟᱨ ᱱᱚᱰᱮ ᱦᱮᱡ ᱟᱠᱟᱱ ᱛᱟᱭᱟ᱾ ᱟᱫᱚ ᱵᱟᱹᱠᱤ ᱠᱚᱫᱚ ᱵᱟᱨᱭᱟ ᱟᱨ ᱯᱮᱭᱟ ᱛᱷᱚᱠ ᱨᱮᱱᱟᱜ ᱢᱤᱫᱴᱟᱝ ᱤᱭᱟᱹ ᱨᱮᱱᱟᱜ ᱤᱧᱟᱹᱜ ᱵᱤᱪᱟᱹᱨ ᱛᱮ ᱡᱟᱦᱟᱸ ᱦᱮᱡ ᱥᱮᱴᱮᱨ ᱮᱱᱟ, ᱱᱚᱣᱟ ᱠᱚᱫᱚ ᱚᱱᱠᱟ ᱜᱮ ᱦᱮᱡ ᱥᱮᱴᱮᱨ ᱟᱠᱟᱱᱟ᱾ ᱟᱫᱚ ᱛᱮᱦᱮᱧᱟᱜ ᱠᱟᱛᱷᱟ ᱜᱟᱞᱢᱟᱨᱟᱣ ᱫᱚ ᱵᱮᱥᱤ ᱫᱚ ᱵᱟᱹᱧ ᱡᱮᱞᱮᱧᱟ, ᱪᱮᱫᱟᱜ ᱥᱮ ᱵᱟᱝ ᱟᱹᱰᱤ ᱡᱳᱨ ᱯᱮ ᱜᱚᱲᱚ ᱯᱮ ᱦᱮᱡ ᱟᱠᱟᱱᱟ᱾ ᱦᱟᱯᱮᱱ ᱫᱤᱱ ᱨᱮᱦᱚᱸ ᱠᱤᱱᱛᱩ ᱱᱚᱣᱟ ᱥᱴᱮᱱᱰᱟᱨᱰ ᱢᱤᱫᱴᱟᱝ ᱡᱟᱭᱜᱟ ᱨᱮ ᱤᱧᱟᱹᱜ ᱢᱚᱱᱮ ᱦᱚᱭ ᱡᱷᱟᱲᱜᱨᱟᱢ ᱚᱱᱚᱲᱦᱤᱭᱟᱹ ᱯᱟᱲᱦᱟᱣ ᱟᱠᱷᱲᱟ ᱪᱮᱫ ᱪᱚᱭ ᱥᱮᱴᱮᱨ ᱵᱚᱱ ᱜᱮᱭᱟ ᱢᱤᱫᱴᱟᱝ ᱡᱟᱭᱜᱟ ᱫᱷᱤᱱᱟᱹᱝ ᱚᱱᱚᱬᱦᱮ ᱞᱮᱠᱟᱛᱮ᱾ ᱚᱱᱟ ᱡᱮᱛᱚ ᱯᱮ ᱪᱚᱨᱪᱟᱭ ᱛᱟᱵᱚᱱᱟ, ᱛᱮᱛᱚ ᱚᱱᱚᱬᱦᱮ ᱨᱮᱱᱟᱜ ᱨᱩᱯ ᱨᱮᱠᱷᱟ ᱩᱱᱤ ᱵᱚᱱ ᱵᱟᱲᱟᱭ ᱧᱟᱢᱮᱭᱟ᱾ ᱟᱥᱚᱞ ᱚᱱᱚᱬᱦᱤᱭᱟᱹ ᱪᱮᱫ ᱠᱟᱱᱟ, ᱪᱮᱫ ᱠᱚ ᱚᱠᱟᱴᱟᱜ ᱠᱟᱱᱟ, ᱚᱠᱟ ᱨᱮᱵᱚᱱ ᱥᱮᱴᱮᱨᱚᱜᱼᱟ, ᱱᱚᱣᱟ ᱠᱚ ᱡᱤᱱᱤᱥᱴᱟᱜ ᱫᱚ ᱵᱚᱱ ᱵᱟᱲᱟᱭ ᱧᱟᱢ ᱜᱚᱫᱟ᱾ ᱚᱱᱟ ᱫᱚ ᱵᱤᱥᱮᱥ ᱵᱷᱟᱵᱛᱮ ᱪᱚᱨᱪᱟ ᱪᱚᱨᱪᱟ ᱛᱮᱜᱮ ᱟᱯᱮ ᱛᱮᱯᱮ ᱵᱩᱡᱷᱟᱹᱣ ᱧᱟᱢ ᱞᱮᱠᱷᱟᱱ ᱛᱚᱵᱮ ᱞᱟᱹᱭ ᱠᱟᱛᱮ ᱫᱚ ᱚᱱᱟ ᱫᱚ ᱵᱟᱝ ᱦᱩᱭ ᱜᱚᱫᱚᱜᱼᱟ, ᱚᱱᱟ ᱫᱚ ᱚᱦᱚᱵᱚᱱ ᱥᱮᱬᱟ ᱠᱮᱭᱟ᱾ ᱛᱚ ᱪᱚᱨᱪᱟ ᱪᱚᱨᱪᱟ ᱛᱮ ᱫᱤᱥᱟᱹ ᱫᱚ ᱧᱟᱢᱚᱜᱼᱟ, ᱟᱸᱡᱚᱢ ᱦᱩᱭᱩᱜᱼᱟ᱾ ᱢᱟ ᱮᱱᱠᱷᱟᱱ ᱛᱮᱦᱮᱧᱟᱜ ᱫᱚ ᱟᱹᱰᱤ ᱠᱚᱡ ᱤᱭᱟᱹ ᱯᱟᱨᱚᱢ ᱪᱟᱞᱟᱣ ᱤᱫᱤᱭ ᱠᱟᱱᱟ, ᱥᱚᱢᱚᱭ ᱠᱚ ᱯᱟᱨᱚᱢ ᱪᱟᱞᱟᱣ ᱤᱫᱤᱭᱮᱱᱟ᱾ ᱟᱫᱚ ᱵᱮᱥᱤ ᱠᱟᱛᱷᱟ ᱫᱚ ᱵᱟᱹᱧ ᱞᱟᱹᱭ ᱛᱟᱵᱚᱱᱟ᱾ ᱥᱟᱱᱟᱢ ᱠᱚᱜᱮ ᱤᱭᱟᱹ ᱮᱢ ᱠᱟᱛᱮ, ᱥᱟᱨᱦᱟᱣ ᱮᱢ ᱠᱟᱛᱮ, ᱟᱫᱚ ᱛᱮᱦᱮᱧᱟᱜ ᱠᱟᱛᱷᱟ ᱫᱚᱧ ᱢᱩᱪᱟᱹᱫ ᱠᱮᱫᱟ᱾ ᱟᱫᱚ ᱢᱟ ᱮᱱᱠᱷᱟᱱ ᱥᱟᱱᱟᱢ ᱠᱚᱜᱮ ᱡᱚᱦᱟᱨ᱾ ᱟᱹᱰᱤ ᱟᱹᱰᱤ ᱥᱟᱨᱦᱟᱣ ᱢᱟᱱᱚᱛᱟᱱ ᱜᱚᱢᱠᱮ ᱥᱟᱹᱨᱤ ᱫᱷᱚᱨᱚᱢ ᱦᱟᱸᱥᱫᱟ᱾ ᱡᱟᱦᱟᱸ ᱜᱮ ᱟᱵᱚᱣᱟᱜ ᱱᱚᱣᱟ ᱚᱱᱚᱬᱦᱮ ᱨᱮᱱᱟᱜ ᱮᱦᱚᱵ ᱠᱷᱚᱱ ᱢᱩᱪᱟᱹᱫ ᱫᱷᱟᱹᱵᱤᱡ ᱟᱸᱡᱚᱢ ᱠᱟᱛᱮ, ᱛᱮᱦᱮᱧ ᱫᱤᱱ ᱫᱚ ᱵᱟᱝᱟ, ᱚᱱᱮ ᱡᱟᱦᱟᱸ ᱱᱚᱰᱮ ᱞᱟᱹᱭ ᱯᱷᱚᱴᱮᱞ ᱦᱩᱭᱱᱟ, ᱞᱟᱹᱭ ᱥᱚᱫᱚᱨ ᱦᱩᱭᱱᱟ, 3 ᱥᱮᱨᱢᱟ ᱫᱷᱩᱨᱤ ᱡᱟᱦᱟᱸ ᱱᱤᱛᱚᱜ ᱵᱚᱱ ᱥᱮᱴᱮᱨ ᱟᱠᱟᱱᱟ, ᱱᱟᱯᱟᱭ ᱢᱤᱫᱴᱟᱝ ᱚᱱᱚᱬᱦᱮ ᱵᱚᱱ ᱜᱟᱵᱟᱱ ᱫᱟᱲᱮᱭᱟᱜ ᱠᱟᱱᱟ, ᱚᱱᱟ ᱟᱸᱡᱚᱢ ᱠᱟᱛᱮ ᱟᱹᱰᱤ ᱨᱟᱹᱥᱠᱟᱹ ᱵᱩᱡᱷᱟᱹᱣ ᱮᱱᱟ᱾ ᱟᱹᱰᱤ ᱟᱹᱰᱤ ᱥᱟᱨᱦᱟᱣ ᱫᱟ, ᱥᱟᱶᱛᱮ ᱢᱟᱱᱚᱛ ᱜᱚᱰ ᱡᱚᱦᱟᱨ᱾ ᱱᱤᱛᱚᱜ ᱵᱚᱱ ᱟᱸᱡᱚᱢᱟ ᱢᱟᱱᱥᱤᱝ ᱥᱚᱨᱮᱱᱟᱜ ᱥᱮᱨᱮᱧ, ᱟᱨ ᱚᱱᱟ ᱛᱟᱭᱚᱢ ᱟᱵᱚᱣᱟᱜ ᱢᱩᱪᱟᱹᱫ ᱥᱟᱨᱦᱟᱣ ᱪᱟᱞ ᱨᱮ ᱢᱮᱱᱟᱭ ᱛᱟᱵᱚᱱᱟ ᱥᱩᱠᱫᱮᱵ ᱦᱮᱢᱵᱨᱚᱢ᱾ ᱱᱤᱛᱚᱜ ᱫᱚ ᱥᱩᱠᱫᱮᱵ ᱦᱮᱢᱵᱨᱚᱢ ᱥᱟᱯᱲᱟᱣ ᱨᱮ ᱛᱟᱦᱮᱱᱟᱭ, ᱟᱨ ᱥᱮᱨᱮᱧ ᱵᱚᱱ ᱟᱸᱡᱚᱢᱟ ᱢᱟᱱᱥᱤᱝ ᱥᱚᱨᱮᱱ ᱜᱚᱢᱠᱮᱭᱟᱜ᱾ ᱡᱚᱦᱟᱨ ᱢᱟᱨᱟᱝ ᱵᱩᱨᱩ ᱦᱤᱨᱞᱟᱹ᱾ ᱛᱮᱦᱮᱧᱟᱜ ᱚᱱᱚᱬᱦᱮ ᱯᱟᱲᱦᱟᱣ ᱟᱠᱷᱲᱟ ᱨᱮ ᱥᱟᱱᱟᱢ ᱠᱚᱜᱮ ᱡᱚᱦᱟᱨ ᱪᱟᱞ ᱠᱟᱛᱮ ᱢᱤᱫ ᱫᱟᱸᱥᱟᱭ ᱥᱮᱨᱮᱧ ᱤᱧ ᱟᱸᱡᱚᱢᱟᱵᱚᱱ ᱠᱟᱱᱟ᱾ ᱪᱮᱫᱟᱜ ᱥᱮ ᱱᱤᱭᱟᱹ ᱜᱷᱟᱹᱲᱤᱡ ᱫᱚ ᱫᱟᱸᱥᱟᱭ ᱵᱚᱸᱜᱟ ᱨᱮᱜᱮ ᱵᱚᱱ ᱵᱚᱞᱚ ᱜᱚᱫ ᱟᱠᱟᱱᱟ᱾ ᱛᱚ ᱢᱤᱫ ᱠᱚᱠᱚᱭ ᱫᱩᱜᱤᱭᱟᱜ ᱥᱮᱨᱮᱧ ᱜᱤᱧ ᱟᱹᱜᱩ ᱟᱠᱟᱫ ᱛᱟᱵᱚᱱᱟ, ᱢᱟ ᱮᱱᱠᱷᱟᱱ ᱵᱚᱱ ᱟᱸᱡᱚᱢ ᱥᱟᱸᱜᱮ ᱠᱟᱜ ᱢᱟ᱾ ᱦᱟᱭ ᱨᱮ, ᱦᱟᱭ ᱨᱮ, ᱦᱟᱭ ᱨᱮ, ᱦᱟᱭ ᱨᱮ᱾ ᱛᱚᱨᱟ ᱠᱷᱚᱱ ᱫᱩᱠᱷᱤᱱᱤ ᱠᱷᱚᱱ ᱦᱟᱭ ᱡᱩᱜᱤ ᱫᱚᱭ ᱧᱮᱞᱮᱱ, ᱦᱟᱭ ᱡᱩᱜᱤ ᱫᱚᱭ ᱥᱮᱴᱮᱨ ᱮᱱ᱾ ᱠᱚᱭ ᱠᱚᱭ ᱛᱮ ᱡᱩᱜᱤ ᱪᱟᱞᱟᱜ ᱢᱮᱥᱮ ᱨᱮ, ᱡᱩᱜᱤ ᱟᱞᱮ ᱚᱲᱟᱜ ᱛᱮ, ᱡᱩᱜᱤ ᱨᱚᱦᱚᱭ ᱫᱚ᱾ ᱦᱟᱭ ᱨᱮ, ᱦᱟᱭ ᱨᱮ, ᱦᱟᱭ ᱨᱮ, ᱦᱟᱭ ᱨᱮ᱾ ᱮᱸᱜᱟᱧ ᱛᱟᱦᱮᱸ ᱠᱟᱱ ᱡᱩᱜᱤ ᱡᱟᱹᱨᱤ ᱞᱚᱴᱟ ᱫᱟᱜ᱾ ᱡᱩᱜᱤ ᱟᱵᱩᱧ ᱛᱟᱦᱮᱸ ᱠᱟᱱ ᱡᱩᱜᱤ ᱯᱤᱛᱚᱞ ᱦᱩᱠᱟᱹ ᱫᱚ᱾ ᱦᱟᱭ ᱨᱮ, ᱦᱟᱭ ᱨᱮ, ᱦᱟᱭ ᱨᱮ, ᱦᱟᱭ ᱨᱮ᱾ ᱤᱧᱤᱧ ᱛᱮ ᱠᱚ ᱫᱚ ᱡᱩᱜᱤ ᱥᱮᱸᱜᱮᱞ ᱥᱩᱥᱩᱨ ᱵᱟᱝ᱾ ᱡᱩᱜᱤ ᱫᱟᱫᱟᱧ ᱛᱮ ᱠᱚ ᱫᱚ ᱡᱩᱜᱤ ᱵᱩᱱᱩᱢ ᱨᱟᱣᱟᱲᱤ᱾ ᱦᱟᱭ ᱨᱮ, ᱦᱟᱭ ᱨᱮ, ᱦᱟᱭ ᱨᱮ, ᱦᱟᱭ ᱨᱮ᱾ ᱛᱚᱨᱚ ᱜᱮ ᱢᱟ ᱠᱚ ᱡᱩᱜᱤ ᱥᱮᱸᱜᱮᱞ ᱥᱩᱥᱩᱨ ᱵᱟᱝ᱾ ᱡᱩᱜᱤ ᱞᱟᱜᱟ ᱜᱮ ᱢᱟ ᱠᱚ ᱡᱩᱜᱤ ᱵᱩᱱᱩᱢ ᱨᱟᱣᱟᱲᱤ᱾ ᱦᱟᱭ ᱨᱮ, ᱦᱟᱭ ᱨᱮ, ᱦᱟᱭ ᱨᱮ, ᱦᱟᱭ ᱨᱮ᱾ ᱚᱠᱟ ᱦᱚᱨ ᱛᱮ ᱡᱩᱜᱤ ᱦᱮᱡ ᱞᱮᱱᱟ ᱨᱮ? ᱡᱩᱜᱤ ᱚᱱᱟ ᱦᱚᱨ ᱛᱮ ᱡᱩᱜᱤ ᱨᱩᱣᱟᱹᱲ ᱡᱚᱝ᱾ ᱫᱚᱭ ᱦᱮᱡ ᱮᱱ, ᱡᱩᱜᱤ ᱫᱚᱭ ᱥᱮᱴᱮᱨ ᱮᱱ᱾ ᱦᱟᱭ ᱨᱮ, ᱦᱟᱭ ᱨᱮ, ᱦᱟᱭ ᱨᱮ, ᱦᱟᱭ ᱨᱮ᱾ ᱠᱚᱲᱟᱭ ᱠᱚᱭ ᱛᱮ ᱡᱩᱜᱤ ᱪᱟᱞᱟᱜ ᱢᱮᱥᱮ ᱨᱮ, ᱡᱩᱜᱤ ᱱᱟᱞᱮ ᱚᱲᱟᱜ ᱛᱮ, ᱡᱩᱜᱤ ᱠᱚᱭ ᱫᱚ᱾ ᱡᱚᱦᱟᱨ᱾ ᱟᱹᱰᱤ ᱟᱹᱰᱤ ᱥᱟᱨᱦᱟᱣ᱾ ᱥᱟᱹᱨᱤᱜᱮ ᱟᱹᱰᱤ ᱱᱟᱯᱟᱭ ᱵᱩᱡᱷᱟᱹᱣ ᱜᱚᱫ ᱮᱱᱟ᱾ ᱥᱮᱨᱮᱧ ᱥᱮᱨᱮᱧ ᱛᱮ ᱫᱟᱸᱥᱟᱭ ᱫᱟᱬᱟ ᱠᱚᱲᱟ ᱱᱚᱣᱟ ᱠᱩᱞᱦᱤ ᱛᱮᱠᱚ ᱯᱟᱨᱚᱢᱮᱱ ᱞᱮᱠᱟ ᱟᱹᱭᱠᱟᱹᱣ ᱜᱚᱫ ᱮᱱᱟ᱾ ᱥᱟᱹᱨᱤᱜᱮ ᱟᱹᱰᱤ ᱟᱹᱰᱤ ᱥᱟᱨᱦᱟᱣ ᱫᱟ᱾ ᱟᱨ ᱱᱚᱝᱠᱟ ᱜᱮ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱯᱟᱦᱴᱟ ᱠᱷᱚᱱ ᱥᱟᱨᱦᱟᱣ ᱞᱮ ᱪᱟᱞᱟᱢ ᱠᱟᱱᱟ᱾ ᱟᱨ ᱦᱤᱡᱩᱜ ᱠᱟᱱ ᱫᱤᱱ ᱨᱮ ᱱᱚᱝᱠᱟᱱᱟᱜ ᱱᱟᱯᱟᱭ ᱱᱟᱯᱟᱭ ᱥᱮᱨᱮᱧ ᱠᱚᱢ ᱟᱹᱲᱛᱤ ᱟᱵᱚᱱᱟ ᱢᱮᱱᱛᱮ ᱟᱞᱮ ᱦᱚᱸ ᱱᱮᱦᱚᱨ ᱞᱮ ᱫᱚᱦᱚᱭᱮᱫᱼᱟ᱾ ᱱᱤᱛᱚᱜ ᱫᱚ ᱥᱟᱨᱦᱟᱣ ᱪᱟᱞ ᱟᱠᱷᱲᱟ᱾ ᱥᱟᱨᱦᱟᱣ ᱪᱟᱞ ᱨᱮ ᱟᱵᱚᱭᱤᱡ ᱡᱟᱦᱟᱸᱭ ᱜᱚᱢᱠᱮ ᱢᱮᱱᱟᱭᱟ, ᱥᱩᱠᱫᱮᱵ ᱦᱮᱢᱵᱨᱚᱢ᱾ ᱢᱟ ᱮᱱᱠᱷᱟᱱ ᱱᱤᱛᱚᱜ ᱫᱚ ᱥᱟᱨᱦᱟᱣ ᱪᱟᱞ ᱟᱠᱷᱲᱟ ᱜᱚᱢᱠᱮ ᱥᱩᱠᱫᱮᱵ ᱦᱮᱢᱵᱨᱚᱢ᱾ ᱥᱟᱱᱟᱢ ᱠᱚ ᱢᱟᱱᱚᱛ ᱡᱚᱦᱟᱨ᱾ ᱛᱮᱦᱮᱧ ᱫᱚ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱᱟᱜ 46 ᱟᱱᱟᱜ ᱟᱠᱷᱲᱟ ᱠᱟᱱᱟ᱾ ᱱᱚᱣᱟ ᱟᱠᱷᱲᱟ ᱨᱮ ᱛᱮᱦᱮᱧ ᱟᱵᱚ ᱡᱟᱦᱟᱸᱭ ᱜᱚᱢᱠᱮ ᱠᱚ ᱧᱟᱢ ᱞᱮᱫ ᱠᱚᱣᱟ ᱵᱚᱱ, ᱩᱱᱠᱩ ᱠᱚᱫᱚ ᱠᱚ ᱦᱩᱭᱩᱜ ᱠᱟᱱᱟ, ᱯᱳᱭᱞᱳ ᱨᱮᱜᱮ ᱢᱟᱱᱚᱛᱟᱱ ᱫᱤᱡᱚᱯᱚᱫᱚ ᱦᱟᱸᱥᱫᱟ ᱜᱚᱢᱠᱮ, ᱱᱩᱭ ᱫᱚ ᱮᱛᱚᱦᱚᱵ ᱠᱟᱛᱷᱟ ᱞᱟᱹᱭ ᱠᱟᱛᱮ ᱟᱸᱡᱚᱢ ᱠᱟᱜ ᱵᱚᱱᱟ᱾ ᱱᱩᱭ ᱜᱚᱢᱠᱮ ᱚᱱᱟ ᱮᱛᱚᱦᱚᱵ ᱠᱟᱛᱷᱟ ᱞᱟᱹᱭ ᱠᱟᱛᱮ ᱟᱸᱡᱚᱢ ᱠᱟᱜ ᱵᱚᱱ ᱠᱷᱟᱹᱛᱤᱨ ᱱᱩᱭ ᱜᱚᱢᱠᱮ ᱞᱟᱹᱜᱤᱫ ᱛᱟᱦᱮᱱ ᱠᱟᱱᱟ ᱟᱹᱰᱤ ᱟᱹᱰᱤ ᱜᱩᱱ ᱢᱟᱱᱚᱛ ᱡᱚᱦᱟᱨ ᱟᱨ ᱥᱟᱨᱦᱟᱣ᱾ ᱚᱱᱟ ᱛᱟᱭᱚᱢ ᱟᱵᱚ ᱥᱮᱨᱮᱧ ᱠᱟᱛᱮ ᱟᱸᱡᱚᱢ ᱠᱟᱜ ᱵᱚᱱᱟ ᱮᱛᱚᱦᱚᱵ ᱥᱮᱨᱮᱧ ᱢᱟᱱᱚᱛᱟᱱ ᱡᱟᱱᱚᱠᱤᱱᱟᱛᱷ ᱦᱟᱸᱥᱫᱟ ᱜᱚᱢᱠᱮ, ᱱᱩᱭ ᱜᱚᱢᱠᱮ ᱞᱟᱹᱜᱤᱫ ᱛᱟᱦᱮᱱ ᱠᱟᱱᱟ ᱟᱹᱰᱤ ᱟᱹᱰᱤ ᱜᱩᱱ ᱢᱟᱱᱚᱛ ᱡᱚᱦᱟᱨ ᱟᱨ ᱥᱟᱨᱦᱟᱣ᱾ ᱚᱱᱟ ᱛᱟᱭᱚᱢ ᱟᱵᱚ ᱚᱱᱚᱬᱦᱮ ᱵᱚᱱ ᱟᱸᱡᱚᱢ ᱟᱠᱟᱫᱟ᱾ ᱯᱳᱭᱞᱳ ᱚᱱᱚᱬᱦᱮ ᱛᱮᱦᱮᱧᱟᱜ ᱢᱟᱱᱚᱛᱟᱱ ᱨᱟᱢᱞᱟᱞ ᱴᱩᱰᱩ ᱜᱚᱢᱠᱮ ᱴᱷᱮᱱ ᱠᱷᱚᱱ, ᱱᱩᱭᱟᱜ ᱚᱱᱚᱬᱦᱮᱭᱟᱜ ᱧᱩᱛᱩᱢ ᱫᱚ ᱦᱩᱭᱩᱜ ᱠᱟᱱᱟ ᱦᱚᱭ ᱫᱟᱜ ᱡᱟᱹᱯᱩᱫ᱾ ᱟᱹᱰᱤ ᱢᱚᱡᱽ ᱢᱤᱫᱴᱮᱱ ᱚᱱᱚᱬᱦᱮ ᱯᱟᱲᱦᱟᱣ ᱠᱟᱛᱮ ᱟᱸᱡᱚᱢ ᱠᱚᱣᱟᱜ ᱵᱚᱱ ᱠᱷᱟᱹᱛᱤᱨ ᱱᱩᱭ ᱜᱚᱢᱠᱮ ᱞᱟᱹᱜᱤᱫ ᱛᱟᱦᱮᱱ ᱠᱟᱱᱟ ᱟᱹᱰᱤ ᱟᱹᱰᱤ ᱜᱩᱱ ᱢᱟᱱᱚᱛ ᱡᱚᱦᱟᱨ ᱟᱨ ᱥᱟᱨᱦᱟᱣ᱾ ᱚᱱᱟ ᱛᱟᱭᱚᱢ ᱟᱵᱚ ᱢᱟᱱᱚᱛᱟᱱ ᱵᱷᱩᱯᱮᱱ ᱦᱮᱢᱵᱨᱚᱢ ᱜᱚᱢᱠᱮ ᱴᱷᱮᱱ ᱠᱷᱚᱱ ᱵᱚᱱ ᱟᱸᱡᱚᱢ ᱠᱟᱫᱟ ᱵᱟᱹᱱᱩᱜ ᱛᱤᱧᱟᱹ ᱥᱟᱶᱛᱟ ᱟᱹᱨᱤ᱾ ᱟᱹᱰᱤ ᱢᱚᱡᱽ ᱢᱤᱫᱴᱮᱱ ᱚᱱᱚᱬᱦᱮ ᱯᱟᱲᱦᱟᱣ ᱠᱟᱛᱮ ᱟᱸᱡᱚᱢ ᱠᱟᱜ ᱵᱚᱱ ᱠᱷᱟᱹᱛᱤᱨ ᱱᱩᱭ ᱜᱚᱢᱠᱮ ᱞᱟᱹᱜᱤᱫ ᱦᱚᱸ ᱛᱟᱦᱮᱱ ᱠᱟᱱᱟ ᱟᱹᱰᱤ ᱟᱹᱰᱤ ᱜᱩᱱ ᱢᱟᱱᱚᱛ ᱡᱚᱦᱟᱨ ᱟᱨ ᱥᱟᱨᱦᱟᱣ᱾ ᱚᱱᱟ ᱛᱟᱭᱚᱢ ᱟᱵᱚ ᱚᱱᱚᱬᱦᱮ ᱯᱟᱲᱦᱟᱣ ᱠᱟᱛᱮ ᱟᱸᱡᱚᱢ ᱠᱟᱜ ᱵᱚᱱᱟ ᱢᱟᱱᱚᱛᱟᱱ ᱵᱳᱭᱫᱚᱱᱟᱛᱷ ᱦᱟᱸᱥᱫᱟ ᱜᱚᱢᱠᱮ ᱥᱤᱨᱡᱟᱞᱟ᱾ ᱱᱩᱭ ᱜᱚᱢᱠᱮ ᱞᱟᱹᱜᱤᱫ ᱛᱟᱦᱮᱱ ᱠᱟᱱᱟ ᱟᱹᱰᱤ ᱟᱹᱰᱤ ᱜᱩᱱ ᱢᱟᱱᱚᱛ ᱡᱚᱦᱟᱨ᱾ ᱱᱩᱭ ᱜᱚᱢᱠᱮ ᱚᱱᱚᱬᱦᱮ ᱧᱩᱛᱩᱢ ᱛᱟᱦᱮᱸ ᱠᱟᱱᱟ ᱱᱟᱣᱟ ᱢᱤᱫ ᱥᱮᱛᱟᱜ᱾ ᱚᱱᱟ ᱛᱟᱭᱚᱢ ᱟᱵᱚ ᱢᱟᱱᱚᱛᱤᱭᱟᱹ ᱯᱚᱵᱤᱛᱨᱟ ᱦᱮᱢᱵᱨᱚᱢ ᱴᱷᱮᱱ ᱠᱷᱚᱱ ᱚᱱᱚᱬᱦᱮ ᱵᱚᱱ ᱟᱸᱡᱚᱢ ᱠᱟᱫᱟ ᱚᱞᱚᱜ᱾ ᱱᱩᱭ ᱱᱚᱣᱟ ᱚᱞᱚᱜ ᱚᱱᱚᱬᱦᱮ ᱯᱟᱲᱦᱟᱣ ᱠᱷᱟᱹᱛᱤᱨ ᱱᱩᱭ ᱞᱟᱹᱜᱤᱫ ᱦᱚᱸ ᱛᱟᱦᱮᱱ ᱠᱟᱱᱟ ᱟᱹᱰᱤ ᱟᱹᱰᱤ ᱜᱩᱱ ᱢᱟᱨᱟᱝ ᱢᱟᱱᱚᱛ ᱡᱚᱦᱟᱨ ᱟᱨ ᱥᱟᱨᱦᱟᱣ᱾ ᱚᱱᱟ ᱛᱟᱭᱚᱢ ᱟᱵᱚ ᱚᱱᱚᱬᱦᱮ ᱵᱚᱱ ᱟᱸᱡᱚᱢ ᱟᱠᱟᱫᱟ ᱢᱟᱱᱚᱛᱟᱱ ᱫᱟᱥᱢᱟᱛ ᱢᱩᱨᱢᱩ ᱜᱚᱢᱠᱮ ᱴᱷᱮᱱ ᱠᱷᱚᱱ᱾ ᱱᱩᱭᱟᱜ ᱚᱱᱚᱬᱦᱮ ᱨᱮᱭᱟᱜ ᱧᱩᱛᱩᱢ ᱫᱚ ᱛᱟᱦᱮᱸ ᱠᱟᱱᱟ ᱠᱷᱮᱨᱣᱟᱲ ᱥᱟᱶᱛᱟ᱾ ᱟᱹᱰᱤ ᱢᱚᱡᱽ ᱢᱤᱫᱴᱮᱱ ᱚᱱᱚᱬᱦᱮ ᱯᱟᱲᱦᱟᱣ ᱠᱟᱛᱮ ᱟᱸᱡᱚᱢ ᱠᱟᱜ ᱵᱚᱱ ᱠᱷᱟᱹᱛᱤᱨ ᱱᱩᱭ ᱜᱚᱢᱠᱮ ᱞᱟᱹᱜᱤᱫ ᱦᱚᱸ ᱛᱟᱦᱮᱱ ᱠᱟᱱᱟ ᱟᱹᱰᱤ ᱟᱹᱰᱤ ᱜᱩᱱ ᱢᱟᱱᱚᱛ ᱡᱚᱦᱟᱨ ᱟᱨ ᱥᱟᱨᱦᱟᱣ᱾ ᱚᱱᱟ ᱛᱟᱭᱚᱢ ᱟᱵᱚ ᱚᱱᱚᱬᱦᱮ ᱵᱚᱱ ᱟᱸᱡᱚᱢ ᱟᱠᱟᱫᱟ ᱠᱷᱮᱞᱟᱨᱟᱢ ᱢᱩᱨᱢᱩ ᱴᱷᱮᱱ ᱠᱷᱚᱱ᱾ ᱱᱩᱭ ᱜᱚᱢᱠᱮᱭᱟᱜ ᱚᱱᱚᱬᱦᱮ ᱧᱩᱛᱩᱢ ᱫᱚ ᱛᱟᱦᱮᱸ ᱠᱟᱱᱟ ᱛᱩᱞᱟᱹ ᱡᱚᱠᱷᱟ᱾ ᱟᱹᱰᱤ ᱢᱚᱡᱽ ᱢᱤᱫᱴᱮᱱ ᱚᱱᱚᱬᱦᱮ ᱯᱟᱲᱦᱟᱣ ᱠᱷᱟᱹᱛᱤᱨ ᱱᱩᱭ ᱜᱚᱢᱠᱮ ᱞᱟᱹᱜᱤᱫ ᱛᱟᱦᱮᱱ ᱠᱟᱱᱟ ᱟᱹᱰᱤ ᱟᱹᱰᱤ ᱜᱩᱱ ᱢᱟᱱᱚᱛ ᱡᱚᱦᱟᱨ ᱟᱨ ᱥᱟᱨᱦᱟᱣ᱾ ᱚᱱᱟ ᱛᱟᱭᱚᱢ ᱟᱵᱚ ᱥᱮᱨᱮᱧ ᱵᱚᱱ ᱟᱸᱡᱚᱢ ᱠᱟᱫᱟ ᱢᱟᱱᱚᱛᱤᱭᱟᱹ ᱥᱚᱢᱚᱞᱟ ᱦᱮᱢᱵᱨᱚᱢ ᱴᱷᱮᱱ ᱠᱷᱚᱱ᱾ ᱟᱹᱰᱤ ᱢᱚᱡᱽ ᱢᱤᱫᱴᱮᱱ ᱥᱮᱨᱮᱧ ᱥᱮᱨᱮᱧ ᱠᱟᱛᱮ ᱟᱸᱡᱚᱢ ᱠᱚ ᱵᱚᱱ ᱠᱷᱟᱹᱛᱤᱨ ᱱᱩᱭ ᱞᱟᱹᱜᱤᱫ ᱦᱚᱸ ᱛᱟᱦᱮᱱ ᱠᱟᱱᱟ ᱟᱹᱰᱤ ᱟᱹᱰᱤ ᱜᱩᱱ ᱢᱟᱱᱚᱛ ᱡᱚᱦᱟᱨ ᱟᱨ ᱥᱟᱨᱦᱟᱣ᱾ ᱚᱱᱟ ᱛᱟᱭᱚᱢ ᱟᱵᱚ ᱚᱱᱚᱬᱦᱮ ᱵᱚᱱ ᱟᱸᱡᱚᱢ ᱠᱟᱫᱟ ᱢᱟᱱᱚᱛᱟᱱ ᱢᱚᱝᱜᱚᱞᱟ ᱯᱨᱚᱥᱟᱫᱽ ᱴᱩᱰᱩ ᱴᱷᱮᱱ ᱠᱷᱚᱱ᱾ ᱱᱩᱭᱟᱜ ᱚᱱᱚᱬᱦᱮ ᱨᱮᱭᱟᱜ ᱧᱩᱛᱩᱢ ᱫᱚ ᱦᱩᱭᱩᱜ ᱠᱟᱱᱟ ᱛᱤᱱᱟᱹᱜ ᱡᱟᱹᱨᱩᱲᱟ ᱚᱞᱚᱜ ᱯᱟᱲᱦᱟᱣ ᱥᱮᱬᱟ᱾ ᱟᱹᱰᱤ ᱢᱚᱡᱽ ᱢᱤᱫᱴᱮᱱ ᱚᱱᱚᱬᱦᱮ ᱯᱟᱲᱦᱟᱣ ᱠᱟᱛᱮ ᱟᱸᱡᱚᱢ ᱠᱟᱜ ᱵᱚᱱ ᱠᱷᱟᱹᱛᱤᱨ ᱱᱩᱭ ᱜᱚᱢᱠᱮ ᱞᱟᱹᱜᱤᱫ ᱦᱚᱸ ᱛᱟᱦᱮᱱ ᱠᱟᱱᱟ ᱟᱹᱰᱤ ᱟᱹᱰᱤ ᱜᱩᱱ ᱢᱟᱱᱚᱛ ᱡᱚᱦᱟᱨ ᱟᱨ ᱥᱟᱨᱦᱟᱣ᱾ ᱚᱱᱟ ᱛᱟᱭᱚᱢ ᱟᱵᱚ ᱚᱱᱚᱬᱦᱮ ᱵᱚᱱ ᱟᱸᱡᱚᱢ ᱠᱟᱫᱟ ᱢᱟᱱᱚᱛᱟᱱ ᱥᱩᱵᱳᱫᱷ ᱢᱟᱨᱰᱤ ᱜᱚᱢᱠᱮ ᱴᱷᱮᱱ ᱠᱷᱚᱱ᱾ ᱱᱩᱭᱟᱜ ᱚᱱᱚᱬᱦᱮ ᱨᱮᱭᱟᱜ ᱧᱩᱛᱩᱢ ᱫᱚ ᱛᱟᱦᱮᱸ ᱠᱟᱱᱟ ᱱᱟᱦᱟᱜ ᱵᱷᱩᱨᱠᱟᱹ ᱤᱯᱤᱞ᱾ ᱟᱹᱰᱤ ᱢᱚᱡᱽ ᱢᱤᱫᱴᱮᱱ ᱚᱱᱚᱬᱦᱮ ᱯᱟᱲᱦᱟᱣ ᱠᱟᱛᱮ ᱟᱸᱡᱚᱢ ᱠᱟᱜ ᱵᱚᱱ ᱠᱷᱟᱹᱛᱤᱨ ᱱᱩᱭ ᱜᱚᱢᱠᱮ ᱞᱟᱹᱜᱤᱫ ᱛᱟᱦᱮᱱ ᱠᱟᱱᱟ ᱟᱹᱰᱤ ᱟᱹᱰᱤ ᱜᱩᱱ ᱢᱟᱱᱚᱛ ᱡᱚᱦᱟᱨ ᱟᱨ ᱥᱟᱨᱦᱟᱣ᱾ ᱚᱱᱟ ᱛᱟᱭᱚᱢ ᱟᱵᱚ ᱚᱱᱚᱬᱦᱮ ᱵᱚᱱ ᱟᱸᱡᱚᱢ ᱠᱟᱫᱟ ᱢᱟᱹᱱᱤᱡ ᱪᱚᱢᱯᱟ ᱢᱩᱨᱢᱩ ᱴᱷᱮᱱ ᱠᱷᱚᱱ᱾ ᱱᱩᱭᱟᱜ ᱚᱱᱚᱬᱦᱮ ᱨᱮᱭᱟᱜ ᱧᱩᱛᱩᱢ ᱫᱚ ᱛᱟᱦᱮᱸ ᱠᱟᱱᱟ ᱵᱩᱜᱤᱭᱟᱜ ᱜᱮ ᱵᱩᱜᱤ᱾ ᱟᱹᱰᱤ ᱢᱚᱡᱽ ᱢᱤᱫᱴᱮᱱ ᱚᱱᱚᱬᱦᱮ ᱯᱟᱲᱦᱟᱣ ᱠᱷᱟᱹᱛᱤᱨ ᱱᱩᱭ ᱞᱟᱹᱜᱤᱫ ᱦᱚᱸ ᱛᱟᱦᱮᱱ ᱠᱟᱱᱟ ᱟᱹᱰᱤ ᱟᱹᱰᱤ ᱜᱩᱱ ᱢᱟᱱᱚᱛ ᱡᱚᱦᱟᱨ ᱟᱨ ᱥᱟᱨᱦᱟᱣ᱾ ᱚᱱᱟ ᱛᱟᱭᱚᱢ ᱟᱵᱚ ᱚᱱᱚᱬᱦᱮ ᱵᱚᱱ ᱟᱸᱡᱚᱢ ᱠᱟᱫᱟ ᱢᱟᱱᱚᱛᱟᱱ ᱡᱟᱱᱫᱨᱮᱲ ᱵᱮᱥᱨᱟ ᱜᱚᱢᱠᱮ ᱴᱷᱮᱱ ᱠᱷᱚᱱ᱾ ᱱᱩᱭᱟᱜ ᱚᱱᱚᱬᱦᱮ ᱨᱮᱭᱟᱜ ᱧᱩᱛᱩᱢ ᱫᱚ ᱛᱟᱦᱮᱸ ᱠᱟᱱᱟ ᱫᱟᱸᱥᱟᱭ᱾ ᱟᱹᱰᱤ ᱢᱚᱡᱽ ᱢᱤᱫᱴᱮᱱ ᱚᱱᱚᱬᱦᱮ ᱯᱟᱲᱦᱟᱣ ᱠᱟᱛᱮ ᱱᱩᱭ ᱜᱚᱢᱠᱮ ᱞᱟᱹᱜᱤᱫ ᱥᱮᱱ ᱠᱟᱱᱟ᱾ ᱟᱹᱰᱤ ᱟᱹᱰᱤ ᱜᱩᱱ ᱢᱟᱱᱚᱛ ᱡᱚᱦᱟᱨ ᱟᱨ ᱥᱟᱨᱦᱟᱣ᱾ ᱚᱱᱟ ᱛᱮᱵᱚᱱ ᱟᱵᱚ ᱟᱸᱡᱚᱢ ᱟᱠᱟᱫᱟ ᱵᱚᱱ ᱢᱟᱹᱱᱤᱡ ᱫᱷᱟᱱᱚ ᱢᱩᱨᱢᱩ ᱴᱷᱮᱱ ᱠᱷᱚᱱ ᱚᱱᱚᱬᱦᱮ ᱦᱚᱲ ᱞᱮᱠᱟ ᱦᱚᱲᱮᱢ ᱵᱮᱱᱟᱜ ᱠᱷᱟᱱ ᱫᱚ᱾ ᱟᱹᱰᱤ ᱢᱚᱡᱽ ᱢᱤᱫᱴᱮᱱ ᱚᱱᱚᱬᱦᱮ ᱯᱟᱲᱦᱟᱣ ᱠᱟᱛᱮ ᱱᱩᱭ ᱞᱟᱹᱜᱤᱫ ᱦᱚᱸ ᱛᱟᱦᱮᱱ ᱠᱟᱱᱟ ᱟᱹᱰᱤ ᱟᱹᱰᱤ ᱜᱩᱱ ᱢᱟᱱᱚᱛ ᱡᱚᱦᱟᱨ ᱟᱨ ᱥᱟᱨᱦᱟᱣ᱾ ᱚᱱᱟ ᱛᱟᱭᱚᱢ ᱟᱵᱚ ᱚᱱᱚᱬᱦᱮ ᱵᱚᱱ ᱟᱸᱡᱚᱢ ᱠᱟᱫᱟ ᱢᱟᱱᱚᱛᱟᱱ ᱨᱚᱧᱡᱤᱛ ᱢᱩᱨᱢᱩ ᱴᱷᱮᱱ ᱠᱷᱚᱱ ᱟᱸᱴᱚᱜ ᱠᱟᱱ᱾ ᱟᱹᱰᱤ ᱢᱚᱡᱽ ᱢᱤᱫᱴᱮᱱ ᱚᱱᱚᱬᱦᱮ ᱯᱟᱲᱦᱟᱣ ᱠᱟᱛᱮ ᱱᱩᱭ ᱜᱚᱢᱠᱮ ᱞᱟᱹᱜᱤᱫ ᱛᱟᱦᱮᱱ ᱠᱟᱱᱟ ᱟᱹᱰᱤ ᱟᱹᱰᱤ ᱜᱩᱱ ᱢᱟᱱᱚᱛ ᱡᱚᱦᱟᱨ ᱟᱨ ᱥᱟᱨᱦᱟᱣ᱾ ᱚᱱᱟ ᱛᱟᱭᱚᱢ ᱟᱵᱚ ᱚᱱᱚᱬᱦᱮ ᱵᱚᱱ ᱟᱸᱡᱚᱢ ᱠᱟᱫᱟ ᱢᱟᱱᱚᱛᱟᱱ ᱚᱛᱩᱞ ᱦᱟᱸᱥᱫᱟ ᱜᱚᱢᱠᱮ ᱴᱷᱮᱱ ᱠᱷᱚᱱ᱾ ᱱᱩᱭᱟᱜ ᱚᱱᱚᱬᱦᱮᱭᱟᱜ ᱧᱩᱛᱩᱢ ᱦᱩᱭᱩᱜ ᱠᱟᱱᱟ ᱪᱮᱫ ᱦᱚᱸ ᱵᱟᱵᱚᱱ ᱤᱫᱤ ᱛᱚᱨᱟᱭᱟ᱾ ᱟᱹᱰᱤ ᱢᱚᱡᱽ ᱢᱤᱫᱴᱮᱱ ᱚᱱᱚᱬᱦᱮ ᱯᱟᱲᱦᱟᱣ ᱠᱟᱛᱮ ᱱᱩᱭ ᱜᱚᱢᱠᱮ ᱞᱟᱹᱜᱤᱫ ᱦᱚᱸ ᱛᱟᱦᱮᱱ ᱠᱟᱱᱟ ᱟᱹᱰᱤ ᱟᱹᱰᱤ ᱜᱩᱱ ᱢᱟᱱᱚᱛ ᱡᱚᱦᱟᱨ ᱟᱨ ᱥᱟᱨᱦᱟᱣ᱾ ᱚᱱᱟ ᱛᱟᱭᱚᱢ ᱢᱟᱹᱱᱤᱡ ᱥᱤᱵᱟᱭ ᱢᱩᱨᱢᱩ ᱴᱷᱮᱱ ᱠᱷᱚᱱ ᱚᱱᱚᱬᱦᱮ ᱵᱚᱱ ᱟᱸᱡᱚᱢ ᱠᱟᱫᱟ᱾ ᱱᱩᱭᱟᱜ ᱚᱱᱚᱬᱦᱮ ᱧᱩᱛᱩᱢ ᱫᱚ ᱛᱤᱨᱞᱟᱹ᱾ ᱱᱩᱭ ᱞᱟᱹᱜᱤᱫ ᱦᱚᱸ ᱟᱹᱰᱤ ᱟᱹᱰᱤ ᱜᱩᱱ ᱢᱟᱱᱚᱛ ᱡᱚᱦᱟᱨ ᱟᱨ ᱥᱟᱨᱦᱟᱣ, ᱱᱩᱭ ᱟᱹᱰᱤ ᱢᱚᱡᱽ ᱢᱤᱫᱴᱮᱱ ᱚᱱᱚᱬᱦᱮ ᱞᱟᱹᱭ ᱠᱟᱜ ᱠᱷᱟᱹᱛᱤᱨ᱾ ᱚᱱᱟ ᱛᱟᱭᱚᱢ ᱢᱟᱱᱚᱛᱟᱱ ᱴᱷᱟᱹᱠᱩᱨ ᱵᱟᱹᱵᱩ ᱴᱷᱮᱱ ᱠᱷᱚᱱ ᱚᱱᱚᱬᱦᱮ ᱵᱚᱱ ᱟᱸᱡᱚᱢ ᱠᱟᱫᱟ᱾ ᱚᱱᱚᱬᱦᱮ ᱨᱮᱭᱟᱜ ᱧᱩᱛᱩᱢ ᱫᱚ ᱛᱟᱦᱮᱸ ᱠᱟᱱ ᱛᱟᱭᱟ ᱴᱷᱩᱱᱴᱟᱹ ᱜᱷᱩᱴᱩ᱾ ᱟᱹᱰᱤ ᱢᱚᱡᱽ ᱢᱤᱫᱴᱮᱱ ᱚᱱᱚᱬᱦᱮ ᱯᱟᱲᱦᱟᱣ ᱠᱟᱛᱮ ᱱᱩᱭ ᱜᱚᱢᱠᱮ ᱞᱟᱹᱜᱤᱫ ᱛᱟᱦᱮᱸ ᱠᱟᱱᱟ ᱟᱹᱰᱤ ᱟᱹᱰᱤ ᱜᱩᱱ ᱢᱟᱱᱚᱛ ᱡᱚᱦᱟᱨ ᱟᱨ ᱥᱟᱨᱦᱟᱣ᱾ ᱚᱱᱟ ᱛᱟᱭᱚᱢ ᱢᱟᱱᱚᱛᱟᱱ ᱥᱳᱵᱷᱟᱨᱟᱢ ᱠᱤᱥᱠᱩ ᱴᱷᱮᱱ ᱠᱷᱚᱱ ᱚᱱᱚᱬᱦᱮ ᱵᱚᱱ ᱟᱸᱡᱚᱢ ᱠᱟᱫᱟ᱾ ᱟᱹᱰᱤ ᱢᱚᱡᱽ ᱢᱤᱫᱴᱮᱱ ᱚᱱᱚᱬᱦᱮ, ᱚᱱᱚᱬᱦᱮ ᱨᱮᱭᱟᱜ ᱧᱩᱛᱩᱢ ᱫᱚ ᱛᱟᱦᱮᱸ ᱠᱟᱱᱟ ᱡᱮᱢᱵᱮᱫ᱾ ᱟᱹᱰᱤ ᱢᱚᱡᱽ ᱢᱤᱫᱴᱮᱱ ᱚᱱᱚᱬᱦᱮ ᱞᱟᱹᱭ ᱠᱟᱛᱮ ᱱᱩᱭ ᱜᱚᱢᱠᱮ ᱞᱟᱹᱜᱤᱫ ᱛᱟᱦᱮᱸ ᱠᱟᱱᱟ ᱟᱹᱰᱤ ᱟᱹᱰᱤ ᱜᱩᱱ ᱢᱟᱱᱚᱛ ᱡᱚᱦᱟᱨ ᱟᱨ ᱥᱟᱨᱦᱟᱣ᱾ ᱚᱱᱟ ᱛᱟᱭᱚᱢ ᱢᱟᱱᱚᱛᱟᱱ ᱵᱳᱭᱫᱚᱱᱟᱛᱷ ᱦᱟᱸᱥᱫᱟ ᱴᱷᱮᱱ ᱠᱷᱚᱱ ᱟᱵᱚ ᱚᱱᱚᱬᱦᱮ ᱵᱚᱱ ᱟᱸᱡᱚᱢ ᱠᱟᱫᱟ, ᱦᱮᱢᱵᱨᱚᱢ, ᱵᱳᱭᱫᱚᱱᱟᱛᱷ ᱦᱟᱸᱥᱫᱟ ᱫᱚ ᱵᱟᱝ, ᱵᱳᱭᱫᱚᱱᱟᱛᱷ ᱦᱮᱢᱵᱨᱚᱢ ᱴᱷᱮᱱ ᱠᱷᱚᱱ ᱚᱱᱚᱬᱦᱮ ᱵᱚᱱ ᱟᱸᱡᱚᱢ ᱠᱟᱫᱟ᱾ ᱚᱱᱚᱬᱦᱮ ᱨᱮᱭᱟᱜ ᱧᱩᱛᱩᱢ ᱫᱚ ᱠᱩᱠᱞᱤ᱾ ᱟᱹᱰᱤ ᱢᱚᱡᱽ ᱢᱤᱫᱴᱮᱱ ᱚᱱᱚᱬᱦᱮ ᱞᱟᱹᱭ ᱠᱷᱟᱹᱛᱤᱨ ᱱᱩᱭ ᱜᱚᱢᱠᱮ ᱞᱟᱹᱜᱤᱫ ᱛᱟᱦᱮᱸ ᱠᱟᱱᱟ ᱟᱹᱰᱤ ᱟᱹᱰᱤ ᱜᱩᱱ ᱢᱟᱱᱚᱛ ᱡᱚᱦᱟᱨ ᱟᱨ ᱥᱟᱨᱦᱟᱣ᱾ ᱚᱱᱟ ᱛᱟᱭᱚᱢ ᱢᱟᱱᱚᱛᱟᱱ ᱵᱟᱫᱚᱞ ᱦᱟᱸᱥᱫᱟ ᱴᱷᱮᱱ ᱠᱷᱚᱱ ᱟᱵᱚ ᱱᱚᱰᱮ ᱵᱚᱱ ᱟᱸᱡᱚᱢ ᱟᱠᱟᱫᱟ ᱫᱟᱸᱥᱟᱭ ᱵᱚᱸᱜᱟ᱾ ᱫᱟᱸᱥᱟᱭ ᱥᱮᱨᱮᱧ ᱥᱮᱨᱮᱧ ᱠᱟᱛᱮ ᱟᱸᱡᱚᱢ ᱟᱠᱟᱫ ᱵᱚᱱᱟ, ᱚᱱᱟ ᱥᱟᱶᱛᱮ ᱚᱱᱚᱬᱦᱮ ᱞᱟᱹᱭ ᱠᱮᱫᱟ᱾ ᱟᱹᱰᱤ ᱢᱚᱡᱽ ᱢᱤᱫᱴᱮᱱ ᱚᱱᱚᱬᱦᱮ ᱞᱟᱹᱭ ᱠᱷᱟᱹᱛᱤᱨ ᱱᱩᱭ ᱜᱚᱢᱠᱮ ᱞᱟᱹᱜᱤᱫ ᱛᱟᱦᱮᱸ ᱠᱟᱱᱟ ᱟᱹᱰᱤ ᱟᱹᱰᱤ ᱜᱩᱱ ᱢᱟᱱᱚᱛ ᱡᱚᱦᱟᱨ ᱟᱨ ᱥᱟᱨᱦᱟᱣ᱾ ᱚᱱᱟ ᱛᱟᱭᱚᱢ ᱟᱵᱚ ᱟᱸᱡᱚᱢ ᱟᱠᱟᱫᱟ ᱵᱚᱱ ᱵᱟᱨ ᱠᱟᱛᱷᱟ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱯᱟᱨᱥᱮᱛ ᱜᱚᱢᱠᱮ ᱢᱟᱱᱚᱛᱟᱱ ᱥᱟᱹᱨᱤ ᱫᱷᱚᱨᱚᱢ ᱦᱟᱸᱥᱫᱟ ᱜᱚᱢᱠᱮ ᱴᱷᱮᱱ ᱠᱷᱚᱱ᱾ ᱱᱩᱭ ᱜᱚᱢᱠᱮ ᱱᱚᱣᱟ ᱠᱟᱛᱷᱟ ᱞᱟᱹᱭ ᱠᱟᱫ ᱠᱷᱟᱹᱛᱤᱨ ᱱᱩᱭ ᱜᱚᱢᱠᱮ ᱞᱟᱹᱜᱤᱫ ᱛᱟᱦᱮᱸ ᱠᱟᱱᱟ ᱟᱹᱰᱤ ᱟᱹᱰᱤ ᱜᱩᱱ ᱢᱟᱱᱚᱛ ᱡᱚᱦᱟᱨ ᱟᱨ ᱥᱟᱨᱦᱟᱣ᱾ ᱟᱨ ᱡᱚᱛᱚ ᱠᱷᱚᱱ ᱢᱩᱪᱟᱹᱫ ᱨᱮ ᱟᱸᱡᱚᱢ ᱟᱠᱟᱫᱟ ᱵᱚᱱ ᱥᱮᱨᱮᱧ ᱢᱟᱱᱚᱛᱟᱱ ᱢᱟᱱᱥᱤᱝ ᱥᱚᱨᱮᱱ ᱜᱚᱢᱠᱮ ᱴᱷᱮᱱ ᱠᱷᱚᱱ ᱢᱤᱫᱴᱮᱱ ᱫᱟᱸᱥᱟᱭ ᱥᱮᱨᱮᱧ ᱥᱮᱨᱮᱧ ᱠᱟᱛᱮ ᱟᱸᱡᱚᱢ ᱟᱠᱟᱫ ᱵᱚᱱᱟ᱾ ᱟᱹᱰᱤ ᱢᱚᱡᱽ ᱢᱤᱫᱴᱮᱱ ᱥᱮᱨᱮᱧ, ᱚᱱᱟ ᱠᱷᱟᱹᱛᱤᱨ ᱱᱩᱭ ᱜᱚᱢᱠᱮ ᱞᱟᱹᱜᱤᱫ ᱛᱟᱦᱮᱸ ᱠᱟᱱᱟ ᱟᱹᱰᱤ ᱟᱹᱰᱤ ᱜᱩᱱ ᱢᱟᱱᱚᱛ ᱡᱚᱦᱟᱨ ᱟᱨ ᱥᱟᱨᱦᱟᱣ᱾ ᱱᱚᱣᱟ ᱟᱠᱷᱲᱟ ᱨᱮ ᱡᱚᱛᱚ ᱠᱚᱜᱮ ᱥᱮᱞᱮᱫ ᱞᱮᱱᱟ ᱯᱮ ᱡᱟᱦᱟᱸᱭ ᱠᱚ, ᱟᱨ ᱡᱟᱦᱟᱸᱭ ᱠᱚᱯᱮ ᱟᱸᱡᱚᱢ ᱠᱮᱫ ᱛᱟᱵᱚᱱᱟ ᱱᱚᱣᱟ ᱟᱠᱷᱲᱟ, ᱥᱟᱱᱟᱢ ᱠᱚ ᱞᱟᱹᱜᱤᱫ ᱜᱮ ᱛᱟᱦᱮᱱ ᱠᱟᱱᱟ ᱟᱹᱰᱤ ᱟᱹᱰᱤ ᱢᱟᱨᱟᱝ ᱢᱟᱨᱟᱝ ᱡᱚᱦᱟᱨ᱾ ᱟᱨ ᱛᱟᱭᱚᱢ ᱫᱟᱨᱟᱢ ᱱᱚᱝᱠᱟ ᱜᱮ ᱟᱨᱦᱚᱸ ᱱᱚᱣᱟ ᱟᱠᱷᱲᱟ ᱨᱮ ᱥᱮᱞᱮᱫᱚᱜ ᱛᱟᱵᱚᱱ ᱯᱮ ᱟᱨ ᱟᱠᱷᱲᱟ ᱠᱚ ᱟᱸᱡᱚᱢ ᱤᱫᱤ ᱛᱟᱵᱚᱱ ᱯᱮ, ᱱᱚᱣᱟ ᱟᱸᱥ ᱫᱚᱦᱚᱭ ᱦᱩᱭᱩᱜ ᱠᱟᱱᱟ᱾ ᱟᱨ ᱱᱚᱣᱟ ᱟᱠᱷᱲᱟ ᱡᱟᱦᱟᱸ ᱤᱭᱩᱴᱤᱭᱩᱵ ᱛᱟᱞᱟᱛᱮ ᱫᱤᱥᱚᱢ ᱦᱚᱲ ᱴᱷᱮᱱ ᱯᱟᱥᱱᱟᱣᱮᱫ ᱠᱟᱱᱟ, ᱩᱱᱤ ᱜᱚᱱᱮᱥ ᱥᱚᱨᱮᱱ ᱜᱚᱢᱠᱮ ᱞᱟᱹᱜᱤᱫ ᱦᱚᱸ ᱛᱟᱦᱮᱱ ᱠᱟᱱᱟ ᱟᱹᱰᱤ ᱟᱹᱰᱤ ᱢᱟᱨᱟᱝ ᱢᱟᱨᱟᱝ ᱡᱚᱦᱟᱨ ᱟᱨ ᱥᱟᱨᱦᱟᱣ᱾ ᱟᱨ ᱱᱚᱣᱟ ᱟᱠᱷᱲᱟ ᱦᱩᱭ ᱦᱚᱪᱚᱭ ᱨᱮ ᱡᱟᱦᱟᱸᱭ ᱠᱚᱣᱟᱜ ᱜᱚᱲᱚ ᱟᱹᱰᱤ ᱛᱮᱫ ᱜᱮ ᱛᱟᱦᱮᱸ ᱠᱟᱱᱟ, ᱡᱮᱢᱚᱱ ᱱᱚᱣᱟ ᱟᱠᱷᱲᱟ ᱨᱮᱱ ᱯᱟᱥ ᱥᱩᱛᱨᱮᱫ ᱜᱚᱢᱠᱮ ᱢᱟᱱᱚᱛᱟᱱ ᱵᱤᱡᱚᱭᱯᱚᱫᱚ ᱦᱟᱸᱥᱫᱟ ᱜᱚᱢᱠᱮ, ᱥᱟᱶᱛᱮ ᱟᱨᱦᱚᱸ ᱱᱚᱣᱟ ᱟᱠᱷᱲᱟ ᱨᱮᱱ ᱠᱟᱹᱢᱤᱭᱟᱹ ᱠᱩᱢᱩᱴ ᱠᱚ, ᱥᱟᱱᱟᱢ ᱠᱚ ᱞᱟᱹᱜᱤᱫ ᱜᱮ ᱛᱟᱦᱮᱱ ᱠᱟᱱᱟ ᱟᱹᱰᱤ ᱟᱹᱰᱤ ᱢᱟᱨᱟᱝ ᱢᱟᱨᱟᱝ ᱡᱚᱦᱟᱨ ᱟᱨ ᱥᱟᱨᱦᱟᱣ᱾ ᱟᱨ ᱢᱩᱪᱟᱹᱫ ᱨᱮ ᱞᱟᱹᱭ ᱛᱮᱭᱟᱜ ᱫᱚ ᱱᱤᱭᱟᱹ ᱜᱮ, ᱱᱚᱣᱟ ᱟᱠᱷᱲᱟ ᱛᱮᱦᱮᱧ ᱡᱟᱦᱟᱸᱭ ᱪᱟᱞᱟᱣ ᱠᱮᱫ ᱛᱟᱵᱚᱱ, ᱟᱹᱰᱤ ᱢᱚᱡᱽ ᱮ ᱪᱟᱞᱟᱣ ᱠᱮᱫ ᱛᱟᱵᱚᱱ, ᱫᱟᱹᱭ ᱢᱟᱱᱚᱛᱤᱭᱟᱹ ᱪᱤᱱᱢᱚᱭᱤ ᱢᱟᱨᱟᱱᱰᱤ, ᱩᱱᱤ ᱞᱟᱹᱜᱤᱫ ᱛᱟᱦᱮᱱ ᱠᱟᱱᱟ ᱟᱹᱰᱤ ᱟᱹᱰᱤ ᱢᱟᱨᱟᱝ ᱢᱟᱨᱟᱝ ᱡᱚᱦᱟᱨ ᱟᱨ ᱥᱟᱨᱦᱟᱣ᱾ ᱢᱟ ᱟᱫᱚ ᱥᱟᱱᱟᱢ ᱠᱚᱜᱮ, ᱚᱠᱛᱚ ᱦᱚᱸ ᱟᱹᱰᱤ ᱯᱟᱨᱚᱢ ᱟᱠᱟᱱ ᱛᱟᱵᱚᱱᱟ, ᱢᱟ ᱥᱟᱱᱟᱢ ᱠᱚ ᱟᱨᱚ ᱫᱚᱦᱲᱟ ᱛᱮ ᱢᱟᱱᱚᱛ ᱡᱚᱦᱟᱨ ᱪᱟᱞ ᱠᱟᱛᱮ, ᱥᱟᱨᱦᱟᱣ ᱪᱟᱞ ᱠᱟᱛᱮ ᱱᱚᱣᱟ ᱥᱟᱨᱦᱟᱣ ᱪᱟᱞ ᱟᱠᱷᱲᱟ ᱫᱚ ᱱᱚᱰᱮ ᱜᱤᱧ ᱢᱩᱪᱟᱹᱫ ᱠᱮᱫᱟ᱾ ᱢᱟ ᱥᱟᱱᱟᱢ ᱠᱚ ᱡᱚᱦᱟᱨ᱾ ᱡᱚᱦᱟᱨ ᱜᱮ᱾ ᱥᱟᱨᱦᱟᱣ᱾ ᱦᱮᱸ᱾ ᱥᱟᱹᱜᱩᱱ ᱥᱤᱸᱜᱟᱹᱲ ᱥᱟᱱᱟᱢ ᱠᱚ᱾ ᱦᱮᱸ᱾ ᱢᱟ ᱡᱚᱦᱟᱨ ᱜᱮ᱾ ᱡᱚᱦᱟᱨ, ᱥᱟᱱᱟᱢ ᱠᱚ ᱡᱚᱦᱟᱨ ᱜᱮ, ᱧᱤᱫᱟᱹ ᱡᱚᱦᱟᱨ᱾ ᱡᱚᱦᱟᱨ ᱜᱮ, ᱥᱟᱱᱟᱢ ᱠᱚ ᱡᱚᱦᱟᱨ ᱜᱮ᱾ ᱦᱮᱸ᱾ ᱡᱚᱦᱟᱨ, ᱡᱚᱦᱟᱨ, ᱡᱚᱦᱟᱨ᱾ ᱡᱚᱦᱟᱨ᱾ ᱡᱚᱦᱟᱨ ᱜᱮ, ᱧᱤᱫᱟᱹ ᱡᱚᱦᱟᱨ, ᱧᱤᱫᱟᱹ ᱡᱚᱦᱟᱨ᱾ ᱡᱚᱦᱟᱨ ᱜᱮ, ᱡᱚᱦᱟᱨ ᱜᱮ, ᱥᱟᱱᱟᱢ ᱠᱚᱜᱮ ᱡᱚᱦᱟᱨ᱾ ᱡᱚᱦᱟᱨ, ᱡᱚᱦᱟᱨ᱾ ᱦᱮᱸ, ᱦᱮᱸ, ᱢᱟ ᱞᱟᱹᱭ ᱢᱮ᱾ ᱥᱩᱵᱳᱫᱷ, ᱟᱨ ᱞᱟᱹᱭᱫᱟᱹᱧ ᱦᱟᱺᱰᱤ ᱠᱚ ᱫᱚᱦᱚᱭ ᱯᱮ, ᱜᱟᱯᱟ ᱢᱮᱭᱟᱝ ᱞᱮ ᱪᱟᱞᱟᱜ ᱠᱟᱱᱟ᱾ ᱟᱪᱪᱷᱟ, ᱜᱟᱯᱟ? ᱜᱟᱯᱟ ᱢᱮᱭᱟᱝ᱾ ᱦᱮᱸ, ᱜᱟᱯᱟ ᱢᱮᱭᱟᱝ᱾ ᱦᱮᱸ, ᱦᱮᱸ, ᱨᱮᱰᱤ ᱜᱮᱭᱟ, ᱢᱟ ᱦᱤᱡᱩᱜ ᱯᱮ᱾ ᱟᱨ ᱡᱟᱱᱚᱠᱤᱱᱟᱛᱷ ᱜᱚᱝᱠᱮ,